ᱵᱟᱹᱭ ᱵᱟᱹᱭ ᱛᱮᱵᱚᱱ ᱮᱦᱚᱵᱟ᱾ ᱦᱮᱸ, ᱦᱮᱸ᱾ ᱥᱳᱭᱞᱚᱡᱟᱱᱚᱱᱫᱚ ᱫᱟ᱾ ᱦᱮᱸ, ᱞᱟᱹᱭ ᱢᱮ᱾ ᱦᱮᱸ, ᱢᱤᱭᱩᱴ ᱛᱟᱵᱚᱱ ᱢᱮ, ᱦᱮᱸ᱾ ᱚᱱᱟ ᱢᱟᱭᱤᱠ ᱠᱟᱹᱴᱤᱡ ᱵᱚᱱᱫᱚᱭ ᱛᱟᱵᱚᱱ ᱢᱮ᱾ ᱟᱪᱪᱷᱟ, ᱟᱪᱪᱷᱟ, ᱦᱟᱯᱮ, ᱦᱟᱯᱮ, ᱦᱟᱯᱮ᱾ ᱦᱮᱸ᱾ ᱟᱪᱪᱷᱟ, ᱵᱟᱹᱭ ᱵᱟᱹᱭ ᱛᱮᱵᱚᱱ ᱮᱦᱚᱵᱟ ᱛᱟᱦᱞᱮ, ᱦᱮᱸ? ᱦᱮᱸ ᱜᱳ, ᱦᱮᱞᱳ᱾ ᱢᱟ, ᱢᱟ᱾ ᱟᱫᱚ ᱛᱮᱦᱮᱧ 23/8/2020, ᱛᱮᱦᱮᱧ ᱡᱟᱦᱟᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ᱾ ᱟᱫᱚ ᱥᱟᱱᱟᱢ ᱜᱮᱯᱮ ᱵᱟᱲᱟᱭ ᱛᱟᱵᱚᱱᱟ, ᱱᱚᱣᱟ ᱚᱱᱚᱬᱦᱮ ᱟᱠᱷᱲᱟ ᱫᱚ ᱡᱷᱟᱲᱜᱨᱟᱢ ᱵᱳᱭᱠᱟᱞᱤᱠ ᱯᱟᱨᱠ ᱨᱮ ᱦᱩᱭᱩᱜ ᱠᱟᱛᱷᱟ ᱛᱟᱦᱮᱸ ᱠᱟᱱᱟ᱾ ᱚᱱᱟ ᱫᱚ ᱟᱹᱰᱤ ᱫᱤᱱ ᱠᱷᱚᱱ ᱩᱭᱦᱟᱹᱨ ᱵᱷᱟᱵᱽᱱᱟ ᱦᱩᱭᱩᱜ ᱠᱟᱱ ᱛᱟᱦᱮᱸ ᱠᱟᱱᱟ ᱡᱮ ᱡᱷᱟᱲᱜᱨᱟᱢ ᱪᱮᱛᱟᱱ ᱨᱮ ᱢᱤᱫᱴᱤᱡ ᱱᱚᱝᱠᱟᱱ ᱚᱱᱚᱬᱦᱮ ᱟᱠᱷᱲᱟ ᱵᱚᱱ ᱥᱟᱯᱲᱟᱣᱟ᱾ ᱟᱫᱚ ᱯᱟᱨᱚᱢᱮᱱ 28/2/2020 ᱚᱸᱰᱮ, ᱱᱚᱰᱮ ᱥᱳᱞᱳᱡᱟᱱᱚᱱᱫᱚ ᱦᱟᱸᱥᱫᱟ, ᱥᱟᱹᱨᱤ ᱫᱷᱚᱨᱚᱢ ᱦᱟᱸᱥᱫᱟ, ᱱᱤᱨᱚᱧᱡᱚᱱ ᱦᱟᱸᱥᱫᱟ, ᱪᱤᱱᱢᱚᱭᱤ ᱦᱟᱸᱥᱫᱟ ᱢᱟᱱᱰᱤ ᱟᱨ ᱤᱧ, ᱟᱞᱮ ᱚᱱᱟ ᱟᱵᱚ ᱡᱷᱟᱲᱜᱨᱟᱢ ᱨᱮᱱᱟᱜ ᱡᱟᱦᱟᱸ ᱟᱭᱥᱟᱣᱟᱜ ᱦᱮᱰ ᱚᱯᱷᱤᱥ ᱦᱟᱸᱥᱫᱟ ᱵᱟᱠᱷᱳᱞ, ᱚᱸᱰᱮᱞᱮ ᱢᱤᱴᱤᱝ ᱠᱮᱫᱟ ᱢᱚᱬᱮ ᱦᱚᱲ ᱛᱮᱜᱮ, ᱯᱷᱟᱭᱤᱵᱷ ᱢᱮᱱ ᱠᱚᱢᱤᱴᱤ, ᱢᱚᱬᱮ ᱦᱚᱲᱟᱜ ᱠᱟᱛᱷᱟ᱾ ᱟᱫᱚ ᱚᱱᱟ ᱜᱚᱴᱟ ᱠᱟᱛᱮᱫ ᱜᱮ 28/3/2020 ᱰᱤᱮᱢ ᱴᱷᱮᱱ ᱢᱤᱫᱴᱤᱡ ᱯᱟᱨᱢᱤᱥᱚᱱ ᱦᱟᱛᱟᱣ ᱦᱩᱭᱱᱟ ᱡᱮ ᱟᱞᱮ ᱱᱚᱰᱮ ᱡᱷᱟᱲᱜᱨᱟᱢ ᱪᱮᱛᱟᱱ ᱨᱮ, ᱡᱷᱟᱲᱜᱨᱟᱢ ᱨᱮᱱᱟᱜ ᱱᱚᱣᱟ ᱵᱳᱭᱠᱟᱞᱤᱠ ᱯᱟᱨᱠ ᱨᱮᱱᱟᱜ ᱡᱟᱦᱟᱸ ᱟᱵᱚᱭᱤᱡ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱢᱩᱨᱛᱤ ᱢᱮᱱᱟᱜ ᱫᱚ, ᱚᱱᱟ ᱥᱩᱨ ᱨᱮ ᱡᱚᱛᱚᱢ ᱪᱟᱸᱫᱳ ᱨᱮᱱᱟᱝ ᱢᱩᱪᱟᱹᱫ ᱨᱚᱵᱤᱵᱟᱨ ᱦᱤᱞᱳᱜ ᱢᱤᱫᱴᱤᱱ ᱥᱟᱱᱛᱟᱲᱤ ᱚᱱᱚᱬᱦᱮ ᱟᱠᱷᱲᱟ ᱞᱮ ᱥᱟᱯᱲᱟᱣᱟ᱾ ᱟᱫᱚ ᱚᱱᱟ ᱞᱮᱠᱟᱛᱮ ᱰᱤᱮᱢ ᱢᱮᱰᱟᱢ ᱦᱚᱸ ᱯᱟᱨᱢᱤᱥᱚᱱ ᱮ ᱮᱢ ᱮᱱᱟ, ᱦᱚᱸ ᱴᱷᱤᱠ ᱜᱮᱭᱟ, ᱯᱨᱚᱵᱞᱮᱢ ᱵᱟᱝ ᱦᱩᱭᱩᱜᱼᱟ, ᱱᱚᱰᱮ ᱪᱟᱹᱵᱤ ᱛᱟᱦᱮᱱᱟ, ᱱᱚᱰᱮ ᱞᱟᱹᱭ ᱟᱠᱚ ᱦᱩᱭᱩᱜᱼᱟ, ᱱᱚᱰᱮ ᱠᱷᱚᱱ ᱯᱮ ᱤᱫᱤᱭᱟ᱾ ᱟᱫᱚ ᱫᱩᱠ ᱨᱮᱱᱟᱜ ᱠᱟᱛᱷᱟ ᱡᱮ ᱚᱱᱟ ᱛᱟᱭᱚᱢ ᱛᱟᱭᱚᱢ ᱜᱮ ᱱᱚᱜᱼᱚᱭ ᱠᱳᱨᱳᱱᱟ ᱨᱮᱱᱟᱝ ᱢᱤᱫᱴᱤᱱ ᱠᱳᱨᱳᱱᱟ ᱟᱡᱟᱨ ᱟᱵᱚ ᱫᱤᱥᱚᱢ ᱨᱮ ᱵᱟᱹᱭ ᱵᱟᱹᱭ ᱛᱮ ᱦᱮᱡ ᱵᱚᱞᱚᱭᱮᱱᱟ᱾ ᱟᱫᱚ ᱛᱟᱦᱚᱞᱮ ᱠᱷᱟᱱ ᱢᱟ ᱜᱚᱴᱟ ᱜᱮ ᱞᱚᱠᱰᱟᱣᱩᱱ ᱦᱩᱭᱱᱟ, ᱯᱨᱳᱜᱨᱟᱢ ᱦᱚᱸ ᱠᱚᱨᱟᱣ ᱥᱚᱢᱵᱷᱚᱵ ᱵᱟᱝ ᱦᱩᱭ ᱞᱮᱱᱟ᱾ ᱟᱫᱚ ᱱᱚᱝᱠᱟ ᱜᱮ ᱛᱷᱤᱨ ᱛᱷᱟᱨ ᱛᱟᱦᱮᱸ ᱠᱟᱛᱮ ᱟᱭᱢᱟ ᱫᱤᱱ ᱡᱚᱠᱷᱚᱱ ᱵᱟᱝᱜᱮ ᱱᱚᱣᱟ ᱯᱚᱨᱤᱵᱮᱥ ᱥᱟᱵᱷᱟᱵᱤᱠ ᱨᱮ ᱵᱟᱝ ᱦᱤᱡᱩᱜ ᱠᱟᱱᱟ, ᱟᱫᱚᱞᱮ ᱩᱭᱦᱟᱹᱨ ᱠᱮᱫᱟ ᱱᱤᱛᱚᱜ ᱢᱟ ᱱᱚᱝᱠᱟ ᱵᱷᱟᱨᱪᱩᱭᱟᱞ ᱯᱨᱳᱜᱨᱟᱢ ᱜᱟᱱᱚᱜ ᱠᱟᱱ ᱜᱮᱭᱟ, ᱟᱫᱚ ᱛᱟᱦᱚᱞᱮ ᱱᱚᱝᱠᱟ ᱜᱮ ᱯᱨᱳᱜᱨᱟᱢ ᱵᱚᱱ ᱪᱟᱞᱟᱣ ᱦᱟᱛᱟᱲᱟ ᱡᱚᱛᱚ ᱫᱤᱱ ᱥᱟᱵᱷᱟᱵᱤᱠ ᱯᱚᱨᱤᱥᱛᱷᱤᱛᱤ ᱨᱮ ᱵᱟᱝ ᱦᱤᱡᱩᱜ ᱠᱟᱱᱟ᱾ ᱟᱫᱚ ᱚᱱᱟ ᱞᱮᱠᱟᱛᱮ ᱱᱚᱣᱟ ᱯᱨᱳᱜᱨᱟᱢ ᱛᱮᱦᱮᱧ ᱟᱞᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱞᱮ ᱥᱟᱯᱲᱟᱣ ᱟᱠᱟᱫᱟ᱾ ᱟᱨ ᱱᱚᱣᱟ ᱟᱠᱷᱲᱟ ᱨᱮᱯᱮ ᱥᱮᱴᱮᱨ ᱟᱠᱟᱱ ᱛᱟᱵᱚᱱ, ᱥᱮᱞᱮᱫ ᱟᱠᱟᱱ ᱛᱟᱵᱚᱱ ᱡᱟᱦᱟᱸ ᱛᱤᱱᱟᱹᱜ ᱚᱱᱚᱬᱦᱤᱭᱟᱹ ᱠᱚ, ᱚᱱᱚᱞᱤᱭᱟᱹ ᱠᱚ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱟᱸᱡᱚᱢᱤᱭᱟᱹ ᱠᱚ, ᱥᱟᱱᱟᱢ ᱠᱚᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱᱤᱧ ᱟᱛᱟᱝ ᱫᱟᱨᱟᱢᱮᱫ ᱯᱮ ᱛᱟᱵᱚᱱᱟ᱾ ᱟᱨ ᱤᱧ ᱟᱥᱚᱜ ᱠᱟᱱᱟ ᱡᱮ ᱱᱟᱭᱛᱮ ᱱᱟᱯᱟᱭ ᱛᱮ ᱱᱚᱣᱟ ᱯᱨᱳᱜᱨᱟᱢ ᱥᱟᱱᱟᱢ ᱠᱚᱛᱮ ᱜᱮᱵᱚᱱ ᱟᱸᱡᱚᱢ ᱯᱩᱨᱟᱹᱣᱟ᱾ ᱛᱮᱦᱮᱧ ᱟᱯᱮ ᱱᱚᱰᱮ ᱯᱮ ᱥᱮᱞᱮᱫ ᱟᱠᱟᱱ ᱛᱮ ᱟᱞᱮ ᱟᱹᱰᱤ ᱨᱟᱹᱥᱠᱟᱹ ᱞᱮ ᱟᱴᱠᱟᱨ ᱮᱫᱟ, ᱜᱚᱨᱚᱵᱽ ᱞᱮ ᱟᱴᱠᱟᱨ ᱮᱫᱟ᱾ ᱚᱱᱟᱛᱮ ᱟᱯᱮ ᱥᱟᱱᱟᱢ ᱢᱟᱱᱚᱛᱟᱱ ᱠᱚ ᱥᱟᱭ ᱥᱟᱭ ᱥᱟᱨᱦᱟᱣ, ᱜᱩᱱ ᱢᱟᱱᱟᱣ ᱡᱚᱦᱟᱨ ᱤᱧ ᱪᱟᱞ ᱟᱯᱮ ᱠᱟᱱ ᱛᱟᱵᱚᱱᱟ᱾ ᱟᱨ ᱱᱚᱝᱠᱟ ᱜᱮ ᱥᱟᱱᱟᱢ ᱪᱟᱸᱫᱳ ᱨᱮᱱᱟᱜ ᱢᱩᱪᱟᱹᱫ ᱨᱚᱵᱤᱵᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱝᱠᱟ ᱜᱮ ᱟᱹᱣᱨᱤ ᱥᱟᱵᱷᱟᱵᱤᱠᱚᱜ ᱫᱷᱟᱹᱵᱤᱡ ᱱᱚᱝᱠᱟ ᱵᱷᱟᱨᱪᱩᱭᱟᱞ ᱯᱨᱳᱜᱨᱟᱢᱮ ᱥᱟᱯᱲᱟᱣ ᱤᱫᱤᱭᱟ, ᱚᱱᱟ ᱯᱮ ᱥᱟᱹᱠᱷᱤ ᱥᱚᱵᱷᱟᱭ ᱛᱟᱵᱚᱱᱟ᱾ ᱱᱚᱣᱟ ᱟᱸᱥ ᱫᱚᱦᱚ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫᱮᱫ ᱠᱟᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱵᱚᱱ ᱨᱮᱱ ᱥᱩᱪᱮᱛ ᱜᱚᱢᱠᱮ ᱟᱢᱫᱟ ᱠᱟᱛᱷᱟᱭ ᱞᱟᱹᱭᱟᱫ ᱵᱚᱱᱟ, ᱡᱟᱦᱟᱸ ᱚᱲᱮ ᱚᱲᱯᱟᱛ᱾ ᱛᱚ ᱱᱤᱛᱚᱜ ᱫᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱱᱟᱢ ᱚᱱᱚᱞᱤᱭᱟᱹ ᱠᱚᱜᱮ ᱢᱟᱹᱱ ᱥᱟᱞᱟᱜ ᱡᱚᱦᱟᱨᱤᱧ ᱪᱟᱞ ᱟᱯᱮ ᱠᱟᱱ ᱛᱟᱵᱚᱱᱟ᱾ ᱛᱮᱦᱮᱧ ᱱᱚᱣᱟ ᱵᱷᱟᱨᱪᱩᱭᱟᱞ ᱚᱱᱚᱬᱦᱮ ᱯᱟᱲᱦᱟᱣ ᱟᱠᱷᱲᱟ ᱨᱮ ᱛᱮᱦᱮᱧ ᱫᱚ ᱟᱵᱚᱱ ᱡᱷᱚᱛᱚ ᱦᱚᱲ ᱜᱮ ᱱᱤᱡᱮᱢᱟᱜ ᱚᱞ ᱚᱱᱚᱬᱦᱮ ᱵᱚᱱ ᱯᱟᱲᱦᱟᱣᱟ᱾ ᱟᱫᱚ ᱚᱱᱚᱬᱦᱮ ᱫᱚ ᱪᱮᱫᱟᱜ ᱵᱚᱱ ᱯᱟᱲᱦᱟᱣ ᱮᱫᱟ? ᱚᱱᱚᱬᱦᱮ ᱫᱚ ᱱᱚᱝᱠᱟᱱ ᱡᱤᱱᱤᱥ ᱠᱟᱱᱟ, ᱱᱚᱣᱟ ᱫᱚ ᱫᱟᱭᱟ, ᱫᱩᱞᱟᱹᱲ, ᱥᱩᱞᱩᱠ ᱥᱩᱯᱩᱞᱩᱠ, ᱱᱚᱣᱟ ᱠᱟᱛᱷᱟᱭ ᱥᱮᱴᱮᱨ ᱟᱵᱚᱱᱟ᱾ ᱱᱩᱭ ᱫᱚ ᱫᱤᱥᱚᱢ ᱨᱮ ᱡᱟᱦᱟᱸ ᱛᱤᱱᱟᱹᱜ ᱜᱮ ᱦᱩᱞᱟᱹ ᱪᱚᱢᱠᱟ ᱡᱤᱱᱤᱥ ᱦᱤᱡᱩᱜᱼᱟ, ᱚᱱᱟ ᱠᱚ ᱡᱷᱚᱛᱚᱭ ᱛᱷᱤᱨ ᱛᱷᱟᱨ ᱫᱟᱲᱮᱭᱟᱜᱼᱟ ᱚᱱᱚᱬᱦᱮ ᱜᱮ᱾ ᱚᱱᱚᱬᱦᱮ ᱫᱚ ᱱᱚᱝᱠᱟᱱ ᱡᱤᱱᱤᱥ ᱠᱟᱱᱟ, ᱡᱷᱚᱛᱚ ᱫᱩᱞᱟᱹᱲ ᱫᱩᱯᱩᱞᱟᱹᱲ ᱠᱟᱛᱷᱟ ᱠᱚ ᱠᱤᱱᱛᱩ ᱪᱟᱨᱪᱟᱣ ᱨᱮᱱᱟᱜ ᱡᱟᱭᱜᱟ ᱱᱩᱭ ᱫᱚᱭ ᱟᱹᱜᱩᱭᱟ᱾ ᱢᱚᱱᱮ ᱨᱮ ᱛᱟᱦᱮᱱᱟ ᱵᱟᱨᱭᱟ ᱡᱤᱱᱤᱥ, ᱚᱱᱛᱚᱨ ᱟᱵᱚᱱᱟᱜ ᱢᱚᱱᱮ ᱵᱷᱤᱛᱨᱤ ᱨᱮ ᱟᱹᱰᱤ ᱨᱚᱠᱚᱢ ᱢᱮᱱᱟᱜ ᱟᱱᱟᱝ᱾ ᱱᱚᱣᱟ ᱫᱚ ᱥᱚᱲᱚ ᱨᱤᱯᱩ, ᱯᱚᱧᱪᱚ ᱤᱱᱫᱨᱤᱭᱚ᱾ ᱱᱚᱣᱟ ᱯᱚᱧᱪᱚ ᱤᱱᱫᱨᱤᱭᱚ ᱵᱷᱤᱛᱨᱤ ᱠᱷᱚᱱ ᱟᱹᱰᱤ ᱜᱚᱴᱟᱝ ᱡᱤᱱᱤᱥ ᱜᱮ ᱟᱹᱭᱠᱟᱹᱣ ᱨᱟᱠᱟᱵᱼᱟ ᱟᱵᱚᱱᱟᱜ ᱦᱚᱲᱢᱚ ᱡᱤᱣᱤ ᱠᱷᱚᱱ᱾ ᱢᱮᱱᱠᱷᱟᱱ ᱚᱱᱚᱬᱦᱮ ᱫᱚ ᱚᱱᱟ ᱫᱚ ᱩᱱᱤ ᱫᱚ ᱪᱮᱫ ᱮ ᱪᱤᱠᱟᱹᱭᱟ? ᱫᱟᱭᱟ ᱫᱩᱞᱟᱹᱲ ᱠᱟᱛᱷᱟ ᱟᱨ ᱥᱩᱞᱩᱠ ᱥᱩᱯᱩᱞᱩᱠ ᱠᱟᱛᱷᱟ ᱜᱮ ᱨᱚᱲᱟ᱾ ᱚᱱᱟᱛᱮ ᱚᱱᱚᱬᱦᱮ ᱵᱟᱠᱷᱮᱬ ᱨᱮᱫᱚ ᱚᱱᱚᱬᱦᱤᱭᱟᱹ ᱠᱚ ᱱᱩᱠᱩ ᱫᱚ ᱥᱟᱱᱛᱤ ᱠᱚ ᱠᱷᱚᱡᱟ ᱫᱤᱥᱚᱢ ᱞᱟᱹᱜᱤᱫ ᱛᱮ᱾ ᱚᱱᱟ ᱦᱚᱛᱮᱡ ᱛᱮ ᱱᱚᱣᱟ ᱵᱟᱨᱛᱟ ᱜᱮ ᱥᱮᱴᱮᱨ ᱞᱟᱹᱜᱤᱫ ᱛᱮ ᱱᱚᱣᱟ ᱟᱠᱷᱲᱟ ᱠᱚ ᱪᱟᱞᱟᱣ ᱨᱮᱱᱟᱜ ᱢᱚᱛᱞᱚᱵ ᱫᱚ᱾ ᱡᱟᱠ ᱜᱮ, ᱱᱤᱛᱚᱜ ᱫᱚ ᱩᱱᱟᱹᱜ ᱠᱟᱛᱷᱟ ᱞᱟᱹᱭ ᱠᱟᱛᱮ ᱫᱚ ᱟᱢᱫᱟ ᱠᱚᱡ ᱠᱟᱛᱷᱟ ᱦᱟᱸᱜ ᱞᱟᱹᱭᱚᱜᱚᱜᱼᱟ᱾ ᱟᱢᱫᱟ ᱠᱚᱡ ᱟᱵᱚᱨᱮᱱ ᱚᱱᱚᱬᱦᱤᱭᱟᱹ, ᱢᱟᱱᱮ ᱯᱟᱲᱦᱟᱣ ᱨᱮᱱ ᱨᱩᱥᱤᱠᱟ ᱠᱚ ᱢᱮᱱᱟᱜ ᱠᱚᱣᱟ᱾ ᱱᱩᱜᱼᱩ ᱱᱩᱠᱩ ᱨᱩᱥᱤᱠᱟ ᱠᱚ ᱪᱤᱠᱟᱹ ᱞᱮᱠᱟᱨᱮ ᱥᱮᱴᱮᱨ ᱦᱩᱭᱩᱜᱼᱟ, ᱚᱱᱟᱜᱮ ᱟᱹᱰᱤ ᱫᱟᱭᱵᱷᱟᱨ ᱜᱚᱜ ᱨᱮ ᱤᱧ ᱴᱷᱮᱱ ᱫᱤᱡᱚᱯᱚᱫᱚ ᱵᱟᱹᱵᱩᱭ ᱪᱟᱞ ᱠᱮᱫᱟ᱾ ᱛᱚᱵᱮ ᱱᱟᱦᱟᱜ ᱪᱤᱠᱟᱹᱛᱮ ᱚᱱᱟ ᱡᱟᱭᱜᱟᱧ ᱥᱮᱴᱮᱨᱟ, ᱱᱩᱠᱩᱧ ᱯᱩᱨᱟᱹᱣ ᱠᱚᱣᱟ, ᱚᱱᱟ ᱧᱮᱞᱟᱵᱚᱱ᱾ ᱟᱵᱚ ᱵᱚᱱ ᱡᱟᱦᱟᱸ ᱠᱚᱵᱚᱱ ᱚᱱᱚᱬᱦᱮ ᱵᱚᱱ ᱯᱟᱲᱦᱟᱣᱟ, ᱫᱟᱭᱟ ᱠᱟᱛᱮ ᱟᱵᱚᱱ ᱫᱚ ᱩᱱᱠᱩ ᱥᱟᱱᱟᱢ ᱦᱚᱲ ᱜᱮ ᱤᱭᱟᱹ ᱨᱮ ᱥᱮᱴᱮᱨ ᱟᱠᱚ ᱫᱟᱣ ᱮᱢᱟ ᱠᱚ ᱞᱟᱹᱜᱤᱫ ᱛᱮ ᱟᱵᱚᱱᱟᱜ ᱠᱟᱛᱷᱟ ᱫᱚ ᱵᱮᱥᱤ ᱵᱟᱵᱚᱱ ᱨᱚᱲᱟ, ᱚᱱᱚᱬᱦᱮ ᱜᱮᱵᱚᱱ ᱞᱟᱹᱭ ᱢᱟ ᱡᱮᱢᱚᱱ᱾ ᱱᱚᱣᱟ ᱞᱟᱹᱭ ᱠᱟᱛᱮ ᱜᱮ ᱤᱧᱟᱹᱜ ᱦᱟᱸᱜ ᱢᱤᱫ ᱵᱟᱨ ᱠᱟᱛᱷᱟ ᱤᱧ ᱞᱟᱹᱭ ᱢᱩᱪᱟᱹᱫ ᱠᱟᱫᱟ᱾ ᱱᱤᱛᱚᱜ ᱫᱚ ᱚᱱᱩᱥᱴᱷᱟᱱ ᱟᱨᱟᱢᱵᱚᱭᱟ᱾ ᱱᱚᱣᱟ ᱠᱷᱮᱛᱨᱮ ᱫᱚ ᱟᱵᱚᱱ ᱴᱷᱮᱱ ᱡᱟᱦᱟᱸᱭ ᱨᱩᱥᱤᱠᱟ ᱠᱤᱱ ᱦᱮᱡ ᱥᱮᱴᱮᱨ ᱟᱠᱟᱱᱟ, ᱩᱰᱷᱟᱹᱣ ᱥᱮᱨᱮᱧ, ᱩᱱᱠᱤᱱ ᱫᱚ ᱟᱵᱚᱱ ᱠᱤᱱ ᱥᱮᱨᱮᱧ ᱟᱸᱡᱚᱢ ᱟᱵᱚᱱᱟ᱾ ᱩᱱᱠᱤᱱ ᱫᱚ ᱨᱮᱱᱩᱠᱟ ᱥᱚᱨᱮᱱ ᱟᱨ ᱥᱩᱵᱟᱞᱤ ᱦᱮᱢᱵᱨᱚᱢ᱾ ᱢᱟᱹᱭ, ᱢᱟ ᱟᱹᱵᱤᱱ ᱵᱩᱰᱷᱟᱹᱣ ᱥᱮᱨᱮᱧ ᱟᱨᱟᱢᱵᱚᱭ ᱢᱮ᱾ ᱵᱚᱭᱦᱟ ᱜᱮᱵᱚᱱ ᱞᱟᱹᱭᱚᱜ᱾ ᱫᱤᱥᱚᱢ ᱨᱮᱱ ᱟᱹᱫᱤᱵᱟᱹᱥᱤ ᱵᱷᱟᱹᱭ, ᱫᱮᱥ ᱨᱮᱱ ᱫᱤᱥᱚᱢ ᱨᱮᱱ ᱟᱹᱫᱤᱵᱟᱹᱥᱤ ᱵᱷᱟᱹᱭ, ᱫᱷᱚᱨᱚᱢ ᱛᱮᱵᱚᱱ ᱫᱟᱯᱟᱞᱚᱜ, ᱠᱤᱨᱭᱟᱹ ᱛᱮᱵᱚᱱ ᱛᱚᱯᱚᱞᱚᱜ, ᱥᱚᱦᱟᱜ ᱛᱮᱵᱚᱱ ᱧᱮᱞᱚᱜ᱾ ᱫᱷᱚᱨᱚᱢ ᱛᱮᱵᱚᱱ ᱫᱟᱯᱟᱞᱚᱜ, ᱠᱤᱨᱭᱟᱹ ᱛᱮᱵᱚᱱ ᱛᱚᱯᱚᱞᱚᱜ, ᱥᱚᱦᱟᱜ ᱛᱮᱵᱚᱱ ᱧᱮᱞᱚᱜ᱾ ᱛᱮᱵᱚᱱ ᱫᱟᱯᱟᱞᱚᱜ, ᱠᱤᱨᱭᱟᱹ ᱛᱮᱵᱚᱱ ᱛᱚᱯᱚᱞᱚᱜ, ᱥᱚᱦᱟᱜ ᱛᱮᱵᱚᱱ ᱧᱮᱞᱚᱜ᱾ ᱦᱮᱸ, ᱟᱸᱡᱚᱢ ᱠᱮᱫᱟ ᱵᱚᱱ ᱩᱰᱷᱟᱹᱣ ᱥᱮᱨᱮᱧ᱾ ᱛᱚ ᱱᱤᱛᱚᱜ ᱫᱚ ᱟᱵᱚᱱᱟᱜ ᱟᱠᱷᱲᱟ ᱵᱚᱱ ᱟᱨᱟᱢᱵᱚᱭᱟ᱾ ᱟᱠᱷᱲᱟ ᱨᱮ ᱛᱮᱦᱮᱧ ᱯᱳᱭᱞᱳ ᱨᱮᱧ ᱦᱚᱦᱚᱣᱟᱭ ᱠᱟᱱ ᱛᱟᱵᱚᱱᱟ ᱚᱱᱚᱲᱤᱭᱟᱹ ᱪᱤᱱᱢᱚᱭᱤ ᱢᱟᱱᱰᱤ᱾ ᱩᱱᱤ ᱫᱚ ᱟᱭᱟᱜ ᱚᱱᱚᱬᱦᱮ ᱟᱸᱡᱚᱢ ᱟᱵᱚᱱᱟᱭ, ᱟᱹᱠᱤᱞ ᱫᱚ ᱚᱠᱟᱨᱮ? ᱟᱹᱠᱤᱞ ᱫᱚ ᱚᱠᱟᱨᱮ? ᱩᱱᱤ ᱫᱚ ᱚᱱᱟ ᱚᱱᱚᱬᱦᱮ ᱟᱸᱡᱚᱢ ᱟᱵᱚᱱᱟᱭ ᱪᱤᱱᱢᱚᱭᱤ ᱢᱟᱱᱰᱤ᱾ ᱪᱤᱱᱢᱚᱭᱤ ᱢᱟᱱᱰᱤ ᱢᱟᱹᱭ, ᱚᱠᱟᱨᱮ ᱢᱮᱱᱟᱢᱟ? ᱦᱮᱞᱳ᱾ ᱦᱮᱞᱳ, ᱪᱤᱱᱢᱚᱭᱤ ᱢᱟᱱᱰᱤ᱾ ᱟᱪᱪᱷᱟ, ᱩᱱᱤ ᱮᱠᱷᱚᱱ ᱢᱮᱱᱟᱭᱟ ᱥᱮ ᱵᱟᱝ ᱭᱟ ᱱᱟᱝ, ᱵᱟᱝ ᱵᱩᱡᱷᱟᱹᱣ ᱧᱟᱢᱚᱜ ᱠᱟᱱᱟ ᱱᱚᱰᱮ ᱠᱷᱚᱱ᱾ ᱱᱤᱛᱚᱜ ᱫᱚ ᱠᱤᱱᱛᱩ ᱦᱚᱦᱚᱣᱟᱭ ᱠᱟᱹᱱᱟᱹᱧ ᱫᱚᱥᱨᱟᱭᱤᱡ ᱟᱵᱚᱱᱤᱡ ᱚᱱᱚᱬᱦᱮ ᱵᱟᱠᱷᱮᱬ, ᱱᱩᱭ ᱫᱚᱭ ᱦᱤᱡᱩᱜ ᱠᱟᱱᱟ᱾ ᱥᱩᱠᱫᱮᱵ ᱦᱮᱢᱵᱨᱚᱢ᱾ ᱥᱩᱠᱫᱮᱵ ᱵᱟᱹᱵᱩ, ᱚᱱᱚᱬᱦᱮ ᱯᱟᱲᱦᱟᱣ ᱟᱸᱡᱚᱢ ᱟᱞᱮ ᱵᱤᱱ᱾ ᱪᱤᱱᱢᱚᱭᱤ ᱢᱮᱱᱟᱜ ᱟᱠᱟᱫᱮᱭᱟ, ᱵᱩᱡᱷᱟᱹᱣ? ᱟᱪᱪᱷᱟ᱾ ᱪᱤᱱᱢᱚᱭᱤ ᱢᱮᱱᱟᱜ ᱟᱠᱟᱫᱮᱭᱟ, ᱩᱱᱤ ᱨᱚᱲ ᱠᱟᱱᱟᱭ ᱦᱚᱭᱛᱳ, ᱚᱱᱟ ᱵᱟᱭ ᱟᱱᱢᱤᱭᱩᱴ ᱟᱠᱟᱫᱟ, ᱚᱱᱟ ᱠᱟᱹᱴᱤᱡ ᱞᱟᱹᱭᱟᱭ ᱵᱤᱱ᱾ ᱦᱮᱞᱳ, ᱚᱱᱟ ᱜᱮ ᱪᱤᱱᱢᱚᱭᱤ ᱢᱮᱱᱟᱭᱟ᱾ ᱟᱫᱚ ᱦᱟᱸᱜ ᱱᱚᱰᱮ ᱢᱤᱭᱩᱴ ᱟᱠᱟᱫ ᱠᱷᱟᱱᱮ ᱛᱟᱦᱚᱞᱮ ᱪᱤᱠᱟᱹ ᱞᱮᱠᱟᱨᱮ ᱥᱮᱴᱮᱨ ᱦᱩᱭᱩᱜᱼᱟ ᱠᱟᱛᱷᱟ ᱛᱮ? ᱦᱮᱸ, ᱚᱱᱟ ᱞᱟᱹᱭᱟᱭ ᱵᱮᱱ, ᱢᱮᱛᱟᱭ ᱵᱮᱱ ᱚᱱᱟ ᱟᱱᱢᱤᱭᱩᱴ ᱢᱟᱭ᱾ ᱦᱮᱞᱳ, ᱪᱤᱱᱢᱚᱭᱤ ᱢᱟᱹᱭ, ᱟᱢᱟᱜ ᱦᱮᱞᱳ, ᱟᱢᱟᱜ ᱟᱱᱢᱤᱭᱩᱴ ᱢᱮ, ᱟᱱᱢᱤᱭᱩᱴ ᱢᱮ᱾ ᱵᱟᱝ, ᱵᱟᱭ ᱤᱭᱟᱹᱭᱮᱫᱟ, ᱵᱟᱭ ᱟᱸᱡᱚᱢ ᱮᱫᱟ᱾ ᱟᱪᱪᱷᱟ, ᱚᱱᱟ ᱯᱚᱨᱮ ᱱᱤᱡ ᱢᱟ ᱦᱟᱸᱜ, ᱤᱱᱟᱹ ᱯᱚᱨᱮᱛᱮ ᱩᱱᱤ ᱦᱟᱸᱜ ᱤᱭᱟᱹᱭᱟ, ᱛᱟᱦᱚᱞᱮ ᱢᱟ ᱯᱟᱨᱚᱢ ᱤᱫᱤᱭ ᱵᱮᱱ ᱢᱟ᱾ ᱟᱪᱪᱷᱟ, ᱱᱤᱛᱚᱜ ᱫᱚ ᱥᱩᱠᱫᱮᱵ ᱦᱮᱢᱵᱨᱚᱢ᱾ ᱥᱩᱠᱫᱮᱵ ᱦᱮᱢᱵᱨᱚᱢ ᱜᱚᱢᱠᱮ, ᱟᱢ ᱢᱮᱱᱟᱢ ᱠᱷᱟᱱ ᱫᱚ᱾ ᱦᱮᱞᱳ, ᱦᱮᱞᱳ᱾ ᱜᱚᱢᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ, ᱢᱟ, ᱢᱟ, ᱢᱟ᱾ ᱦᱮᱸ, ᱦᱮᱸ᱾ ᱦᱮᱸ, ᱥᱟᱱᱟᱢ ᱠᱚ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱵᱮᱲᱟ᱾ ᱮ ᱵᱮᱲᱟ, ᱵᱮᱲᱟ, ᱟᱢᱜᱮ ᱟᱞᱮ ᱨᱮᱱ ᱥᱟᱱᱟᱢ ᱫᱤᱱ ᱨᱮᱱ ᱯᱮᱲᱟ᱾ ᱥᱮᱛᱟᱜ ᱥᱤᱸᱜᱟᱹᱲ ᱡᱚᱦᱟᱨ ᱟᱢᱟᱞᱮ ᱥᱟᱨᱟ ᱵᱮᱲᱟ᱾ ᱯᱩᱨᱩᱵ ᱱᱟᱠᱷᱟ ᱩᱯᱮᱞ ᱠᱟᱛᱮ ᱫᱟᱱᱟᱝ ᱚᱜ ᱟᱢ ᱯᱚᱪᱷᱤᱢ ᱱᱟᱠᱷᱟ᱾ ᱟᱢ ᱧᱮᱞ ᱛᱮᱜᱮ ᱟᱞᱮ ᱥᱟᱱᱟᱢ ᱠᱚᱨᱟᱣ ᱞᱮ ᱞᱮᱠᱷᱟ ᱡᱚᱠᱷᱟ᱾ ᱟᱞᱮ ᱫᱚᱞᱮ ᱢᱚᱱᱮ ᱡᱚᱝ ᱟᱢ ᱫᱚᱢ ᱟᱹᱪᱩᱨᱚᱜ ᱫᱷᱟᱹᱨᱛᱤ ᱵᱮᱲᱦᱟᱭ᱾ ᱚᱱᱟ ᱫᱚ ᱵᱟᱝ ᱠᱟᱱᱟ, ᱚᱱᱟ ᱫᱚ ᱵᱟᱝ ᱥᱟᱹᱨᱤᱭᱟ ᱵᱷᱟᱭ᱾ ᱫᱷᱟᱹᱨᱛᱤ ᱜᱮ ᱮᱠᱮᱱ ᱟᱢᱟᱜ ᱵᱮᱲᱦᱟᱭ ᱛᱮ ᱟᱹᱪᱩᱨᱚᱜ᱾ ᱟᱢᱟᱜ ᱵᱟᱝ ᱧᱮᱞᱟᱜ ᱴᱟᱱ ᱛᱮ ᱫᱷᱟᱹᱨᱛᱤ ᱟᱞᱮᱭᱟᱜ ᱚᱨᱚᱜ᱾ ᱟᱢᱟᱜ ᱢᱟᱨᱥᱟᱞ ᱛᱟᱨᱟᱥ ᱡᱷᱟᱞᱠᱟᱣ ᱠᱟᱱ ᱜᱚᱴᱟ ᱚᱣᱟᱝ᱾ ᱮᱴᱟᱜ ᱮᱴᱟᱜ ᱮᱸᱜᱮᱞ ᱠᱚᱦᱚᱸ ᱚᱱᱟ ᱛᱮᱜᱮ ᱠᱚ ᱧᱟᱢᱟ ᱮᱞᱟᱝ᱾ ᱟᱢ ᱥᱟᱢᱟᱝ ᱨᱮ ᱛᱟᱦᱮᱸ ᱠᱟᱛᱮ ᱫᱷᱟᱹᱨᱛᱤ ᱢᱟᱥᱮ ᱵᱚᱱ ᱵᱚᱱ ᱟᱹᱪᱩᱨᱚᱜ, ᱚᱱᱟ ᱛᱮᱜᱮ ᱫᱷᱟᱹᱨᱛᱤ ᱥᱟᱞᱟᱜ ᱥᱤᱧ ᱧᱤᱫᱟᱹ ᱛᱮᱭᱟᱨᱚᱜ᱾ ᱟᱢᱟᱜ ᱮᱞᱟᱝ ᱵᱟᱡᱟᱣ ᱠᱟᱛᱮ ᱱᱚᱣᱟ ᱫᱷᱟᱹᱨᱛᱤ ᱪᱮᱛᱟᱱ, ᱫᱷᱟᱹᱨᱛᱤ ᱨᱮᱢᱟ ᱚᱱᱟ ᱛᱮᱜᱮ ᱡᱤᱣᱤ ᱡᱤᱱᱛᱩ ᱠᱚ ᱥᱤᱨᱤᱡ ᱟᱠᱟᱱ᱾ ᱟᱢᱟᱜ ᱛᱟᱨᱟᱥ ᱛᱮᱜᱮ ᱫᱷᱟᱹᱨᱛᱤ ᱨᱮ ᱫᱟᱜ ᱡᱟᱹᱲᱤ ᱦᱩᱭᱩᱜ, ᱫᱷᱟᱹᱨᱛᱤ ᱪᱮᱛᱟᱱ ᱡᱤᱣᱤ ᱡᱤᱱᱛᱤ ᱠᱚ ᱚᱱᱟ ᱛᱮᱜᱮ ᱯᱤᱲᱦᱤ ᱠᱮ ᱯᱤᱲᱦᱤ ᱠᱚ ᱛᱤᱭᱳᱜ᱾ ᱫᱷᱟᱹᱨᱛᱤ ᱜᱩᱞᱟᱹᱴ, ᱟᱢ ᱦᱚᱸᱢ ᱜᱩᱞᱟᱹᱴ, ᱱᱚᱣᱟ ᱠᱟᱛᱷᱟ ᱦᱟᱯᱲᱟᱢ ᱠᱚᱠᱚ ᱴᱷᱤᱠᱟᱹ ᱞᱮᱫ᱾ ᱚᱱᱟ ᱛᱮᱜᱮ ᱥᱮᱛᱟᱜ ᱛᱚᱨᱟ ᱟᱢ ᱫᱤᱥᱟᱹ ᱠᱟᱛᱮ ᱢᱩᱰᱩᱞᱤ ᱠᱚ ᱵᱮᱱᱟᱣ ᱞᱮᱫ᱾ ᱟᱢ ᱠᱷᱟᱹᱛᱤᱨ ᱟᱞᱮ ᱫᱚ ᱥᱤᱧ ᱵᱮᱲᱟ ᱢᱟᱨᱥᱟᱞᱟᱢ, ᱚᱱᱟᱛᱮ ᱦᱟᱯᱲᱟᱢ ᱠᱚ ᱟᱢ ᱫᱚ ᱥᱤᱧ ᱵᱚᱸᱜᱟ ᱦᱚᱸᱠᱚ ᱢᱮᱛᱟᱢ᱾ ᱟᱢ ᱵᱟᱝᱠᱷᱟᱱ ᱱᱚᱣᱟ ᱚᱣᱟᱝ ᱥᱟᱱᱟᱢ ᱧᱩᱛᱟᱹᱛᱚᱜ, ᱫᱷᱟᱹᱨᱛᱤ ᱪᱮᱛᱟᱱ ᱥᱤᱨᱤᱡ ᱥᱟᱱᱟᱢ ᱥᱟᱱᱚᱜ, ᱥᱟᱱᱟᱢ ᱢᱩᱪᱟᱹᱫᱚᱜ᱾ ᱡᱚᱦᱟᱨ᱾ ᱟᱹᱰᱤ ᱠᱚ ᱵᱷᱟᱜᱮ ᱪᱮᱦᱨᱟ ᱚᱱᱚᱬᱦᱮ, ᱚᱱᱟ ᱵᱮᱲᱟ ᱚᱱᱚᱬᱦᱮ ᱟᱸᱡᱚᱢᱟᱜ ᱵᱚᱱᱟ ᱥᱩᱠᱫᱮᱵ ᱦᱮᱢᱵᱨᱚᱢ᱾ ᱱᱤᱭᱟᱹ ᱛᱟᱭᱱᱚᱢ ᱵᱚᱱ ᱦᱚᱦᱚᱣᱟᱭ ᱠᱟᱱᱟ ᱥᱩᱪᱤᱛᱨᱟ ᱦᱟᱸᱥᱫᱟ, ᱢᱟᱹᱭ ᱥᱩᱪᱤᱛᱨᱟ ᱦᱟᱸᱥᱫᱟ᱾ ᱪᱤᱱᱢᱚᱭᱤ, ᱵᱟᱧᱪᱟᱜ ᱟᱞᱮ᱾ ᱪᱤᱱᱢᱚᱭᱤ ᱫᱤ ᱦᱮᱡ ᱟᱠᱟᱱᱟ, ᱪᱤᱱᱢᱚᱭᱤ ᱫᱤ ᱦᱮᱡ ᱟᱠᱟᱱᱟ ᱜᱚ᱾ ᱪᱤᱱᱢᱚᱭᱤ ᱫᱤ ᱦᱮᱡ ᱟᱠᱟᱱᱟ᱾ ᱟᱪᱪᱷᱟ, ᱪᱤᱱᱢᱚᱭᱤ ᱢᱟᱹᱭ, ᱛᱟᱦᱞᱮ ᱢᱟ ᱚᱱᱚᱬᱦᱮ ᱵᱟᱠᱷᱮᱲ ᱠᱟᱛᱮ ᱟᱸᱡᱚᱢ ᱟᱞᱮ ᱢᱮ᱾ ᱟᱹᱠᱤᱞ ᱫᱚ ᱚᱠᱟᱨᱮ? ᱩᱱᱤᱭᱟᱜ ᱚᱱᱚᱬᱦᱮ ᱫᱚ ᱧᱩᱛᱩᱢ ᱦᱩᱭᱩᱜ ᱠᱟᱱᱟ᱾ ᱦᱮᱸ, ᱡᱚᱦᱟᱨ᱾ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱟᱠᱟᱱ, ᱡᱚᱛᱚ ᱦᱚᱲ ᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ ᱟᱨ ᱥᱟᱨᱦᱟᱣ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱠᱤᱞ ᱫᱚ ᱚᱠᱟᱨᱮ? ᱚᱞ ᱯᱟᱲᱦᱟᱣ ᱟᱛᱮ ᱡᱟᱦᱟᱸ, ᱚᱞ ᱯᱟᱲᱦᱟᱣ ᱟᱛᱮ ᱡᱟᱦᱟᱸ ᱟᱹᱠᱤᱞ ᱵᱚ ᱫᱤᱯᱤᱞ ᱟᱠᱟᱫ, ᱚᱱᱟ ᱠᱤ ᱵᱚᱦᱚᱜ ᱨᱮ ᱢᱮᱱᱟᱜᱼᱟ? ᱚᱞ ᱟᱠᱟᱫ, ᱯᱟᱲᱦᱟᱣ ᱟᱠᱟᱫ, ᱟᱹᱠᱤᱞ ᱦᱟᱹᱨ ᱟᱠᱟᱫ ᱦᱚᱲᱟᱜ ᱫᱚ ᱦᱟᱲᱟᱜ ᱜᱮ ᱵᱟᱹᱱᱩᱜᱼᱟ᱾ ᱪᱮᱛᱟᱱ ᱥᱮᱱ ᱜᱮᱠᱚ ᱩᱭᱦᱟᱹᱨ, ᱪᱮᱛᱟᱱ ᱥᱮᱱ ᱜᱮᱠᱚ ᱠᱚᱭᱚᱜ, ᱞᱟᱛᱟᱨ ᱥᱮᱱ ᱫᱚ ᱵᱟᱝ ᱠᱚ ᱵᱮᱸᱜᱮᱫ᱾ ᱪᱮᱛᱟᱱ ᱥᱮᱱ ᱨᱮ ᱤᱯᱤᱞ, ᱪᱮᱛᱟᱱ ᱥᱮᱱ ᱨᱮ ᱮᱸᱜᱮᱞ, ᱞᱟᱛᱟᱨ ᱥᱮᱱ ᱮᱠᱮᱱ ᱦᱟᱥᱟ ᱫᱷᱩᱲᱤ᱾ ᱪᱮᱛᱟᱱ ᱥᱮᱱ ᱨᱮ ᱢᱟᱨᱥᱟᱞ, ᱪᱮᱛᱟᱱ ᱥᱮᱱ ᱨᱮ ᱟᱨᱥᱟᱞ, ᱞᱟᱛᱟᱨ ᱢᱟ ᱧᱩᱛᱟᱹᱛ ᱠᱟᱲᱟᱝ᱾ ᱪᱮᱛᱟᱱ ᱥᱮᱱ ᱨᱮ ᱡᱤᱛᱠᱟᱹᱨ, ᱪᱮᱛᱟᱱ ᱥᱮᱱ ᱨᱮ ᱯᱷᱩᱨᱜᱟᱹᱞ, ᱞᱟᱛᱟᱨ ᱥᱮᱱ ᱨᱮ ᱛᱚᱛᱚᱞ ᱥᱤᱠᱲᱤ᱾ ᱪᱮᱛᱟᱱ ᱥᱮᱱ ᱜᱮ ᱞᱚᱲᱟ, ᱪᱮᱛᱟᱱ ᱥᱮᱱ ᱜᱮ ᱟᱸᱥ, ᱚᱱᱟ ᱛᱮᱜᱮ ᱠᱚ ᱠᱚᱭᱚᱜ ᱪᱮᱛᱟᱱ ᱫᱚᱦᱲᱟ ᱯᱮᱦᱲᱟ᱾ ᱪᱮᱛᱟᱱ ᱨᱤᱱ ᱤᱯᱤᱞ ᱞᱮᱠᱷᱟ ᱞᱮᱠᱷᱟ ᱫᱤᱯᱤᱞ ᱟᱹᱠᱤᱞ ᱢᱟ ᱫᱮᱭᱟ ᱥᱮᱱ ᱡᱚᱨᱚ ᱪᱟᱵᱟᱭᱮᱱ᱾ ᱚᱛ ᱥᱮᱱ ᱧᱩᱨᱩᱜ ᱫᱚ ᱦᱩᱱᱟᱹᱝ ᱡᱚᱨᱚ ᱟᱬᱜᱚ ᱧᱮᱞᱚᱜ ᱜᱮ᱾ ᱪᱮᱛᱟᱱ ᱥᱮᱱᱮᱢ ᱠᱚᱭᱚᱜ ᱦᱤᱨᱤᱡᱚᱜ ᱜᱮ, ᱚᱛ ᱢᱟ ᱯᱟᱲᱟᱜ, ᱛᱤᱱ ᱨᱮᱪᱚ ᱱᱟᱦᱟᱜ ᱦᱟᱦᱟᱲᱟᱜ᱾ ᱩᱭᱦᱟᱹᱨ ᱢᱮ ᱟᱫᱚ ᱫᱤᱯᱤᱞ ᱟᱹᱠᱤᱞ, ᱩᱭᱦᱟᱹᱨ ᱯᱮ ᱪᱮᱫ ᱪᱮᱠᱟᱜ᱾ ᱡᱚᱦᱟᱨ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱦᱮᱸ, ᱟᱹᱰᱤ ᱥᱟᱨᱦᱟᱣ ᱜᱮ ᱪᱤᱱᱢᱚᱭᱤ ᱦᱟᱸᱥᱫᱟ, ᱪᱤᱱᱢᱚᱭᱤ ᱢᱟᱱᱰᱤ ᱢᱟᱹᱭ᱾ ᱟᱪᱪᱷᱟ, ᱱᱤᱛᱚᱜ ᱫᱚ ᱟᱵᱚᱱ ᱴᱷᱮᱱ ᱥᱮᱴᱮᱨᱚᱜ ᱠᱟᱱᱟᱭ ᱥᱩᱪᱤᱛᱨᱟ ᱦᱟᱸᱥᱫᱟ᱾ ᱢᱟᱹᱭ ᱥᱩᱪᱤᱛᱨᱟ ᱦᱟᱸᱥᱫᱟ, ᱵᱟᱧᱪᱟᱜ ᱟᱞᱮ ᱚᱠᱟ ᱟᱸᱥᱛᱮ? ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱥᱟᱱᱟᱢ ᱠᱚ ᱤᱧ ᱟᱪᱪᱷᱟ, ᱢᱟ᱾ ᱥᱟᱱᱟᱢ ᱠᱚ ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱵᱟᱧᱪᱟᱜ ᱟᱞᱮ ᱚᱠᱟ ᱟᱸᱥᱛᱮ? ᱧᱩᱛᱟᱹᱛ ᱚᱲᱟᱜ ᱠᱷᱚᱱᱤᱧ ᱦᱚᱥᱚᱨ ᱮᱱᱟ ᱢᱟᱨᱥᱟᱞ ᱫᱷᱟᱹᱨᱛᱤ ᱨᱮ᱾ ᱛᱤᱱᱟᱹᱜ ᱤᱧ ᱨᱟᱹᱥᱠᱟᱹ ᱞᱮᱱᱟ, ᱢᱮᱫ ᱯᱮᱨᱮᱡ ᱤᱧ ᱧᱮᱞᱟ ᱱᱚᱣᱟ ᱦᱟᱹᱞᱤ ᱦᱟᱹᱨᱭᱟᱹᱲ ᱫᱷᱟᱹᱨᱛᱤ᱾ ᱞᱩᱛᱩᱨ ᱯᱮᱨᱮᱡ ᱤᱧ ᱟᱛᱮᱱᱟ ᱪᱮᱬᱮ ᱪᱩᱯᱲᱤ ᱠᱚᱣᱟᱜ ᱱᱤᱨᱚᱲ ᱟᱲᱟᱝ᱾ ᱢᱩ ᱯᱮᱨᱮᱡ ᱤᱧ ᱦᱟᱛᱟᱣᱟ ᱨᱤᱞᱟᱹᱢᱟᱞᱟ ᱯᱷᱟᱹᱨᱭᱟᱹ ᱦᱚᱭ, ᱥᱟᱲ ᱵᱟᱦᱟ ᱨᱮᱱᱟᱜ ᱥᱚᱸᱫᱷᱟᱲ ᱥᱚ᱾ ᱢᱮᱱᱠᱷᱟᱱ ᱩᱠᱩᱨ, ᱚᱠᱟᱨᱮ? ᱢᱮᱫ ᱥᱟᱢᱟᱝ ᱨᱮ ᱛᱤᱨᱞᱟᱹ ᱱᱟᱦᱟᱪᱟᱨ ᱟᱨ ᱦᱮᱞᱮᱡᱚᱜ ᱨᱮᱱᱟᱜ ᱱᱤᱨᱜᱷᱤᱱ ᱠᱟᱨᱫᱷᱟᱹᱱᱤ᱾ ᱠᱟᱹᱦᱤᱥ ᱟᱹᱲᱤᱥ ᱛᱮ ᱡᱤᱛᱠᱟᱹᱨ ᱜᱤᱧ ᱵᱩᱡᱷᱟᱹᱣ ᱮᱫᱟ᱾ ᱱᱚᱣᱟ ᱧᱮᱞ ᱞᱟᱹᱜᱤᱫ ᱠᱩᱠᱢᱩᱧ ᱧᱮᱞ ᱞᱮᱫᱟ᱾ ᱜᱚᱴᱟ ᱜᱮ ᱠᱷᱟᱹᱞᱤ ᱟᱸᱡᱚᱢᱚᱜ ᱠᱟᱱᱟ ᱦᱤᱥᱟᱹᱞᱤ ᱟᱲᱟᱝ᱾ ᱛᱟᱭᱚᱢ ᱨᱮ, ᱞᱟᱦᱟ ᱨᱮ, ᱥᱟᱢᱟᱝ ᱨᱮ, ᱯᱟᱪᱷᱮ ᱨᱮ, ᱨᱮᱸᱜᱮᱡ ᱦᱟᱰᱜᱟᱨ ᱟᱨ ᱯᱟᱜᱽᱞᱟ ᱥᱮᱛᱟᱣᱟᱜ ᱜᱟᱨᱡᱟ᱾ ᱨᱩᱠᱷᱟᱹ ᱞᱮᱠᱟ ᱰᱟᱴᱟ ᱚᱰᱚᱠ ᱠᱟᱛᱮ ᱠᱚ ᱪᱟᱝᱠᱤ ᱟᱠᱟᱱᱟ ᱠᱚ ᱛᱟᱲᱟᱢ ᱰᱟᱦᱟᱨ ᱨᱮ᱾ ᱵᱟᱧᱪᱟᱜ ᱟᱢ ᱪᱤᱠᱟᱹᱛᱮ? ᱞᱟᱡ ᱠᱟᱴᱟ ᱦᱟᱡᱟᱜ ᱞᱮᱠᱟ ᱟᱹᱭᱠᱟᱹᱜᱼᱟ᱾ ᱦᱚᱭ ᱦᱤᱸᱥᱤᱫ ᱨᱮ ᱦᱮᱞᱠᱟᱣ ᱟᱹᱪᱩᱨᱚᱜ ᱠᱟᱱᱟ ᱵᱤᱥ᱾ ᱥᱟᱦᱮᱫ ᱟᱴᱚᱠᱚᱜ ᱠᱟᱱᱟ, ᱡᱤᱣᱤ ᱡᱚᱞᱚᱱᱚᱜ ᱠᱟᱱᱟ, ᱟᱸᱫ ᱢᱟᱸᱫᱟᱣ ᱜᱮ ᱵᱩᱡᱷᱟᱹᱜ ᱠᱟᱱᱟ᱾ ᱵᱟᱧᱪᱟᱜ ᱟᱢ ᱪᱤᱠᱟᱹᱨᱮ? ᱵᱷᱟᱜᱟᱲ ᱡᱚᱡᱚᱢ ᱜᱤᱫᱤ ᱠᱩᱲᱤᱫ ᱠᱚ ᱢᱟᱸᱰᱨᱟᱣ ᱟᱹᱪᱩᱨᱚᱜ ᱠᱟᱱᱟ᱾ ᱥᱚᱭᱜᱟᱫ ᱥᱚᱭᱜᱟᱫ ᱨᱟᱢᱟ ᱛᱮᱠᱚ ᱪᱷᱤᱛᱤ ᱵᱤᱛᱤ ᱠᱮᱫᱟ ᱡᱟᱹᱞᱤ ᱦᱚᱲᱢᱚ᱾ ᱯᱷᱤᱧᱪᱟᱹᱨ ᱢᱟᱭᱟᱢ ᱛᱮ ᱜᱟᱵᱟᱣ ᱮᱱᱟ ᱦᱟᱥᱟ ᱫᱷᱩᱲᱤ᱾ ᱮᱱ ᱨᱮᱦᱚᱸ ᱨᱤᱦᱟᱹᱭ ᱵᱟᱹᱱᱩᱜ, ᱟᱛᱟᱨ ᱛᱚᱨᱚᱡ ᱮᱱᱟ ᱵᱚᱥᱢᱚᱛᱟ ᱨᱮ᱾ ᱮᱱᱦᱚᱸ ᱞᱟᱞᱚᱪ ᱨᱮᱸᱜᱮᱡ ᱵᱟᱝ ᱵᱷᱟᱛᱟᱣ ᱞᱮᱱᱟ, ᱵᱟᱝ ᱛᱤᱨᱯᱤᱫ ᱞᱮᱱᱟ᱾ ᱡᱟᱱᱣᱟᱨ ᱠᱚᱣᱟᱜ ᱞᱟᱞᱦᱟ ᱥᱮᱸᱜᱮᱞ᱾ ᱡᱤᱣᱤ ᱟᱛᱢᱟᱭ ᱨᱚᱫᱷᱚᱱ, ᱫᱩᱠ ᱡᱟᱞᱟ ᱠᱚᱲᱟᱢ ᱚᱲᱮᱡᱚᱜ, ᱪᱮᱫ ᱨᱟᱱ ᱛᱮᱢ ᱪᱟᱯᱟᱱ ᱵᱮᱥᱟ? ᱚᱠᱟ ᱠᱚᱨᱮᱢ ᱩᱰᱟᱹᱣ ᱵᱟᱲᱟᱭᱟ? ᱚᱠᱚᱭᱮ ᱵᱟᱲᱟᱭᱟ? ᱦᱟᱱᱟ ᱯᱩᱨᱤ ᱨᱮᱱᱟᱜ ᱫᱷᱟᱹᱨᱛᱤ ᱵᱚᱥᱢᱚᱛᱟ ᱨᱮ ᱜᱤᱫᱤ ᱠᱩᱲᱤᱫ ᱠᱚ ᱥᱤᱵᱚᱲᱟ ᱥᱮ ᱵᱟᱝ? ᱵᱷᱮᱭᱳ ᱛᱳᱭᱳ ᱠᱚ ᱪᱟᱝᱠᱷᱮ ᱵᱟᱲᱟᱭᱟ ᱰᱟᱦᱟᱨ ᱫᱷᱟᱨᱮ ᱨᱮ᱾ ᱞᱚᱥᱟᱜ ᱞᱟᱹᱜᱤᱫ ᱮ ᱠᱷᱩᱫᱟᱹᱣ ᱠᱟᱢᱟ ᱫᱤᱱᱟᱹᱢ ᱫᱤᱱ᱾ ᱚᱠᱟᱨᱮᱢ ᱚᱠᱚᱱᱟ? ᱫᱟᱱᱟᱝ ᱠᱟᱛᱮᱢ ᱛᱟᱦᱮᱱᱟ ᱚᱠᱟᱨᱮ? ᱵᱟᱧᱪᱟᱜ ᱟᱢ ᱪᱮᱫ ᱟᱸᱥᱛᱮ? ᱡᱚᱦᱟᱨ ᱥᱟᱱᱟᱢ ᱠᱚ᱾ ᱥᱩᱪᱤᱛᱨᱟ ᱢᱟᱹᱭ, ᱟᱹᱰᱤ ᱥᱟᱨᱦᱟᱣ ᱜᱮ, ᱟᱹᱰᱤ ᱥᱟᱨᱦᱟᱣ ᱜᱮ᱾ ᱱᱤᱛᱚᱜ ᱫᱚ ᱥᱳᱭᱞᱚᱡᱟᱱᱚᱱᱫᱚ ᱦᱟᱸᱥᱫᱟ, ᱟᱸᱡᱚᱢ ᱢᱮ ᱡᱩᱣᱟᱹᱱ, ᱟᱭᱟᱜ ᱚᱱᱚᱬᱦᱮ ᱟᱵᱚᱱᱮ ᱟᱸᱡᱚᱢ ᱟᱵᱚᱱ ᱠᱟᱱᱟ᱾ ᱥᱳᱭᱞᱚᱡᱟᱱᱚᱱᱫᱚ ᱦᱟᱸᱥᱫᱟ᱾ ᱦᱮᱞᱳ, ᱥᱳᱭᱞᱚᱡᱟᱱᱚᱱᱫᱚ ᱦᱟᱸᱥᱫᱟ ᱛᱟᱦᱮᱸ ᱠᱟᱱ ᱠᱷᱟᱡ ᱫᱚ᱾ ᱦᱮᱞᱳ, ᱢᱮᱱᱟᱭᱟ? ᱵᱤᱡᱚᱭᱯᱚᱫᱚ ᱵᱟᱹᱵᱩ, ᱠᱟᱹᱴᱤᱡ ᱮᱢ ᱜᱚᱲᱚ ᱟᱹᱧᱟ᱾ ᱩᱱᱤ ᱠᱤ ᱢᱮᱱᱟᱭᱟ? ᱥᱳᱭᱞᱚᱡᱟᱱᱚᱱᱫᱚ ᱦᱟᱸᱥᱫᱟ ᱜᱚᱢᱠᱮ᱾ ᱟᱪᱪᱷᱟ, ᱩᱱᱤ ᱫᱚ ᱛᱟᱭᱱᱚᱢ ᱛᱮᱵᱚᱱ ᱤᱭᱟᱹ ᱦᱚᱪᱚᱭᱮᱭᱟ, ᱯᱟᱲᱦᱟᱣ ᱦᱚᱪᱚᱭᱮᱭᱟ᱾ ᱱᱤᱛᱚᱜ ᱫᱚ ᱟᱵᱚᱱ ᱴᱷᱮᱱᱮ ᱥᱮᱴᱮᱨᱚᱜ ᱠᱟᱱᱟ ᱴᱤᱥᱤ ᱵᱟᱥᱠᱮ᱾ ᱴᱤᱥᱤ ᱵᱟᱥᱠᱮ, ᱱᱤᱛ ᱦᱚᱧ ᱫᱤᱥᱟᱹ ᱢᱮᱜᱮᱭᱟ᱾ ᱚᱱᱟ ᱨᱮᱱᱟᱜ ᱧᱩᱛᱩᱢ ᱛᱟᱭ ᱱᱤᱛ ᱦᱚᱧ ᱫᱤᱥᱟᱹ ᱢᱮᱜᱮᱭᱟ᱾ ᱴᱤᱥᱤ ᱵᱟᱥᱠᱮ᱾ ᱡᱚᱦᱟᱨ ᱥᱟᱱᱟᱢ ᱠᱚ᱾ ᱤᱧᱟᱹᱜ ᱚᱱᱚᱬᱦᱮ ᱱᱤᱛ ᱦᱚᱧ ᱫᱤᱥᱟᱹ ᱢᱮᱭᱟ᱾ ᱪᱮᱫ ᱪᱚᱝ ᱪᱤᱠᱟᱹ ᱟᱠᱟᱱ, ᱤᱧᱟᱹᱜ ᱢᱚᱱ ᱜᱮ ᱨᱩᱫᱤ ᱟᱠᱟᱱ, ᱱᱤᱡᱩᱢᱤᱧ ᱫᱩᱲᱩᱵ ᱛᱷᱤᱨ ᱞᱮᱱᱠᱷᱟᱱ ᱟᱢ ᱜᱤᱧ ᱫᱤᱥᱟᱹ ᱢᱮᱭᱟ᱾ ᱵᱟᱝ ᱥᱮᱛᱚᱢ ᱟᱯᱱᱟᱨ ᱟᱠᱟᱫᱤᱧ, ᱵᱟᱝ ᱥᱮᱢ ᱵᱮᱸᱜᱮᱫ ᱟᱠᱟᱫᱤᱧ, ᱢᱤᱫ ᱫᱤᱱ ᱛᱚ ᱟᱢ ᱞᱟᱹᱜᱤᱫ ᱱᱚᱣᱟ ᱢᱚᱱᱮᱧ ᱵᱟᱠᱷᱨᱟ ᱞᱮᱫᱟ, ᱢᱤᱫ ᱫᱤᱱ ᱛᱚ ᱟᱢ ᱞᱟᱹᱜᱤᱫ ᱜᱤᱧ ᱩᱭᱦᱟᱹᱨ ᱫᱤᱥᱟᱹ ᱞᱮᱫᱟ᱾ ᱟᱢ ᱜᱮᱛᱚ ᱤᱧᱟᱹᱜ ᱥᱟᱡᱟᱣ ᱵᱟᱠᱷᱳᱞᱤᱧ ᱟᱲᱟᱜ ᱟᱢ ᱠᱮᱭᱟ᱾ ᱟᱢ ᱞᱟᱹᱜᱤᱫ ᱛᱮ ᱥᱚᱨᱚᱜ ᱯᱟᱛᱟᱞᱤᱧ ᱵᱷᱟᱹᱵᱤᱛ ᱞᱮᱫᱟ᱾ ᱩᱜᱟᱹᱲ ᱨᱮᱱᱟᱜ ᱵᱟᱦᱟ ᱥᱤᱫ ᱠᱟᱛᱮ ᱢᱟᱞᱟᱧ ᱜᱟᱛᱷᱟᱣ ᱞᱮᱫᱟ᱾ ᱡᱚᱱᱚᱢ ᱡᱚᱱᱚᱢᱤᱧ ᱦᱚᱨᱚᱜ ᱠᱮᱢᱟ, ᱪᱟᱸᱫᱚ ᱡᱩᱫᱤᱧ ᱠᱷᱚᱡᱽ ᱠᱮᱭᱟ᱾ ᱟᱢ ᱞᱟᱹᱜᱤᱫ ᱜᱮ ᱚᱠᱟ ᱥᱤᱧ ᱚᱠᱟ ᱧᱤᱫᱟᱹᱧ ᱩᱭᱦᱟᱹᱨ ᱞᱮᱫᱟ᱾ ᱩᱱᱟᱹᱜ ᱵᱷᱤᱲ ᱨᱮᱦᱚᱸ ᱟᱢ ᱜᱤᱧ ᱯᱟᱸᱡᱟ ᱯᱟᱱᱛᱮ ᱞᱮᱫ ᱢᱮᱭᱟ᱾ ᱢᱚᱱᱮ ᱢᱚᱱᱮ ᱛᱮᱫᱚ ᱟᱢ ᱜᱮᱛᱚᱧ ᱛᱟᱞᱟ ᱚᱲᱟᱜ ᱞᱮᱫ ᱢᱮᱭᱟ᱾ ᱟᱢ ᱞᱟᱹᱜᱤᱫ ᱛᱮ ᱯᱩᱨᱟᱹ ᱢᱚᱱᱮ ᱴᱷᱤᱞᱤ ᱜᱤᱧ ᱫᱩᱞ ᱯᱮᱨᱮᱡ ᱞᱮᱫᱟ ᱦᱚᱨ ᱰᱟᱦᱟᱨ ᱨᱮ᱾ ᱚᱱᱟᱛᱮ ᱟᱢ ᱞᱟᱹᱜᱤᱫ ᱜᱤᱧ ᱛᱟᱸᱜᱤ ᱛᱟᱲᱟᱜ ᱞᱮᱱᱟ᱾ ᱢᱤᱫ ᱫᱤᱱ ᱵᱟᱨ ᱥᱤᱧ ᱫᱚ ᱟᱢ ᱜᱷᱮᱨᱟᱣ ᱠᱟᱛᱮᱧ ᱨᱚᱲ ᱞᱟᱸᱫᱟ ᱞᱮᱫᱟ᱾ ᱟᱢ ᱜᱤᱧ ᱛᱟᱞᱟ ᱚᱲᱟᱜ ᱢᱮᱭᱟ, ᱱᱚᱣᱟ ᱯᱟᱹᱛᱭᱟᱹᱣ ᱜᱤᱧ ᱫᱚᱦᱚ ᱞᱮᱫᱟ᱾ ᱢᱮᱱᱠᱷᱟᱱ ᱪᱮᱫ ᱪᱚᱝ ᱪᱤᱠᱟᱹ ᱞᱮᱱ, ᱤᱧᱟᱹᱜ ᱵᱚᱦᱚᱜ ᱪᱮᱛᱟᱱ ᱠᱟᱹᱦᱩᱭ ᱨᱟᱜ ᱨᱚᱫᱷᱚᱱ, ᱤᱧᱟᱹᱜ ᱟᱢᱟᱜ ᱢᱤᱞᱚᱱ ᱥᱤᱠᱲᱤ ᱫᱚ ᱛᱚᱯᱚᱞ ᱜᱮ ᱵᱟᱝ ᱛᱚᱯᱚᱞ ᱞᱮᱱᱟ᱾ ᱩᱱᱟᱹᱜ ᱠᱩᱠᱢᱩ ᱧᱮᱞ ᱠᱟᱛᱮ ᱨᱮᱦᱚᱸ ᱠᱩᱠᱢᱩ ᱜᱮ ᱵᱟᱝ ᱥᱟᱨ ᱥᱟᱫᱽᱞᱮ ᱞᱮᱱᱟ᱾ ᱱᱤᱛᱤᱧ ᱫᱤᱥᱟᱹᱭᱟ ᱫᱩᱞᱟᱹᱲᱤ, ᱯᱟᱞᱮᱱ ᱟᱢ ᱜᱮ ᱵᱟᱢ ᱠᱷᱚᱡ ᱟᱠᱟᱫᱟ᱾ ᱟᱢ ᱜᱮ ᱯᱟᱞᱮᱱ ᱫᱩᱞᱟᱹᱲ ᱢᱟᱭᱟᱛᱮ ᱛᱚᱯᱚᱞ ᱵᱟᱝ ᱥᱟᱱᱟ ᱞᱮᱫ ᱢᱮᱭᱟ᱾ ᱤᱧᱟᱹᱜ ᱟᱢᱟᱜ ᱨᱟᱥᱤ ᱜᱮ ᱯᱟᱞᱮᱱ ᱢᱤᱞᱟᱹᱣ ᱵᱟᱝ ᱢᱤᱞᱟᱹᱣ ᱞᱮᱱᱟ᱾ ᱵᱟᱝ ᱫᱚ ᱪᱚᱴ ᱪᱟᱸᱫᱚ ᱜᱮ ᱵᱟᱭ ᱠᱷᱚᱡ ᱞᱮᱫᱟ ᱟᱞᱟᱝᱟᱜ ᱥᱩᱞᱩᱠ ᱜᱷᱟᱨᱚᱸᱡᱽ ᱵᱮᱱᱟᱣ᱾ ᱵᱟᱝ ᱫᱚ ᱚᱲᱟᱜ ᱜᱟᱹᱞᱤᱢ ᱠᱚᱜᱮ ᱵᱟᱝ ᱠᱚ ᱠᱷᱚᱡ ᱞᱮᱫᱟ ᱟᱞᱟᱝᱟᱜ ᱢᱤᱞᱚᱱ ᱥᱤᱠᱲᱤ ᱛᱚᱯᱚᱞ᱾ ᱪᱮᱫ ᱨᱮᱪᱚᱝ ᱪᱤᱠᱟᱹᱭᱮᱱᱟ, ᱤᱧᱟᱹᱜ ᱩᱱ ᱫᱤᱱ ᱨᱮᱱᱟᱜ ᱩᱭᱦᱟᱹᱨ ᱵᱷᱟᱹᱵᱤᱛ ᱡᱚᱛᱚᱢ ᱥᱤᱞᱯᱚ ᱥᱟᱲᱟᱝ ᱮᱱᱟ᱾ ᱮᱜᱳ ᱥᱚᱦᱟᱜᱤ, ᱤᱧ ᱫᱚ ᱱᱤᱛ ᱨᱮᱦᱚᱸ ᱵᱟᱹᱧ ᱦᱤᱲᱤᱧ ᱟᱠᱟᱫ ᱢᱮᱭᱟ ᱚᱱᱛᱚᱨ ᱢᱚᱱ ᱠᱷᱚᱱ ᱫᱚ᱾ ᱟᱢ ᱫᱤᱥᱟᱹ ᱛᱮᱜᱮ ᱜᱟᱵᱟᱱ ᱟᱠᱟᱫᱟᱹᱧ ᱠᱟᱹᱦᱱᱤ, ᱚᱱᱚᱬᱦᱮ ᱟᱨ ᱫᱚᱝ ᱥᱮᱨᱮᱧ᱾ ᱟᱢ ᱩᱭᱦᱟᱹᱨ ᱛᱮᱜᱮ ᱛᱮᱦᱮᱧ ᱦᱚᱸ ᱢᱮᱫ ᱵᱟᱝ ᱡᱟᱹᱯᱤᱫᱚᱜ, ᱵᱮᱸᱜᱮᱫ ᱠᱟᱛᱤᱧ ᱟᱸᱜᱟᱭᱟ᱾ ᱟᱢ ᱩᱭᱦᱟᱹᱨ ᱫᱤᱥᱟᱹ ᱛᱮᱜᱮ ᱤᱧᱟᱹᱜ ᱦᱟᱢᱟᱞ ᱢᱚᱱᱮᱧ ᱨᱟᱣᱟᱞ ᱠᱟᱛᱤᱧᱟ᱾ ᱤᱧ ᱫᱚ ᱟᱢᱤᱧ ᱠᱷᱚᱡ ᱞᱮᱫ ᱢᱮᱭᱟ ᱤᱧᱟᱹᱜ ᱚᱱᱛᱚᱨ ᱡᱤᱱᱫᱤ ᱡᱤᱭᱚᱱ ᱠᱷᱚᱱ ᱜᱮ᱾ ᱱᱚᱣᱟ ᱯᱨᱚᱠᱤᱛ ᱨᱮᱱᱟᱜ ᱦᱚᱭ ᱦᱤᱸᱥᱤᱫ ᱜᱟᱡᱮᱲ ᱜᱟᱡᱮᱲ ᱜᱮ ᱚᱴᱟᱝ ᱮᱱᱟ᱾ ᱤᱧᱟᱹᱜ ᱟᱢᱟᱜ ᱡᱤᱣᱤ ᱢᱤᱫᱴᱟᱝ ᱪᱟᱛᱚᱢ ᱨᱮᱜᱮ ᱵᱟᱭ ᱩᱢᱩᱞ ᱦᱚᱪᱚ ᱞᱮᱫᱟ᱾ ᱟᱢ ᱫᱚ ᱱᱤᱛ ᱮᱢ ᱪᱷᱩᱛᱤ ᱟᱠᱟᱱ ᱨᱮᱦᱚᱸ, ᱮᱴᱟᱜ ᱠᱷᱚᱲ ᱨᱮᱱ ᱵᱚᱸᱜᱟᱢ ᱟᱯᱱᱟᱨ ᱟᱠᱟᱫ ᱠᱚ ᱨᱮᱦᱚᱸ, ᱤᱧᱟᱹᱜ ᱢᱚᱱ ᱡᱤᱣᱤ ᱨᱮᱫᱚ ᱦᱤᱨᱟᱹ ᱢᱟᱹᱱᱤᱠ ᱞᱮᱠᱟᱜᱮᱢ ᱫᱩᱲᱩᱵ ᱟᱠᱟᱱᱟ᱾ ᱟᱨ ᱡᱩᱞᱩᱜ ᱡᱩᱞᱩᱜ ᱡᱩᱞ ᱠᱟᱛᱮ ᱤᱧᱮᱢ ᱢᱟᱨᱥᱟᱞ ᱠᱟᱹᱧ ᱠᱟᱱᱟ᱾ ᱤᱧᱟᱹᱜ ᱚᱱᱛᱚᱨ ᱨᱮᱱᱟᱜ ᱚᱠᱟ ᱠᱚᱬ ᱨᱮᱪᱚ ᱱᱤᱛ ᱦᱚᱸᱢ ᱚᱭᱚ ᱯᱚᱴᱚᱢ ᱟᱠᱟᱱ᱾ ᱤᱧ ᱫᱚ ᱵᱟᱹᱧ ᱦᱤᱲᱤᱧ ᱢᱮᱭᱟ ᱟᱨ ᱡᱟᱹᱱᱤᱡ ᱚᱦᱚᱧ ᱴᱷᱮᱞᱟᱣ ᱥᱟᱦᱟ ᱠᱮᱢᱟ᱾ ᱢᱟ ᱮᱱᱠᱷᱟᱱ ᱤᱧᱟᱹᱜ ᱚᱱᱚᱬᱦᱮ ᱱᱚᱰᱮ ᱜᱮ ᱪᱟᱵᱟᱭᱮᱱᱟ᱾ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱠᱤᱥᱤ ᱵᱟᱥᱠᱮ ᱜᱚᱢᱠᱮ, ᱱᱤᱛ ᱦᱚᱧ ᱫᱤᱥᱟᱹ ᱢᱮᱜᱮᱭᱟ᱾ ᱟᱹᱰᱤ ᱥᱟᱨᱦᱟᱣ ᱜᱮ᱾ ᱟᱫᱚ ᱠᱟᱛᱷᱟ ᱫᱚ ᱱᱚᱝᱠᱟᱜ ᱠᱟᱱᱟ ᱱᱟᱝ, ᱱᱩᱱᱟᱹᱜ ᱟᱵᱚᱱ ᱨᱮᱱ ᱟᱢᱫᱟ ᱠᱚᱡ ᱚᱱᱚᱬᱦᱤᱭᱟᱹ ᱜᱮ ᱢᱮᱱᱟᱜ ᱠᱚᱣᱟ, ᱠᱟᱛᱷᱟ ᱚᱱᱟᱛᱮ ᱵᱮᱥᱤ ᱚᱱᱚᱬᱦᱮ ᱠᱚᱨᱮᱱᱟᱜ ᱨᱟᱥᱟ ᱛᱮᱫ ᱫᱚ ᱵᱟᱝ ᱵᱮᱠᱠᱷᱟ ᱠᱟᱛᱮ ᱵᱟᱝ ᱞᱟᱹᱭ ᱦᱩᱭᱩᱜ ᱠᱟᱱᱟ᱾ ᱟᱨ ᱞᱟᱹᱭ ᱞᱮᱠᱷᱟᱱ ᱟᱢᱫᱟ ᱥᱚᱢᱚᱭ ᱵᱮᱨᱵᱟᱫᱚᱜᱼᱟ, ᱠᱟᱨᱚᱱ ᱡᱷᱚᱛᱚ ᱦᱚᱲ ᱜᱮ ᱠᱩᱲᱟᱹᱣ ᱦᱚᱪᱚ ᱞᱟᱹᱜᱤᱫ ᱛᱮᱜᱮ ᱱᱟᱦᱟᱜ ᱠᱟᱛᱷᱟ ᱛᱮᱫ ᱫᱚ ᱱᱚᱰᱮ ᱫᱚ ᱠᱟᱹᱢᱤ ᱦᱚᱨᱟ ᱞᱟᱦᱟ ᱤᱫᱤᱜ ᱠᱟᱱᱟ᱾ 24 ᱡᱚᱱ ᱢᱮᱱᱟᱜ ᱠᱚᱣᱟ, 24 ᱡᱚᱱ ᱚᱱᱚᱬᱦᱮ ᱨᱮ ᱡᱷᱚᱛᱚ ᱦᱚᱲ ᱫᱟᱣ ᱡᱮᱢᱚᱱ ᱵᱚᱱ ᱧᱟᱢ ᱢᱟ᱾ ᱟᱵᱚᱱ ᱫᱚ ᱱᱤᱛᱚᱜ ᱪᱮᱫ ᱪᱚ ᱦᱟᱸᱜ ᱪᱤᱠᱟᱹᱜᱼᱟ, ᱵᱟᱝ ᱞᱟᱹᱭᱚᱜᱚᱜᱼᱟ, ᱱᱮᱴ ᱚᱠᱚᱭ ᱠᱚᱣᱟᱜ ᱛᱟᱦᱮᱱᱟ ᱵᱟᱝ ᱛᱟᱦᱮᱱᱟ, ᱟᱵᱚᱱ ᱵᱷᱤᱛᱤᱨ ᱨᱮᱜᱮ ᱚᱠᱟ ᱪᱤᱠᱟᱹᱜᱼᱟ᱾ ᱚᱱᱟᱛᱮ ᱜᱷᱟᱹᱲᱤ ᱢᱮᱱᱛᱮ ᱜᱮ ᱱᱚᱣᱟ ᱠᱟᱹᱢᱤ ᱠᱚᱫᱚ ᱵᱟᱝ ᱵᱮᱠᱠᱷᱟ ᱠᱟᱛᱮ ᱥᱚᱡᱷᱮ ᱥᱚᱡᱷᱮ ᱜᱮᱵᱚᱱ ᱯᱟᱲᱦᱟᱣ ᱤᱫᱤ ᱞᱮᱠᱷᱟᱱ ᱜᱮ, ᱤᱧ ᱦᱚᱸ ᱵᱮᱥᱤ ᱵᱟᱹᱧ ᱞᱟᱹᱭ ᱛᱟᱵᱚᱱᱟ, ᱱᱤᱛᱚᱜ ᱤᱧ ᱞᱟᱹᱭ ᱠᱮᱫᱟ, ᱚᱱᱟ ᱦᱚᱛᱮᱡ ᱛᱮ ᱠᱟᱹᱡ ᱤᱧ ᱱᱤᱛᱚᱜ ᱫᱚ ᱟᱵᱚᱱ ᱴᱷᱮᱱᱮ ᱥᱮᱴᱮᱨᱚᱜ ᱠᱟᱱᱟ ᱱᱟᱝ ᱡᱚᱜᱚᱱᱱᱟᱛᱷ ᱥᱚᱨᱮᱱ᱾ ᱡᱚᱜᱚᱱᱱᱟᱛᱷ ᱥᱚᱨᱮᱱ ᱠᱟᱡᱚᱞᱤ ᱧᱩᱛᱩᱢ ᱛᱮ ᱡᱟᱦᱟᱸᱭ ᱫᱚ ᱟᱵᱚᱱ ᱴᱷᱮᱱᱮ ᱥᱟᱦᱤᱛᱛᱚ ᱡᱚᱜᱚᱛ ᱨᱮ ᱩᱱᱤ ᱫᱚ ᱧᱩᱛᱩᱢᱮ ᱵᱤᱠᱟᱹᱣ ᱟᱠᱟᱫ ᱛᱟᱭᱟ᱾ ᱚᱱᱚᱬᱦᱮ ᱨᱮᱱᱟᱜ ᱥᱮᱨᱢᱟ᱾ ᱩᱱᱤᱭᱟᱜ ᱚᱱᱚᱬᱦᱮ ᱫᱚ ᱦᱩᱭᱩᱜ ᱠᱟᱱᱟ ᱚᱱᱚᱬᱦᱮ ᱨᱮᱱᱟᱜ ᱥᱮᱨᱢᱟ᱾ ᱵᱟᱭ ᱡᱚᱭᱮᱱ ᱫᱟᱲᱮᱭᱟᱜ ᱠᱟᱱᱟ, ᱦᱮᱸ, ᱯᱷᱳᱱ ᱞᱮᱫᱟᱭ, ᱵᱟᱭ ᱡᱚᱭᱮᱱ ᱫᱟᱲᱮᱭᱟᱜ ᱠᱟᱱᱟ᱾ ᱟᱫᱚ ᱥᱳᱭᱞᱚᱡᱟ ᱟᱱᱚᱱᱫᱚ ᱫᱟᱭ ᱦᱮᱡ ᱠᱟᱱᱟ, ᱩᱱᱤ ᱨᱚᱲ ᱯᱟᱲᱦᱟᱣ ᱦᱚᱪᱚᱭ ᱛᱟᱵᱚᱱ ᱢᱮ᱾ ᱚ, ᱟᱪᱪᱷᱟ᱾ ᱱᱤᱛᱚᱜ ᱫᱚ ᱵᱟᱭ ᱜᱟᱱ ᱫᱟᱲᱮᱭᱟᱜ ᱠᱟᱱᱟ᱾ ᱚᱱᱚᱬᱦᱮ, ᱡᱚᱜᱚᱱᱱᱟᱛᱷ ᱥᱚᱨᱮᱱ ᱫᱚ ᱵᱟᱭ ᱦᱮᱡ ᱫᱟᱲᱮᱭᱟᱜ ᱠᱟᱱᱟ᱾ ᱱᱤᱛᱚᱜ ᱫᱚ ᱛᱟᱦᱞᱮ ᱚᱱᱟ, ᱟᱪᱪᱷᱟ, ᱡᱟᱠ ᱜᱮ᱾ ᱱᱤᱛᱚᱜ ᱫᱚ ᱥᱳᱭᱞᱚᱡᱟᱱᱚᱱᱫᱚ ᱦᱟᱸᱥᱫᱟ, ᱩᱱᱤ ᱦᱚᱦᱚ ᱦᱩᱭᱩᱜ ᱠᱟᱱᱟ ᱱᱚᱰᱮ᱾ ᱩᱱᱤ ᱱᱟᱦᱟᱜ ᱟᱵᱚᱱ ᱴᱷᱮᱱᱮ ᱞᱟᱹᱭᱟ, ᱚᱱᱚᱬᱦᱮ ᱯᱟᱲᱦᱟᱣᱟᱭ, ᱟᱸᱡᱚᱢ ᱢᱮ ᱡᱩᱣᱟᱹᱱ᱾ ᱟᱭᱟᱜ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱟᱸᱡᱚᱢ ᱢᱮ ᱡᱩᱣᱟᱹᱱ᱾ ᱦᱮᱞᱳ, ᱥᱳᱭᱞᱮᱱ ᱫᱟ᱾ ᱥᱳᱭᱞᱮᱱ ᱫᱟ, ᱦᱮᱱᱟᱢᱟ? ᱦᱮᱞᱳ᱾ ᱦᱮᱞᱳ᱾ ᱦᱮᱸ, ᱢᱟ᱾ ᱦᱮᱞᱳ᱾ ᱦᱮᱸ, ᱢᱟ ᱞᱟᱹᱭ ᱢᱮ, ᱚᱱᱚᱬᱦᱮ ᱧᱩᱛᱩᱢᱤᱧ ᱞᱟᱹᱭ ᱟᱠᱟᱫ ᱛᱟᱢᱟ, ᱥᱳᱭᱞᱚᱡᱟ ᱟᱸᱡᱚᱢ ᱢᱮ ᱡᱩᱣᱟᱹᱱ, ᱟᱢᱟᱜ ᱦᱚᱸ᱾ ᱟᱸᱡᱚᱢ, ᱴᱷᱤᱠ ᱜᱮᱭᱟᱧ ᱮᱦᱚᱵ ᱮᱫᱟ, ᱦᱮᱸ? ᱦᱮᱸ, ᱦᱮᱸ᱾ ᱟᱪᱪᱷᱟ, ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱟᱸᱡᱚᱢ ᱢᱮ ᱡᱩᱣᱟᱹᱱ᱾ ᱟᱸᱡᱚᱢ ᱧᱟᱢ ᱜᱮᱭᱟᱢ ᱟᱢ ᱫᱚ ᱡᱩᱣᱟᱹᱱ, ᱥᱚᱢᱟᱡᱽ ᱫᱚ ᱟᱢᱟᱜ ᱮ ᱦᱚᱦᱚᱣᱟᱢ ᱠᱟᱱ᱾ ᱢᱮᱱᱟᱜ ᱛᱟᱢ ᱠᱷᱟᱱ ᱴᱟᱱ ᱥᱚᱢᱟᱡᱽ ᱪᱮᱛᱟᱱ, ᱚᱛᱮ, ᱚᱛᱮ ᱟᱸᱡᱚᱢᱚᱜ ᱠᱟᱱ ᱟᱢ ᱫᱚ ᱛᱟᱱ ᱢᱟᱱ᱾ ᱡᱤᱞ ᱦᱚᱲᱢᱚ ᱛᱮᱫᱚᱢ ᱡᱩᱣᱟᱹᱱ ᱟᱠᱟᱱ, ᱟᱹᱲᱤᱥᱤᱭᱟᱹ ᱦᱚᱲ ᱞᱮᱠᱟ ᱟᱞᱚᱢ ᱛᱟᱦᱮᱱ᱾ ᱟᱢ ᱨᱮ ᱢᱮᱱᱟᱭᱟ ᱢᱤᱫ ᱠᱟᱹᱢᱤᱭᱟᱹ ᱵᱟᱭᱟᱨ, ᱡᱟᱹᱯᱤᱫ ᱦᱟᱯᱮ ᱨᱮᱱᱟᱜ ᱫᱚ ᱵᱟᱹᱱᱩᱜᱼᱟ ᱯᱟᱭᱟᱨ᱾ ᱥᱟᱹᱨᱤ ᱡᱩᱣᱟᱹᱱ ᱠᱚ ᱠᱟᱱᱟ ᱠᱟᱢᱥᱟᱜ ᱥᱟᱫᱚᱢ, ᱨᱟᱴ ᱯᱟᱴ ᱫᱟᱹᱲ ᱟᱠᱚ ᱡᱟᱹᱱᱩᱢ ᱯᱟᱨᱚᱢ, ᱡᱟᱦᱟᱸ ᱨᱮᱜᱮ ᱧᱮᱞ ᱟᱠᱚ ᱱᱟᱦᱟᱪᱟᱨ ᱡᱟᱸᱜᱮ, ᱞᱮᱵᱮᱫ ᱞᱚᱴᱚᱢ ᱦᱚᱲᱟᱜ ᱠᱚᱪᱞᱚᱸᱫᱮ ᱛᱚᱸᱜᱮ᱾ ᱥᱚᱢᱟᱡᱽ ᱞᱟᱦᱟᱜ ᱨᱮᱱ ᱱᱩᱠᱩ ᱜᱮᱪᱚ ᱯᱷᱟᱹᱫ, ᱱᱟᱦᱟᱪᱟᱨᱤᱭᱟᱹ ᱠᱚ ᱥᱟᱶ ᱱᱩᱠᱩ ᱠᱚ ᱵᱤᱵᱟᱹᱫ᱾ ᱚᱦᱚᱪᱚ ᱠᱚ ᱛᱟᱦᱮᱸ ᱠᱚᱜᱼᱟ ᱧᱮᱞ ᱠᱟᱛᱮ ᱛᱷᱤᱨ, ᱫᱚᱱ ᱠᱟᱛᱮ ᱠᱷᱟᱸᱡᱚᱜ ᱟᱠᱚ ᱱᱩᱠᱩ ᱢᱚᱦᱟᱵᱤᱨ᱾ ᱥᱚᱢᱟᱡᱽ ᱞᱟᱦᱟᱭ ᱨᱮᱱᱟᱜ ᱠᱟᱹᱢᱤ ᱨᱮᱜᱮ ᱟᱢ ᱡᱤᱭᱚᱱ ᱟᱞᱟᱭ ᱠᱟᱛᱮ ᱡᱚᱣᱟᱣ ᱠᱟᱜ ᱛᱟᱢ᱾ ᱡᱚᱦᱟᱨ᱾ ᱦᱮᱸ, ᱟᱵᱚᱱ ᱴᱷᱮᱱ ᱥᱳᱭᱞᱚᱡᱟᱱᱚᱱᱫᱚ ᱦᱟᱸᱥᱫᱟ ᱜᱚᱢᱠᱮ, ᱟᱹᱰᱤ ᱥᱟᱨᱦᱟᱣ, ᱟᱹᱰᱤ ᱥᱟᱨᱦᱟᱣ᱾ ᱟᱸᱡᱚᱢ ᱢᱮ ᱡᱩᱣᱟᱹᱱ ᱚᱱᱚᱬᱦᱮ ᱯᱟᱲᱦᱟᱣ ᱠᱟᱛᱮ᱾ ᱱᱤᱛᱚᱜ ᱫᱚ ᱟᱵᱚᱱ ᱴᱷᱮᱱᱮ ᱥᱮᱴᱮᱨᱚᱜ ᱠᱟᱱᱟ ᱡᱚᱜᱚᱱᱱᱟᱛᱷ ᱥᱚᱨᱮᱱ᱾ ᱡᱚᱜᱚᱱᱱᱟᱛᱷ, ᱩᱱᱤ ᱫᱚ ᱵᱟᱭ ᱦᱮᱡ ᱫᱟᱲᱮᱭᱟᱜ ᱠᱟᱱᱟ᱾ ᱛᱟᱦᱞᱮ ᱦᱟᱯᱮ ᱱᱟᱜ ᱛᱟᱭᱱᱚᱢ ᱛᱮᱵᱚᱱ ᱛᱤᱨᱮ ᱜᱟᱛᱮᱜ ᱠᱷᱟᱱᱮ ᱩᱱ ᱵᱚᱱ ᱦᱚᱦᱚᱣᱟᱭᱟ᱾ ᱫᱟᱥᱚᱨᱚᱛᱷᱤ ᱢᱟᱹᱡᱷᱤ ᱟᱵᱚᱱ ᱴᱷᱮᱱ ᱱᱚᱰᱮ ᱢᱮᱱᱟᱭᱟ, ᱚᱱᱚᱬᱦᱮ ᱵᱟᱠᱷᱮᱲ ᱛᱟᱵᱚᱱᱟᱭ᱾ ᱫᱟᱥᱚᱨᱚᱛᱷᱤ ᱢᱟᱹᱡᱷᱤ, ᱚᱱᱚᱬᱦᱮ ᱨᱮᱱᱟᱜ ᱧᱩᱛᱩᱢ ᱦᱩᱭᱩᱜ ᱠᱟᱱ ᱛᱟᱭᱟ ᱚᱱᱚᱬᱦᱤᱭᱟᱹ ᱟᱜ ᱰᱟᱭᱨᱤ᱾ ᱚᱱᱚᱬᱦᱤᱭᱟᱹᱣᱟᱜ ᱰᱟᱭᱨᱤ, ᱚᱱᱚᱬᱦᱮ ᱨᱮᱱᱟᱜ ᱧᱩᱛᱩᱢ ᱫᱚ᱾ ᱡᱚᱦᱟᱨ ᱜᱚᱸᱥᱟᱭ ᱢᱟᱨᱟᱝ ᱵᱩᱨᱩ, ᱛᱷᱩᱢ ᱟᱞᱮ ᱢᱮ ᱪᱟᱸᱫᱚ ᱵᱩᱨᱩ᱾ ᱤᱧ ᱯᱟᱦᱴᱟ ᱠᱷᱚᱱ ᱦᱮᱡ ᱟᱠᱟᱱ ᱥᱟᱱᱟᱢ ᱠᱚᱜᱮ ᱡᱚᱦᱟᱨ᱾ ᱤᱧᱟᱹᱝ ᱚᱱᱚᱬᱦᱮ, ᱚᱱᱚᱬᱦᱤᱭᱟᱹᱣᱟᱜ ᱰᱟᱭᱨᱤ᱾ ᱤᱧᱟᱹᱝ ᱚᱱᱚᱬᱦᱮ, ᱚᱱᱚᱬᱦᱤᱭᱟᱹᱣᱟᱜ ᱰᱟᱭᱨᱤ᱾ ᱤᱧ ᱫᱚᱧ ᱜᱚᱡ ᱟᱠᱟᱱᱟ, ᱮᱱᱛᱮ ᱨᱮᱦᱚᱸ ᱤᱧᱟᱹᱝ ᱡᱤᱞ, ᱮᱱᱛᱮ ᱨᱮᱦᱚᱸ ᱤᱧᱟᱹᱝ ᱡᱤᱞ ᱤᱧ ᱜᱤᱧ ᱜᱮᱜᱮᱫ ᱠᱟᱱᱟ᱾ ᱜᱮᱫ ᱜᱮᱫ ᱫᱤᱥᱟᱹ ᱦᱮᱡ ᱟᱹᱫᱤᱧᱟ, ᱤᱧ ᱢᱟ ᱜᱚᱡ ᱛᱚᱨᱚᱡ ᱦᱚᱲ᱾ ᱚᱠᱚᱭ ᱜᱮᱛᱚ ᱵᱟᱝ ᱠᱚ ᱧᱮᱞ ᱧᱟᱢᱤᱧᱟ᱾ ᱵᱟᱹᱭ ᱵᱟᱹᱭᱛᱮ ᱚᱲᱟᱜ ᱤᱧ ᱪᱟᱞᱟᱜᱼᱟ, ᱰᱟᱭᱨᱤ ᱨᱮ ᱚᱱᱚᱬᱦᱮᱧ ᱚᱞ ᱦᱚᱴᱚ ᱠᱟᱜ ᱜᱮ᱾ ᱟᱢᱫᱟ ᱠᱤᱪᱷᱩ ᱚᱞ ᱵᱟᱹᱠᱤ ᱢᱮᱱᱟᱜᱼᱟ᱾ ᱪᱟᱞᱟᱣ ᱠᱟᱛᱮᱫ ᱤᱧ ᱧᱮᱞ, ᱤᱧᱟᱹᱝ ᱡᱤᱞ ᱡᱚᱢ ᱠᱟᱛᱮᱫ ᱜᱮ ᱟᱫᱚᱢ ᱠᱚᱫᱚ ᱠᱚ ᱛᱚᱥᱤᱞ ᱟᱠᱟᱱ, ᱟᱫᱚᱢ ᱠᱚᱫᱚ ᱠᱚ ᱢᱚᱴᱟᱣ ᱟᱠᱟᱱ ᱵᱷᱩᱥ ᱜᱩᱰᱩ ᱞᱮᱠᱟ, ᱟᱫᱚᱢ ᱠᱚᱫᱚ ᱢᱟᱭᱟᱝ ᱢᱚᱭᱚᱝ ᱯᱩᱥᱤ ᱞᱮᱠᱟ ᱠᱟᱯᱴᱟᱣ ᱞᱟᱹᱜᱤᱫ ᱛᱟᱺᱜᱤ ᱟᱠᱟᱫᱟ ᱠᱚ ᱚᱠᱛᱚ᱾ ᱟᱨ ᱤᱧᱟᱹᱜ ᱰᱟᱭᱨᱤ ᱨᱮᱱᱟᱝ ᱥᱟᱠᱟᱢ ᱠᱚᱢᱟ ᱪᱤᱞᱤ ᱛᱤᱡᱩ ᱪᱚ ᱦᱟᱰᱟᱵ ᱦᱟᱰᱟᱵ ᱛᱮᱠᱚ ᱡᱚᱢ ᱠᱷᱮᱪᱚ ᱟᱠᱟᱫ᱾ ᱡᱚᱦᱟᱨ᱾ ᱦᱮᱸ᱾ ᱫᱟᱥᱚᱨᱚᱛᱷᱤ ᱢᱟᱹᱡᱷᱤ ᱜᱚᱢᱠᱮ, ᱟᱹᱰᱤ ᱥᱟᱭ ᱥᱟᱭ ᱥᱟᱨᱦᱟᱣ᱾ ᱟᱢᱟᱜ ᱚᱱᱚᱬᱦᱮ ᱟᱞᱮᱢ ᱯᱟᱲᱦᱟᱣ ᱟᱸᱡᱚᱢᱟᱫ ᱞᱮᱭᱟ, ᱛᱚ ᱟᱹᱰᱤ ᱥᱟᱨᱦᱟᱣ ᱜᱮ᱾ ᱱᱤᱛᱚᱜ ᱫᱚ ᱟᱵᱚᱱ ᱴᱷᱮᱱᱮ ᱦᱤᱡᱩᱜ ᱠᱟᱱᱟ ᱚᱱᱚᱬᱦᱮ ᱯᱟᱲᱦᱟᱣ ᱟᱸᱡᱚᱢ ᱞᱟᱹᱜᱤᱫ ᱛᱮ ᱚᱧᱡᱚᱞᱤ ᱠᱤᱥᱠᱩ᱾ ᱚᱧᱡᱚᱞᱤ ᱠᱤᱥᱠᱩ, ᱟᱭᱟᱜ ᱚᱱᱚᱬᱦᱮ ᱫᱚ ᱦᱩᱭᱩᱜ ᱠᱟᱱᱟ, ᱧᱩᱛᱩᱢ ᱫᱚ ᱫᱳᱜ᱾ ᱫᱳᱜ᱾ ᱥᱟᱱᱟᱢ ᱠᱚᱜᱮ ᱤᱧᱟᱹᱜ ᱜᱩᱱ ᱢᱟᱱᱟᱣ ᱚᱛ ᱡᱟᱯᱟᱜ ᱜᱚᱰ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱫᱳᱜ᱾ ᱟᱢ ᱫᱚ ᱛᱤᱨᱞᱟᱹ, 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 ᱱᱚᱣᱟ ᱟᱲᱟᱝ ᱛᱟᱨᱠᱚᱜ ᱠᱟᱱ ᱥᱟᱶᱛᱟ ᱥᱚᱢᱟᱡᱽ ᱛᱟᱞᱟ᱾ ᱟᱢ ᱫᱚ ᱩᱭᱦᱟᱹᱨ ᱫᱚᱦᱚ ᱠᱟᱜ ᱢᱮ, ᱛᱟᱲᱟᱢ ᱰᱟᱦᱟᱨ ᱟᱢᱟᱜ ᱢᱮᱱᱟᱜ ᱟᱠᱟᱫ ᱛᱟᱢ ᱞᱤᱛᱟᱹᱲ, ᱛᱟᱲᱟᱝ ᱠᱷᱩᱪᱟᱹᱝ ᱛᱚᱦᱚᱫ ᱦᱟᱲᱟᱜ᱾ ᱚᱲᱟᱜ ᱜᱟᱱᱟᱰᱤ ᱛᱟᱞᱚᱢ ᱯᱟᱨᱚᱢ, ᱠᱚᱭᱚᱜ ᱢᱮ ᱞᱟᱦᱟ ᱛᱟᱭᱚᱢ, ᱥᱚᱡᱷᱮ ᱰᱟᱦᱟᱨ ᱛᱟᱲᱟᱢ, ᱯᱟᱪᱮᱫ ᱠᱚ ᱡᱟᱸᱜᱮ ᱵᱟᱹᱭᱨᱤ᱾ ᱡᱟᱸᱜᱮᱜ ᱨᱮᱦᱚᱸ ᱠᱚ ᱥᱟᱶᱛᱟ ᱜᱟᱸᱰᱟᱨ, ᱡᱷᱟᱹᱱᱴᱤ ᱨᱮᱦᱚᱸ ᱠᱚ ᱡᱟᱹᱱᱩᱢ, ᱮᱱᱦᱚᱸ ᱛᱟᱲᱟᱢ ᱯᱟᱨᱚᱢ, ᱟᱞᱚᱢ ᱵᱚᱛᱚᱨᱚᱜ ᱮᱠᱞᱟ ᱨᱮᱦᱚᱸ᱾ ᱛᱤᱱᱟᱹᱜ ᱦᱚᱲ ᱠᱚ ᱨᱚᱲ ᱢᱮ, ᱟᱢ ᱫᱚ ᱡᱷᱟᱹᱞᱠᱤ ᱵᱤᱡᱽᱞᱤ, ᱟᱨᱦᱚᱸ ᱠᱚ ᱟᱯᱱᱟᱨ ᱞᱟᱹᱜᱤᱫᱚᱜ, ᱵᱟᱹᱱᱩᱜ ᱟᱱ ᱛᱟᱠᱚ ᱞᱟᱡᱟᱣ ᱥᱚᱨᱚᱢ᱾ ᱟᱸᱡᱚᱢ ᱠᱟᱛᱮ ᱥᱟᱶᱛᱟᱭ ᱨᱟᱨᱟ, ᱠᱷᱤᱡᱞᱟᱹᱣᱟᱭ ᱚᱱᱛᱚᱨ ᱢᱚᱱᱮ, ᱱᱚᱣᱟ ᱯᱷᱩᱨᱜᱟᱹᱞ ᱫᱤᱥᱚᱢ ᱛᱟᱞᱟ ᱱᱤᱛ ᱦᱚᱸ ᱟᱹᱣᱨᱤᱢ ᱧᱟᱢ ᱯᱷᱩᱨᱜᱟᱹᱞ᱾ ᱟᱢᱟᱜ ᱛᱟᱲᱟᱢ ᱰᱟᱦᱟᱨ ᱡᱟᱸᱜᱮ ᱜᱮᱫ ᱠᱚ ᱵᱟᱹᱭᱨᱤ, ᱟᱢᱟᱜ ᱨᱩᱯ ᱜᱚᱲᱦᱚᱱ ᱧᱮᱞ ᱞᱟᱞᱚᱪᱤᱭᱟᱹ ᱠᱚ ᱞᱟᱞᱮ ᱪᱟᱯᱮ᱾ ᱧᱮᱞᱛᱮ ᱩᱱᱠᱩ ᱥᱟᱶᱛᱟᱭ ᱦᱚᱦᱚᱭ, ᱵᱮᱨᱮᱫ ᱯᱮ, ᱮᱵᱷᱮᱱᱚᱜ ᱯᱮ ᱫᱮᱞᱟ, ᱫᱤᱥᱚᱢ ᱡᱟᱠᱟᱛ ᱢᱟᱹᱱ ᱱᱤᱞᱚᱢᱚᱜ ᱠᱟᱱ, ᱡᱩᱞ ᱯᱮ ᱦᱩᱞ ᱥᱮᱸᱜᱮᱞ, ᱫᱳᱜ ᱯᱮ ᱛᱤᱨᱞᱟᱹ ᱢᱟᱹᱱ ᱢᱚᱦᱚᱛ᱾ ᱡᱚᱦᱟᱨ ᱜᱮ, ᱱᱤᱛ ᱫᱚ ᱱᱚᱰᱮ ᱜᱮ ᱚᱱᱚᱬᱦᱮ ᱫᱚ ᱢᱩᱪᱟᱹᱫ ᱮᱱᱟ᱾ ᱦᱮᱸ, ᱥᱟᱭ ᱥᱟᱭ ᱥᱟᱨᱦᱟᱣ ᱢᱟᱹᱭ ᱚᱧᱡᱚᱞᱤ ᱠᱤᱥᱠᱩ, ᱫᱳᱜ ᱚᱱᱚᱬᱦᱮ ᱟᱸᱡᱚᱢᱟᱜ ᱵᱚᱱᱟᱭ ᱯᱟᱲᱦᱟᱣ ᱠᱟᱛᱮ᱾ ᱟᱪᱪᱷᱟ, ᱱᱚᱰᱮ ᱠᱟᱹᱴᱤᱡ ᱤᱧ ᱞᱟᱹᱭ ᱫᱚᱦᱚ ᱠᱟᱜ ᱠᱟᱱᱟ ᱱᱟᱦᱟᱜ, ᱟᱵᱚᱱ ᱵᱚᱨᱫᱷᱚᱢᱟᱱ ᱠᱷᱚᱱ ᱢᱤᱫᱴᱟᱝ ᱥᱮᱨᱮᱧ ᱨᱩᱥᱤᱠᱟ ᱫᱤᱭᱟᱹ ᱦᱮᱡ ᱥᱮᱴᱮᱨ ᱟᱠᱟᱱᱟ ᱟᱵᱚᱱ ᱴᱷᱮᱱ᱾ ᱩᱱᱤ ᱦᱟᱱᱮ ᱞᱟᱦᱟ ᱨᱮᱜᱮ ᱢᱤᱫᱴᱟᱝ ᱠᱟᱛᱷᱟ ᱫᱚᱭ ᱮᱢᱟᱜ ᱵᱚᱱ ᱛᱟᱦᱮᱸᱫ ᱡᱮ ᱩᱱᱤ ᱥᱟᱵᱤᱛᱨᱤ ᱦᱟᱸᱥᱫᱟ᱾ ᱛᱚ ᱩᱱᱤ ᱱᱤᱛᱚᱜ ᱫᱚ ᱱᱟᱦᱟᱜ ᱵᱟᱨᱭᱟ ᱚᱱᱚᱬᱦᱮ ᱯᱚᱨ ᱱᱟᱦᱟᱜ ᱩᱱᱤ ᱵᱚᱱ ᱥᱮᱨᱮᱧ ᱦᱚᱪᱚᱭᱮᱭᱟ᱾ ᱚᱱᱟ ᱞᱟᱦᱟᱛᱮ ᱞᱟᱹᱭ ᱫᱚᱦᱚ ᱠᱟᱜ ᱦᱩᱭᱩᱜ ᱠᱟᱱᱟ, ᱛᱟᱞᱟ ᱢᱟᱞᱟ ᱨᱮ ᱢᱤᱫᱴᱟᱝ ᱥᱮᱨᱮᱧ ᱟᱵᱚᱱᱟᱜ ᱦᱚᱸ ᱱᱤᱦᱟᱹᱛ ᱫᱚᱨᱠᱟᱨ ᱢᱮᱱᱟᱜᱼᱟ᱾ ᱥᱮᱨᱮᱧ ᱵᱚᱱ ᱟᱸᱡᱚᱢᱟ᱾ ᱥᱟᱵᱤᱛᱨᱤ ᱦᱟᱸᱥᱫᱟ ᱢᱟᱹᱭ ᱱᱟᱦᱟᱜ ᱮ ᱥᱮᱨᱮᱧ ᱟᱵᱚᱱᱟ᱾ ᱦᱮᱸ, ᱱᱤᱭᱟᱹ ᱠᱟᱛᱷᱟ᱾ ᱱᱤᱛᱚᱜ ᱫᱚ ᱟᱵᱚᱱ ᱴᱷᱮᱱ ᱚᱱᱚᱬᱦᱮ ᱯᱟᱲᱦᱟᱣ ᱞᱟᱹᱜᱤᱫ ᱛᱮ ᱦᱤᱡᱩᱜ ᱠᱟᱱᱟᱭ, ᱦᱚᱦᱚᱣᱟᱭ ᱦᱩᱭᱩᱜ ᱠᱟᱱᱟ, ᱴᱤᱠᱟᱹᱨᱟᱢ ᱴᱩᱰᱩ, ᱚᱲᱟᱜ ᱵᱚᱸᱜᱟ ᱠᱚᱞᱥᱟ᱾ ᱟᱭᱟᱜ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱚᱲᱟᱜ ᱵᱚᱸᱜᱟ ᱠᱚᱞᱥᱟ᱾ ᱴᱤᱠᱟᱹᱨᱟᱢ ᱴᱩᱰᱩ ᱜᱚᱢᱠᱮ, ᱢᱟ ᱚᱱᱚᱬᱦᱮ ᱯᱟᱲᱦᱟᱣ ᱟᱸᱡᱚᱢ ᱟᱞᱮ ᱢᱮ᱾ ᱩᱱᱤ ᱫᱚ ᱵᱟᱭ ᱦᱮᱡ ᱫᱟᱲᱮ ᱠᱟᱫᱟ ᱜᱚᱢᱠᱮ᱾ ᱩᱱᱤ ᱦᱚᱸ ᱵᱟᱹᱱᱩᱜ ᱠᱟᱫᱮᱭᱟ, ᱫᱚᱢᱮ ᱫᱟᱜ ᱮᱫᱟᱭ, ᱵᱟᱦᱨᱮ ᱵᱟᱭ ᱚᱰᱚᱠ ᱫᱟᱲᱮᱭᱟᱜ ᱠᱟᱱᱟ, ᱚᱲᱟᱜ ᱨᱮ ᱴᱟᱣᱟᱨ ᱵᱟᱭ ᱧᱟᱢ ᱛᱟᱭᱟ᱾ ᱟᱪᱪᱷᱟ, ᱱᱤᱛᱚᱜ ᱫᱚ ᱛᱟᱦᱞᱮ ᱟᱵᱚᱱᱤᱡ ᱫᱚᱥᱨᱟ ᱚᱱᱚᱬᱦᱤᱭᱟᱹ ᱜᱚᱱᱮᱥ ᱢᱟᱱᱰᱤ᱾ ᱜᱚᱱᱮᱥ ᱢᱟᱱᱰᱤ, ᱟᱢᱟᱜ ᱢᱩᱴᱷᱟᱹᱱ ᱢᱮᱫ, ᱟᱭᱟᱜ ᱚᱱᱚᱬᱦᱮ ᱨᱮᱱᱟᱜ ᱧᱩᱛᱩᱢ᱾ ᱜᱚᱱᱮᱥ ᱢᱟᱱᱰᱤ ᱜᱚᱢᱠᱮ᱾ ᱡᱚᱛᱚ ᱠᱚᱜᱮ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱟᱢᱟᱜ ᱢᱩᱴᱷᱟᱹᱱ ᱥᱮᱫ᱾ ᱦᱳᱲᱳ ᱜᱟᱹᱪᱷᱤ ᱨᱮᱭᱟᱜ ᱦᱟᱹᱨᱭᱟᱹᱲ ᱢᱩᱴᱷᱟᱹᱱᱤᱧ ᱧᱮᱞᱟ, ᱡᱟᱦᱟᱸ ᱨᱮ ᱞᱮᱣᱮᱨ ᱠᱚᱫᱚᱨ ᱥᱟᱦᱮᱸᱫ ᱮ ᱯᱟᱸᱡᱟ ᱧᱟᱢ ᱛᱤᱧ ᱞᱤᱯᱤ ᱛᱩᱠᱟᱹ ᱠᱩᱸᱵᱟᱹ ᱚᱲᱟᱜ᱾ ᱵᱟᱹᱨᱩ ᱥᱚᱰᱚᱜ ᱨᱮ ᱟᱸᱡᱚᱢ ᱦᱤᱡᱩᱜ ᱥᱚᱢᱟᱭ ᱦᱟᱲᱟᱢᱟᱜ ᱛᱤᱨᱭᱳ ᱨᱮᱭᱟᱜ ᱞᱤᱴᱷᱩᱨ ᱟᱲᱟᱝ᱾ ᱟᱨ ᱩᱱᱫᱚ ᱤᱧᱤᱧ ᱠᱚᱭᱚᱜ ᱠᱟᱜ ᱯᱳᱸᱰ ᱜᱮ ᱠᱟᱹᱥᱤ ᱵᱟᱦᱟ ᱥᱮᱫ᱾ ᱚᱸᱰᱮ ᱜᱮᱛᱚ ᱢᱮᱱᱟᱜᱼᱟ ᱟᱢᱟᱜ ᱢᱩᱞᱩᱡ ᱞᱟᱸᱫ᱾ ᱚᱱᱟ ᱥᱮᱯᱮᱧ ᱠᱟᱛᱮ ᱜᱮ ᱯᱟᱹᱣᱲᱤᱧ ᱜᱤᱰᱤ ᱦᱟᱹᱨᱭᱟᱹᱲ ᱰᱟᱦᱟᱨ ᱨᱮᱭᱟᱜ ᱛᱤᱡ ᱟᱠᱟᱱ ᱢᱚᱦᱚᱸᱰᱟ ᱥᱮᱫ᱾ ᱵᱚᱦᱚᱲ ᱵᱚᱦᱚᱲ ᱵᱟᱹᱭᱦᱟᱹᱲ ᱫᱟᱜ ᱨᱮ ᱢᱩᱴᱷᱟᱹᱱᱤᱧ ᱧᱮᱞᱟ᱾ ᱢᱟᱹᱱᱢᱤ ᱞᱮᱠᱟ ᱜᱮᱛᱚ ᱢᱤᱱᱟᱹᱧᱟ᱾ ᱟᱨᱦᱚᱸ ᱠᱚᱲᱟᱢ ᱨᱮ ᱫᱤᱞ ᱫᱟᱲᱮ ᱟᱨᱡᱟᱣ ᱠᱟᱛᱮ ᱯᱟᱧᱪᱮᱛ ᱵᱩᱨᱩ ᱨᱮᱭᱟᱜ ᱫᱷᱟᱥᱱᱟ ᱨᱮ ᱛᱤᱸᱜᱩ ᱠᱮᱴᱮᱡ ᱛᱩᱞᱩᱡ ᱢᱚᱱᱮ ᱢᱚᱜᱚᱱᱚᱜ ᱟᱹᱧ᱾ ᱟᱨ ᱦᱟᱹᱨᱭᱟᱹᱲ ᱦᱟᱹᱲᱩᱵ ᱛᱚᱨᱟ ᱤᱧ ᱫᱚᱧ ᱞᱟᱦᱟᱜᱼᱟ ᱱᱤᱨᱚᱲ ᱢᱩᱴᱷᱟᱹᱱ ᱥᱮᱫ ᱜᱮ᱾ ᱡᱚᱦᱟᱨ, ᱥᱟᱱᱟᱢ ᱠᱚ ᱢᱟᱱᱚᱛ ᱡᱚᱦᱟᱨ᱾ ᱜᱚᱱᱮᱥ ᱢᱟᱱᱰᱤ, ᱥᱟᱭ ᱥᱟᱭ ᱥᱟᱨᱦᱟᱣ ᱜᱚᱢᱠᱮ, ᱟᱢᱟᱜ ᱚᱱᱚᱬᱦᱮ, ᱡᱟᱦᱟᱸ ᱚᱱᱚᱬᱦᱮᱢ ᱟᱸᱡᱚᱢᱟᱫ ᱞᱮᱭᱟ, ᱟᱢᱟᱜ ᱢᱩᱴᱷᱟᱹᱱ ᱢᱮᱫ, ᱢᱩᱴᱷᱟᱹᱱ ᱢᱮᱫ ᱫᱚ ᱥᱟᱹᱨᱤᱜᱮᱢ ᱤᱭᱟᱹ ᱦᱚᱪᱚ ᱠᱟᱫᱟ, ᱯᱟᱥᱱᱟᱣ ᱨᱟᱠᱟᱵ ᱠᱟᱫᱟ ᱱᱚᱣᱟ ᱚᱱᱚᱬᱦᱮ ᱵᱷᱤᱛᱨᱤ ᱛᱮ᱾ ᱱᱤᱛᱚᱜ ᱫᱚ ᱟᱵᱚᱱᱟᱜ ᱥᱮᱨᱮᱧ ᱠᱟᱹᱡ ᱵᱚᱱ ᱟᱸᱡᱚᱢᱟ᱾ ᱟᱹᱰᱤ ᱠᱷᱚᱡ ᱚᱱᱚᱬᱦᱮ ᱵᱚᱱ ᱟᱸᱡᱚᱢ ᱠᱮᱫᱟ, ᱥᱮᱨᱮᱧ ᱵᱚᱱ ᱟᱸᱡᱚᱢᱟ᱾ ᱱᱤᱛᱚᱜ ᱫᱚ ᱟᱵᱚᱱ ᱥᱮᱨᱮᱧ ᱟᱸᱡᱚᱢ ᱵᱚᱱᱟ ᱥᱟᱵᱤᱛᱨᱤ ᱦᱟᱸᱥᱫᱟ, ᱵᱚᱨᱫᱷᱚᱢᱟᱱ ᱠᱷᱚᱱ᱾ ᱩᱱᱤ ᱟᱹᱰᱤ ᱠᱷᱚᱡ ᱦᱟᱱᱮ ᱮᱱᱟᱝ ᱠᱷᱚᱱᱮ ᱛᱟᱺᱜᱤ ᱟᱠᱟᱫ ᱵᱚᱱᱟ, ᱠᱟᱹᱴᱤᱡ ᱟᱵᱚᱱ ᱥᱮᱨᱮᱧ ᱨᱟᱥᱟᱭ ᱟᱬᱛᱤ ᱟᱵᱚᱱ ᱞᱟᱹᱜᱤᱫ ᱛᱮ᱾ ᱢᱟ ᱮᱱᱠᱷᱟᱱ ᱥᱟᱵᱤᱛᱨᱤ ᱦᱟᱸᱥᱫᱟ, ᱢᱟᱹᱭ ᱥᱟᱵᱤᱛᱨᱤ ᱦᱟᱸᱥᱫᱟ, ᱢᱮᱱᱟᱢᱟ? ᱵᱟᱛᱷᱨᱩᱢ ᱠᱷᱚᱱ ᱟᱹᱰᱤ ᱜᱷᱟᱹᱲᱤᱡ᱾ ᱩᱱᱤ ᱫᱚ ᱞᱮᱯᱷᱴ ᱮᱱᱟᱭ, ᱛᱟᱦᱮᱸ ᱠᱟᱱᱟᱭ, ᱞᱮᱯᱷᱴ ᱠᱟᱱᱟᱭ, ᱦᱮᱸ᱾ ᱟᱪᱪᱷᱟ, ᱥᱳᱭᱞᱚ ᱫᱟ, ᱢᱤᱭᱩᱴ ᱦᱚᱪᱚᱭᱮᱢ᱾ ᱥᱳᱭᱞᱮᱱ ᱫᱟ, ᱟᱢᱟᱜ ᱤᱭᱟᱹ ᱛᱮ ᱢᱟᱭᱤᱠ ᱢᱤᱭᱩᱴ ᱢᱮ, ᱢᱤᱭᱩᱴ ᱵᱚᱱᱫᱚ, ᱚᱯᱷ ᱛᱟᱢ, ᱚᱯᱷ ᱢᱮ, ᱢᱟᱭᱤᱠ ᱚᱯᱷ ᱠᱟᱛᱟᱢ᱾ ᱥᱳᱭᱞᱮᱱ ᱫᱟ᱾ ᱟᱪᱪᱷᱟ, ᱱᱤᱛᱚᱜ ᱫᱚ ᱟᱵᱚ ᱚᱱᱚᱬᱦᱮ ᱯᱟᱲᱦᱟᱣ ᱞᱟᱹᱜᱤᱫ ᱛᱮᱵᱚᱱ ᱦᱚᱦᱚᱣᱟᱭ ᱠᱟᱱᱟ ᱥᱚᱝᱜᱷᱚᱢᱤᱛᱨᱟ ᱦᱟᱸᱥᱫᱟ᱾ ᱥᱚᱝᱜᱷᱚᱢᱤᱛᱨᱟ ᱦᱟᱸᱥᱫᱟ, ᱛᱤᱨᱤ ᱡᱩᱨᱤ ᱵᱮᱜᱚᱨ, ᱛᱤᱨᱤ ᱡᱩᱨᱤ ᱵᱮᱜᱚᱨ ᱚᱱᱚᱬᱦᱮ ᱨᱮᱱᱟᱜ ᱧᱩᱛᱩᱢ ᱫᱚ᱾ ᱥᱚᱝᱜᱷᱚᱢᱤᱛᱨᱟ ᱦᱟᱸᱥᱫᱟ ᱢᱟᱹᱭ, ᱟᱢ ᱢᱟ ᱮᱱᱠᱷᱟᱱ ᱟᱢᱟᱜ ᱚᱞ ᱚᱱᱚᱬᱦᱮ ᱯᱟᱲᱦᱟᱣ ᱟᱸᱡᱚᱢᱟ᱾ ᱵᱟᱭ ᱦᱮᱡ ᱟᱠᱟᱱᱟ ᱥᱮ ᱪᱮᱫ ᱥᱚᱝᱜᱷᱚᱢᱤᱛᱨᱟ ᱦᱟᱸᱥᱫᱟ? ᱦᱮᱞᱳ, ᱵᱟᱭ ᱦᱮᱡ ᱟᱠᱟᱱᱟ ᱛᱟᱦᱞᱮ, ᱵᱟᱭ ᱧᱟᱢᱚᱜ ᱠᱟᱱᱟ᱾ ᱱᱤᱛᱚᱜ ᱫᱚ ᱚᱱᱟ ᱛᱟᱭᱱᱚᱢ ᱱᱟᱜ, ᱛᱟᱭᱱᱚᱢ ᱛᱮᱵᱚᱱ ᱦᱚᱦᱚᱣᱟᱭᱟ, ᱡᱩᱫᱤ ᱦᱮᱡ ᱥᱮᱴᱮᱨ ᱞᱮᱱᱠᱷᱟᱱᱮ᱾ ᱦᱮᱸ, ᱵᱤᱡᱮᱯᱚᱫᱚ ᱵᱟᱹᱵᱩ, ᱧᱮᱞ ᱢᱮ, ᱡᱩᱫᱤ ᱦᱮᱡ ᱥᱮᱴᱮᱨᱚᱜ ᱠᱷᱟᱱᱮ ᱛᱟᱭᱱᱚᱢ ᱛᱮ ᱵᱟᱲᱟᱭ ᱦᱚᱪᱚᱧ ᱢᱮ᱾ ᱱᱤᱛᱚᱜ ᱫᱚ ᱟᱵᱚᱱ ᱴᱷᱮᱱ ᱦᱮᱡ ᱥᱮᱴᱮᱨᱚᱜ ᱠᱟᱱᱟ ᱚᱱᱚᱬᱦᱮ ᱯᱟᱲᱦᱟᱣ ᱟᱸᱡᱚᱢ ᱟᱵᱚᱱ ᱞᱟᱹᱜᱤᱫ ᱛᱮ ᱥᱚᱫᱟᱱᱚᱱᱫᱚ ᱦᱟᱸᱥᱫᱟ᱾ ᱥᱚᱫᱟᱱᱚᱱᱫᱚ ᱦᱟᱸᱥᱫᱟ, ᱠᱩᱸᱫᱽᱨᱟᱹ ᱵᱚᱸᱜᱟ, ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱸᱫᱽᱨᱟᱹ ᱵᱚᱸᱜᱟ᱾ ᱠᱩᱸᱫᱽᱨᱟᱹ ᱵᱚᱸᱜᱟ᱾ ᱥᱚᱫᱟᱱᱚᱱᱫᱚ ᱦᱟᱸᱥᱫᱟ᱾ ᱡᱚᱦᱟᱨ ᱜᱮ᱾ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱥᱟᱭ ᱥᱟᱭ ᱡᱚᱦᱟᱨ ᱟᱨ ᱥᱟᱨᱦᱟᱣ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱸᱫᱽᱨᱟᱹ ᱵᱚᱸᱜᱟ᱾ ᱚᱱᱚᱬᱦᱮ ᱨᱮᱱᱟᱜ ᱧᱩᱛᱩᱢ ᱫᱚ ᱠᱩᱸᱫᱽᱨᱟᱹ ᱵᱚᱸᱜᱟ᱾ ᱦᱟᱱᱠᱩ ᱛᱚᱨᱟ ᱠᱩᱸᱫᱽᱨᱟᱹ ᱵᱚᱸᱜᱟ, ᱥᱮᱛᱟᱜ ᱥᱤᱸᱜᱟᱹᱲ ᱟᱹᱪᱩᱨ ᱵᱟᱲᱟᱭ, ᱢᱟ ᱟᱢ ᱫᱚ ᱞᱚᱦᱚᱢᱚᱜ ᱢᱮ, ᱨᱮᱸᱜᱮᱡ ᱛᱮᱜᱮ ᱢᱟᱲᱟᱭ ᱢᱟᱲᱟᱭ᱾ ᱜᱮᱞᱮᱡᱮᱫ ᱠᱚ, ᱜᱮᱢᱮᱨᱮᱫ ᱠᱚ, ᱜᱚᱦᱚᱲᱮᱫ ᱠᱚ, ᱜᱟᱲᱮᱫ ᱜᱟᱲᱮᱫ, ᱢᱟ ᱟᱢ ᱫᱚ ᱛᱟᱦᱮᱸ ᱠᱚᱜ ᱢᱮ ᱩᱯᱟᱹᱥ ᱛᱮᱜᱮ ᱞᱟᱴᱮᱫ ᱡᱟᱲᱮᱫ᱾ ᱦᱟᱱᱠᱩ ᱛᱚᱨᱟ ᱠᱷᱩᱫᱨᱟᱹ ᱵᱚᱸᱜᱟ ᱵᱟᱹᱥᱭᱟᱹᱢ ᱛᱤᱠᱤᱱ ᱜᱟᱭᱟᱝ ᱜᱩᱭᱩᱝ, ᱢᱟ ᱟᱢ ᱫᱚ ᱫᱩᱲᱩᱵ ᱠᱚᱜ ᱢᱮ ᱞᱮᱞᱦᱟ ᱦᱚᱣᱟᱜ ᱟᱭᱟᱝ ᱩᱭᱩᱝ᱾ ᱛᱚᱞᱮᱫ ᱠᱚᱠᱚ, ᱛᱤᱭᱮᱫ ᱠᱚᱠᱚ, ᱤᱫᱤᱭᱮᱫ ᱠᱚᱠᱚ ᱜᱚᱭᱚᱨ ᱜᱚᱭᱚᱨ, ᱢᱟ ᱟᱢ ᱫᱚ ᱠᱩᱴᱵᱩᱨᱚᱜ ᱢᱮ, ᱠᱷᱩᱜ ᱡᱚᱝ ᱢᱮ ᱠᱷᱟᱭᱚᱨ ᱠᱷᱟᱭᱚᱨ᱾ ᱠᱩᱫᱽᱨᱟᱹ ᱵᱚᱸᱜᱟ, ᱠᱩᱫᱽᱨᱟᱹ ᱵᱚᱸᱜᱟ, ᱵᱟᱹᱥ ᱠᱤᱥᱟᱹᱬ ᱞᱟᱹᱴᱤᱡ ᱫᱤᱠᱩ ᱯᱩᱥᱤ, ᱥᱟᱱᱛᱟᱲᱟᱜ ᱢᱟᱭᱟᱝ ᱡᱮᱵᱮᱫ, ᱵᱟᱰᱟᱭᱟᱠᱚ ᱟᱢ ᱫᱚ ᱥᱩᱥᱤ᱾ ᱢᱟ ᱮᱱᱠᱷᱟᱱ ᱚᱱᱚᱬᱦᱮ ᱫᱚ ᱢᱩᱪᱟᱹᱫ ᱮᱱᱟ᱾ ᱥᱟᱭ ᱥᱟᱭ ᱥᱟᱨᱦᱟᱣ ᱜᱮ ᱠᱩᱫᱽᱨᱟᱹ ᱵᱚᱸᱜᱟ, ᱟᱹᱰᱤ ᱯᱩᱥᱴᱟᱹ ᱥᱟᱺᱦᱤᱡ ᱜᱮ ᱠᱩᱫᱽᱨᱟᱹ ᱵᱚᱸᱜᱟ ᱫᱚᱢ ᱥᱟᱵ ᱨᱟᱠᱟᱵ ᱟᱠᱟᱫᱮᱭᱟ᱾ ᱥᱚᱫᱟᱱᱚᱱᱫᱚ ᱦᱟᱸᱥᱫᱟ ᱜᱚᱢᱠᱮ, ᱢᱟ ᱮᱱᱠᱷᱟᱱ ᱥᱟᱨᱦᱟᱣ ᱜᱮ᱾ ᱱᱤᱛᱚᱜ ᱫᱚ ᱟᱵᱚᱱ ᱥᱟᱢᱟᱝ ᱨᱮ ᱚᱱᱚᱬᱦᱮ ᱯᱟᱲᱦᱟᱣ ᱞᱟᱹᱜᱤᱫ ᱛᱮ ᱥᱮᱴᱮᱨᱚᱜ ᱠᱟᱱ ᱛᱟᱵᱚᱱᱟᱭ ᱥᱚᱛᱤᱞᱟᱞ ᱢᱩᱨᱢᱩ᱾ ᱢᱟᱹᱭᱟᱜ ᱠᱟᱹᱦᱤᱥ᱾ ᱟᱭᱟᱜ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱢᱟᱹᱭᱟᱜ ᱠᱟᱹᱦᱤᱥ, ᱥᱚᱛᱤᱞᱟᱞ ᱢᱩᱨᱢᱩ᱾ ᱜᱚᱢᱠᱮ ᱢᱟ ᱚᱱᱚᱬᱦᱮ ᱢᱟᱥᱮ ᱟᱸᱡᱚᱢ ᱟᱵᱚᱱ᱾ ᱥᱚᱛᱤᱞᱟᱞ ᱢᱩᱨᱢᱩ, ᱢᱮᱱᱟᱜ ᱵᱤᱱᱟ? ᱥᱚᱛᱤᱞᱟᱞ ᱢᱩᱨᱢᱩ? ᱵᱟᱝ ᱡᱟᱹᱱᱤᱡ᱾ ᱱᱤᱭᱟᱹ ᱛᱟᱭᱱᱚᱢ ᱤᱧ ᱦᱚᱦᱚᱣᱟᱭ ᱠᱟᱱᱟ, ᱩᱱᱤ ᱫᱚ ᱦᱟᱸᱜ ᱯᱚᱨᱮᱛᱮ ᱵᱚᱱ ᱤᱭᱟᱹᱭᱟ, ᱦᱮᱡ ᱥᱮᱴᱮᱨ ᱞᱮᱱᱠᱷᱟᱱᱮ᱾ ᱱᱤᱛᱚᱜ ᱫᱚ ᱫᱤᱞᱤᱯ ᱥᱚᱨᱮᱱ, ᱫᱤᱞᱤᱯ ᱥᱚᱨᱮᱱ ᱫᱚ ᱵᱟᱝ, ᱫᱤᱞᱤᱯ ᱦᱮᱢᱵᱨᱚᱢ, ᱫᱤᱞᱤᱯ ᱦᱮᱢᱵᱨᱚᱢ᱾ ᱩᱱᱤᱭᱟᱜ ᱚᱱᱚᱬᱦᱮ ᱫᱚ ᱦᱩᱭᱩᱜ ᱠᱟᱱᱟ ᱨᱩᱠᱷᱤᱭᱟᱹ᱾ ᱨᱩᱠᱷᱤᱭᱟᱹ ᱚᱱᱚᱬᱦᱮ ᱯᱟᱲᱦᱟᱣ ᱟᱸᱡᱚᱢ ᱟᱵᱚᱱᱟ ᱫᱤᱞᱤᱯ ᱦᱮᱢᱵᱨᱚᱢ᱾ ᱫᱤᱞᱤᱯ ᱜᱚᱢᱠᱮ, ᱢᱟ ᱟᱢ ᱚᱱᱚᱬᱦᱮ ᱯᱟᱲᱦᱟᱣ ᱟᱸᱡᱚᱢ ᱟᱞᱮ᱾ ᱡᱟᱦᱟᱱᱟᱜ ᱯᱨᱚᱵᱞᱮᱢ ᱦᱩᱭᱩᱜ ᱠᱟᱱᱟ ᱠᱤ, ᱫᱤᱡᱚᱯᱚᱫᱚ ᱵᱟᱹᱵᱩ? ᱦᱮᱞᱳ, ᱵᱤᱡᱚᱭ ᱵᱟᱝ, ᱵᱟᱝ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱡᱟᱦᱟᱱᱟᱜ ᱡᱩᱫᱤ ᱵᱟᱝ ᱯᱨᱚᱵᱞᱮᱢᱚᱜ ᱠᱟᱱ ᱠᱷᱟᱱ, ᱱᱩᱠᱩ ᱵᱟᱨ ᱦᱚᱲ ᱜᱮ ᱵᱟᱹᱠᱤᱱ ᱫᱤᱞᱤᱯ ᱦᱮᱢᱵᱨᱚᱢ ᱢᱮᱱᱟᱭᱟ, ᱢᱮᱱᱟᱭᱟ, ᱦᱚᱦᱚᱣᱟᱭ ᱵᱮᱱ ᱢᱟ᱾ ᱫᱤᱞᱤᱯ ᱦᱮᱢᱵᱨᱚᱢ ᱜᱚᱢᱠᱮ, ᱢᱮᱱᱟᱢ ᱠᱷᱟᱱ ᱢᱟ ᱟᱢᱟᱜ ᱚᱱᱚᱬᱦᱮ ᱵᱟᱠᱷᱮᱲ ᱠᱟᱛᱮ ᱟᱸᱡᱚᱢ ᱞᱮ᱾ ᱨᱩᱠᱷᱤᱭᱟᱹ ᱚᱱᱚᱬᱦᱮ ᱮᱢ ᱟᱠᱟᱫᱟ ᱱᱟᱝ ᱱᱚᱰᱮ ᱵᱟᱠᱷᱮᱲ ᱞᱟᱹᱜᱤᱫ ᱛᱮ᱾ ᱦᱮᱸ, ᱢᱟ ᱮᱱᱠᱷᱟᱱ ᱦᱤᱡᱩᱜ ᱢᱮ᱾ ᱦᱮᱞᱳ, ᱩᱱᱤ ᱫᱚ ᱛᱟᱭᱱᱚᱢ ᱛᱮ ᱪᱟᱱᱥ ᱮᱢᱟᱭ ᱦᱩᱭᱩᱜᱼᱟ ᱱᱟᱜ ᱠᱷᱟᱱ, ᱦᱟᱯᱮ ᱛᱤᱨᱮ ᱱᱟᱜ ᱠᱷᱟᱱᱮ ᱤᱭᱟᱹᱜᱼᱟ ᱱᱟᱜ᱾ ᱱᱤᱛᱚᱜ ᱫᱚ ᱫᱤᱞᱤᱯ ᱠᱤᱥᱠᱩ, ᱫᱤᱞᱤᱯ ᱠᱤᱥᱠᱩ ᱜᱚᱢᱠᱮ, ᱟᱢ ᱚᱱᱚᱬᱦᱮ ᱯᱟᱲᱦᱟᱣ ᱟᱸᱡᱚᱢ ᱟᱞᱮ ᱢᱮ᱾ ᱟᱢᱟᱜ ᱚᱱᱚᱬᱦᱮ ᱫᱚ ᱦᱩᱭᱩᱜ ᱠᱟᱱᱟ ᱯᱷᱩᱨᱜᱟᱹᱞ ᱜᱟᱹᱲᱤ, ᱯᱷᱩᱨᱜᱟᱹᱞ ᱜᱟᱹᱲᱤ, ᱯᱷᱩᱨᱜᱟᱹᱞ ᱜᱟᱹᱲᱤ ᱚᱱᱚᱬᱦᱮ ᱟᱢᱮᱢ ᱯᱟᱲᱦᱟᱣ ᱟᱸᱡᱚᱢ ᱟᱵᱚᱱᱟ᱾ ᱜᱟᱵᱤ, ᱜᱟᱵᱤ᱾ ᱦᱮᱸ? ᱯᱷᱩᱨᱜᱟᱹᱞ ᱜᱟᱵᱤ᱾ ᱯᱷᱩᱨᱜᱟᱹᱞ ᱜᱟᱵᱮ᱾ ᱜᱟᱵᱤ, ᱜᱟᱵᱮ, ᱜᱟᱵᱤ᱾ ᱟᱪᱪᱷᱟ, ᱟᱪᱪᱷᱟ, ᱟᱪᱪᱷᱟ᱾ ᱢᱮᱱᱟᱭᱟ? ᱵᱟᱹᱱᱩᱭᱟ, ᱩᱱᱤ ᱦᱚᱸ ᱵᱟᱭ ᱧᱮᱞᱚᱜ ᱠᱟᱱᱟ᱾ ᱦᱳᱭ, ᱱᱚᱰᱮ ᱟᱫᱚ ᱤᱧ ᱫᱚ ᱵᱟᱹᱧ ᱤᱭᱟᱹ ᱫᱟᱲᱮᱭᱟᱜ ᱠᱟᱱᱟ, ᱵᱟᱹᱧ ᱧᱮᱞ ᱧᱟᱢ ᱫᱟᱲᱮᱭᱟᱜ ᱠᱟᱱᱟ, ᱠᱟᱹᱴᱤᱡ ᱪᱟᱞᱟᱝ ᱯᱨᱚᱵᱞᱮᱢ ᱦᱩᱭᱩᱜ ᱠᱟᱱᱟ ᱱᱟᱜ᱾ ᱟᱫᱚ ᱚᱱᱟ ᱥᱮᱫ ᱠᱟᱛᱮ ᱜᱚᱲᱚᱧ ᱠᱷᱚᱡᱚᱜ ᱠᱟᱱᱟ ᱟᱢ ᱴᱷᱮᱱ᱾ ᱚᱱᱛᱮ ᱠᱷᱚᱱ᱾ ᱦᱮᱸ, ᱚᱱᱟ ᱛᱟᱭᱚᱢ, ᱚᱱᱟ ᱛᱟᱭᱚᱢ, ᱟᱪᱪᱷᱟ᱾ ᱚᱠᱚᱭ ᱦᱮᱡ ᱮᱱ ᱛᱟᱵᱚᱱᱟᱭ? ᱦᱮᱸ, ᱤᱧ ᱟᱪᱪᱷᱟ, ᱫᱤᱞᱤᱯ ᱠᱤᱥᱠᱩ᱾ ᱦᱮᱡ ᱠᱟᱱᱟ, ᱫᱤᱞᱤᱯ ᱠᱤᱥᱠᱩ᱾ ᱟᱪᱪᱷᱟ, ᱫᱤᱞᱤᱯ ᱠᱤᱥᱠᱩ ᱜᱚᱢᱠᱮ, ᱢᱟ ᱟᱢ ᱟᱹᱵᱤᱱᱟᱜ ᱢᱤᱫᱴᱟᱝ ᱠᱚᱵᱤ ᱚᱱᱚᱬᱦᱮ ᱢᱮᱱᱟᱜᱼᱟ ᱱᱚᱰᱮ, ᱯᱷᱩᱨᱜᱟᱹᱞ ᱜᱟᱵᱮ, ᱯᱷᱩᱨᱜᱟᱹᱞ ᱜᱟᱵᱮ ᱚᱱᱚᱬᱦᱮ, ᱫᱤᱞᱤᱯ ᱠᱤᱥᱠᱩ ᱛᱚ? ᱦᱳᱭ, ᱦᱳᱭ᱾ ᱟᱪᱪᱷᱟ, ᱴᱷᱤᱠ ᱟᱪᱷᱮ, ᱢᱟ ᱚᱱᱚᱬᱦᱮ ᱞᱟᱹᱭ ᱢᱮ᱾ ᱢᱟᱲᱟᱝ ᱨᱮ ᱚᱱᱚᱬᱦᱮ ᱵᱟᱠᱷᱮᱬ ᱟᱠᱷᱲᱟ ᱥᱟᱥᱟᱯᱲᱟᱣᱤᱡ ᱪᱟᱪᱞᱟᱣᱤᱡ, ᱤᱱᱟᱹ ᱥᱟᱶᱛᱮ ᱱᱚᱰᱮ ᱥᱮᱞᱮᱫ ᱢᱮᱱᱟᱜ ᱵᱚᱱ ᱥᱟᱱᱟᱢ ᱠᱚᱜᱮ ᱤᱧ ᱯᱟᱦᱴᱟ ᱠᱷᱚᱱ ᱡᱤᱣᱤ ᱡᱟᱦᱮᱨ ᱜᱟᱲ ᱠᱷᱚᱱ ᱢᱟᱹᱱ ᱯᱮᱨᱮᱡ ᱢᱟᱱᱚᱛ ᱥᱟᱞᱟᱜ ᱥᱚᱱᱚᱛ ᱡᱚᱦᱟᱨ ᱤᱧ ᱵᱟᱰᱟᱭ ᱦᱚᱪᱚᱭᱮᱫ ᱵᱚᱱᱟ᱾ ᱤᱧᱟᱹᱜ ᱚᱱᱚᱬᱦᱮ ᱨᱮᱭᱟᱜ ᱧᱩᱛᱩᱢ ᱯᱷᱩᱨᱜᱟᱹᱞ ᱜᱟᱵᱮ᱾ ᱯᱷᱩᱨᱜᱟᱹᱞ, ᱯᱷᱩᱨᱜᱟᱹᱞ, ᱯᱷᱩᱨᱜᱟᱹᱞ ᱛᱤᱦᱤᱧ, ᱵᱷᱟᱨᱚᱛ ᱫᱤᱥᱚᱢ ᱨᱮ ᱯᱮ ᱨᱚᱝ ᱯᱷᱩᱨᱜᱟᱹᱞ ᱪᱤᱨ ᱚᱴᱟᱝ ᱩᱰᱟᱹᱜ ᱠᱟᱱ ᱦᱤᱯᱤᱲ ᱦᱤᱯᱤᱲ᱾ ᱫᱤᱥᱚᱢ ᱢᱟ ᱜᱚᱴᱟ ᱟᱸᱫᱳᱲ ᱟᱠᱟᱱ ᱯᱷᱩᱨᱜᱟᱹᱞ ᱨᱮᱱᱟᱜ ᱪᱤᱨᱜᱟᱹᱞ ᱟᱲᱟᱝ ᱛᱮᱜᱮ᱾ ᱥᱮᱫᱟᱭ ᱥᱚᱠ, ᱦᱩᱱ, ᱢᱚᱜᱷᱚᱞ, ᱯᱟᱴᱷᱟᱱ ᱚᱴᱟᱝ ᱞᱮᱫ ᱠᱚ ᱫᱤᱥᱚᱢ ᱨᱮ ᱫᱷᱩᱲᱤ᱾ ᱟᱨᱡᱚ ᱠᱚᱢᱟ ᱩᱱᱠᱩ ᱠᱷᱚᱱ ᱦᱚᱸ ᱢᱟᱲᱟᱝ᱾ ᱢᱟᱰᱟ ᱞᱮᱫ ᱠᱚ ᱢᱚᱦᱚᱨ ᱢᱮᱴᱟᱣ ᱞᱟᱹᱜᱤᱫ ᱟᱢᱟᱜ ᱥᱚᱱᱮᱨ ᱥᱟᱶᱛᱟ ᱵᱟᱲᱜᱤ᱾ ᱞᱮᱵᱮᱫ ᱠᱚᱞᱥᱟ ᱯᱚᱥᱟᱜ ᱞᱮᱫ ᱠᱚ ᱟᱢᱟᱜ ᱤᱥᱤᱱ ᱵᱟᱥᱟᱝ ᱪᱩᱞᱦᱟᱹ, ᱫᱷᱟᱢ ᱫᱷᱟᱹᱥᱩᱲ ᱠᱮᱫ ᱠᱚ ᱜᱟᱲ ᱠᱚᱛᱟᱢ, ᱨᱟᱹᱯᱩᱫ ᱨᱚᱪᱚᱫ ᱜᱤᱰᱤ ᱠᱟᱫᱟ ᱠᱚ ᱠᱩᱠᱢᱩ ᱨᱮᱱᱟᱜ 12 ᱪᱩᱲᱟᱹ ᱫᱚᱞᱟᱱ᱾ ᱯᱤᱞᱪᱩ ᱦᱟᱲᱟᱢ ᱵᱩᱰᱷᱤ ᱦᱚᱱ ᱦᱚᱯᱚᱱ ᱟᱢ, ᱢᱮᱱᱟᱢ ᱥᱤᱧ ᱚᱛ ᱨᱮ ᱴᱩᱰᱟᱹᱝ ᱜᱟᱭᱜᱟᱢ᱾ ᱛᱤᱱᱟᱹᱜ ᱟᱡᱷᱟᱴ, ᱛᱤᱱᱟᱹᱜ ᱛᱟᱹᱠᱤᱡ ᱛᱟᱯᱟᱢ, ᱡᱟᱨᱠᱤ ᱦᱟᱥᱟ ᱥᱩᱞᱩᱠ ᱥᱟᱶᱟᱨ, ᱟᱢ ᱫᱚ ᱛᱩᱠᱟᱹ ᱛᱚᱞ ᱛᱮᱭᱟᱨ ᱞᱮᱫᱟᱢ᱾ ᱤᱱᱟᱹ ᱛᱟᱭᱚᱢ ᱫᱚᱨᱭᱟ ᱯᱟᱨᱚᱢ ᱥᱮᱴᱮᱨᱮᱱ ᱠᱚ ᱵᱨᱤᱴᱤᱥ ᱵᱮᱯᱟᱨᱤ, ᱫᱤᱥᱚᱢ ᱛᱟᱞᱟ ᱥᱩᱭ ᱞᱮᱠᱟ ᱠᱚ ᱥᱚᱜᱮᱭᱮᱱᱟ, ᱯᱷᱟᱞ ᱞᱮᱠᱟ ᱠᱚ ᱫᱷᱟᱨᱮᱱᱟ ᱩᱱᱠᱩ, ᱫᱤᱥᱚᱢ ᱨᱚᱰᱚᱡ ᱠᱚ ᱫᱷᱩᱨᱟᱹᱣᱮᱱᱟ᱾ ᱵᱚᱸᱜᱟ ᱚᱛ ᱨᱮᱱ ᱠᱷᱮᱨᱣᱟᱞ ᱡᱟᱹᱛᱤ, ᱵᱟᱝᱜᱮᱢ ᱥᱟᱣᱦᱟᱣ ᱞᱮᱫ ᱟᱢ ᱥᱟᱹᱨᱤᱜᱮ᱾ ᱦᱟᱥᱟ ᱦᱚᱲᱢᱚ ᱡᱤᱣᱤ ᱡᱮᱢᱵᱮᱫ ᱵᱮᱯᱟᱨᱤ, ᱯᱮᱲᱟ ᱞᱮᱫᱮ ᱠᱚ ᱮᱴᱟᱜ ᱡᱟᱹᱛᱤ ᱠᱚ, ᱟᱢ ᱫᱚ ᱟᱜ ᱥᱟᱨᱮᱢ ᱦᱟᱵᱟ ᱟᱫᱤ᱾ ᱦᱟᱯᱲᱟᱢ ᱢᱩᱴᱷᱟᱹᱱ ᱡᱟᱱᱟᱢ ᱫᱤᱥᱚᱢ, ᱨᱟᱵᱟᱝ ᱨᱮᱸᱜᱮᱡ ᱛᱮᱛᱟᱝ ᱛᱟᱞᱟᱨᱮ ᱵᱟᱧᱪᱟᱣ ᱞᱟᱹᱜᱤᱫ ᱦᱟᱥᱟ ᱟᱨ ᱡᱟᱹᱛᱤ, ᱞᱤᱞᱤᱭᱟᱹᱣ ᱞᱮᱵᱲᱟ ᱡᱳᱛ ᱡᱚᱢᱤᱫᱟᱨ, ᱩᱱ ᱫᱚ ᱩᱱᱤ ᱦᱚᱸ ᱵᱟᱪᱚᱢ ᱵᱟᱛᱟᱣ ᱞᱮᱫᱤ᱾ ᱜᱟᱨᱡᱟᱣ ᱟᱲᱟᱝ ᱩᱱ ᱫᱚ ᱟᱸᱫᱳᱲ ᱞᱮᱱᱟ, ᱛᱤᱞᱠᱟᱹ, ᱥᱤᱫᱷᱩ, ᱠᱟᱹᱱᱦᱩ, ᱠᱩᱞᱠᱩᱞᱤ, ᱡᱩᱢᱤᱫ ᱞᱮᱱ ᱠᱚ ᱥᱟᱱᱟᱢ ᱯᱤᱞᱪᱩ ᱦᱚᱯᱚᱱ ᱜᱮ ᱵᱟᱧᱪᱟᱣ ᱞᱟᱹᱜᱤᱫ ᱮᱨᱟ ᱩᱨᱩ ᱤᱡᱽᱡᱚᱛ ᱴᱟᱹᱴᱤ ᱞᱮᱫᱟᱢ ᱟᱢᱟᱜ ᱠᱚᱲᱟᱢ ᱡᱷᱟᱹᱱᱴᱤ᱾ ᱫᱷᱟᱹᱨᱛᱤ ᱟᱭᱳ ᱟᱴᱮᱫ ᱠᱚᱞᱮ ᱨᱮ ᱟᱹᱛᱩᱭᱮᱱ ᱵᱮᱨᱮᱞ ᱢᱟᱭᱟᱢ ᱜᱟᱰᱟ, ᱡᱚᱵᱮᱱᱟ ᱡᱤᱣᱤ ᱵᱮᱦᱤᱥᱟᱹᱵ ᱜᱮ᱾ ᱩᱱᱫᱚ ᱮᱴᱟᱜ ᱠᱚ ᱵᱷᱟᱨᱚᱛᱵᱟᱹᱥᱤ ᱜᱩᱝᱞᱩᱫ ᱦᱟᱹᱯᱤ ᱵᱨᱤᱴᱤᱥ ᱡᱟᱸᱜᱟ ᱪᱟᱯᱚ ᱨᱮᱜᱮ᱾ ᱡᱟᱱᱟᱢ ᱫᱤᱥᱚᱢ ᱯᱷᱩᱨᱜᱟᱹᱞ ᱞᱟᱹᱜᱤᱫ ᱟᱯᱮ ᱥᱟᱱᱟᱢ ᱠᱷᱮᱨᱣᱟᱞ ᱵᱤᱨ ᱜᱮ ᱟᱞᱟᱭ ᱠᱟᱛᱮ ᱦᱚᱲᱢᱚ ᱡᱤᱣᱤ ᱮᱨ ᱠᱮᱫᱟ ᱯᱮ ᱯᱷᱩᱨᱜᱟᱹᱞ ᱤᱛᱟᱹ, ᱩᱫᱩᱜ ᱠᱮᱫᱟ ᱯᱮ ᱯᱷᱩᱨᱜᱟᱹᱞ ᱨᱮᱱᱟᱜ ᱫᱤᱥᱟᱹ᱾ ᱟᱯᱮ ᱩᱫᱩᱜ ᱦᱩᱞ ᱦᱚᱨ ᱛᱮᱜᱮ ᱪᱷᱩᱴᱟᱹᱣ ᱮᱱ ᱛᱮᱠᱚ ᱥᱟᱸᱜᱮ ᱵᱷᱟᱨᱚᱛᱵᱟᱹᱥᱤ, ᱫᱤᱥᱚᱢ ᱨᱮ ᱯᱷᱩᱨᱜᱟᱹᱞ ᱫᱚ ᱦᱮᱡ ᱮᱱ ᱜᱮ᱾ ᱵᱚᱸᱥ ᱵᱩᱫᱟᱹ ᱟᱞᱮ ᱟᱯᱮ ᱨᱮᱱ ᱜᱮ, ᱱᱤᱛ ᱦᱚᱸ ᱢᱮᱱᱟᱜ ᱞᱮ ᱱᱟᱪᱟᱨ ᱱᱤᱫᱷᱟᱹᱱ ᱨᱮᱜᱮ᱾ ᱦᱚᱭᱛᱚ ᱦᱩᱫᱤᱥ ᱞᱮᱫᱟ ᱯᱮ ᱟᱯᱮ, ᱢᱟᱭᱟᱢ ᱟᱨ ᱡᱤᱣᱤ ᱵᱚᱫᱚᱞ ᱛᱮ ᱯᱷᱩᱨᱜᱟᱹᱞ ᱨᱮᱡ ᱟᱞᱮ ᱠᱟᱱᱟ ᱯᱮ᱾ ᱦᱮᱡ ᱮᱱ ᱜᱮ ᱯᱷᱩᱨᱜᱟᱹᱞ ᱫᱤᱥᱚᱢ ᱛᱟᱞᱟᱨᱮ, ᱟᱞᱮ ᱫᱚ ᱢᱮᱱᱟᱜ ᱞᱮ ᱪᱟᱯᱚ ᱪᱟᱯᱚ ᱡᱩᱲᱩ ᱨᱮ᱾ ᱨᱮᱡᱮᱫ ᱞᱮᱠᱚ ᱵᱷᱤᱴᱟᱹ ᱠᱷᱮᱛ ᱦᱟᱥᱟ, ᱛᱤᱦᱤᱧ ᱦᱚᱸ ᱵᱤᱨ ᱵᱩᱨᱩ ᱟᱨ ᱟᱭᱳ ᱤᱡᱽᱡᱚᱛ᱾ ᱨᱮᱡᱮᱫ ᱞᱮᱠᱚ ᱚᱞ ᱛᱚᱞ ᱦᱚᱠ ᱟᱹᱭᱫᱟᱹᱨ᱾ ᱮᱠᱟᱞ ᱟᱞᱮ ᱢᱮᱱᱟᱜ ᱞᱮ ᱪᱤᱨᱜᱟᱹᱞ, ᱵᱚᱭᱦᱟ ᱵᱚᱭᱦᱟ ᱛᱟᱹᱠᱤᱡ ᱛᱟᱯᱟᱢ ᱨᱮᱜᱮ᱾ ᱯᱷᱩᱨᱜᱟᱹᱞ ᱦᱩᱞ ᱡᱩᱞ ᱚᱠᱛᱮ ᱡᱟᱦᱟᱸᱭ ᱛᱟᱦᱮᱸ ᱠᱟᱱᱟ ᱠᱚ ᱛᱷᱤᱨ ᱛᱷᱟᱨ, ᱥᱟᱦᱮᱵ ᱡᱟᱸᱜᱟ ᱯᱟᱱᱟᱦᱤ ᱞᱟᱛᱟᱨ ᱨᱮᱜᱮ, ᱩᱱᱠᱩ ᱛᱤᱦᱤᱧ ᱫᱤᱥᱚᱢ ᱠᱚ ᱨᱟᱡᱮ, ᱞᱚᱥᱟᱜ ᱡᱚᱝ ᱠᱟᱱᱟ ᱠᱚ ᱩᱱᱠᱩ ᱯᱷᱩᱨᱜᱟᱹᱞ ᱨᱮᱱᱟᱜ ᱜᱟᱹᱵᱤ᱾ ᱡᱚᱦᱟᱨ ᱡᱚᱛᱚ ᱠᱚ᱾ ᱫᱤᱞᱤᱯ ᱠᱤᱥᱠᱩ ᱜᱚᱢᱠᱮ, ᱟᱹᱰᱤ ᱱᱟᱯᱟᱭ ᱚᱱᱚᱬᱦᱮ, ᱥᱟᱨᱦᱟᱣ ᱜᱮ᱾ ᱦᱮᱸ, ᱡᱚᱦᱟᱨ ᱜᱮ ᱜᱚᱢᱠᱮ᱾ ᱯᱷᱩᱨᱜᱟᱹᱞ ᱜᱟᱵᱮ ᱡᱚᱛᱚ ᱦᱚᱲ ᱜᱮᱢ ᱨᱟᱹᱥᱠᱟᱹ ᱦᱚᱪᱚ ᱟᱠᱟᱫ ᱠᱚᱣᱟ᱾ ᱱᱤᱛᱚᱜ ᱚᱱᱟ ᱠᱟᱱᱟ ᱢᱟᱭᱠᱨᱳᱯᱷᱳᱱ᱾ ᱱᱤᱛᱚᱜ ᱫᱚ ᱢᱟᱭᱠᱨᱳᱯᱷᱳᱱ ᱚᱱ᱾ ᱦᱮᱸ? ᱚᱸᱰᱮ ᱨᱟᱠᱟᱵ ᱮᱱᱟ ᱢᱟᱭᱠᱨᱳᱯᱷᱳᱱ ᱚᱱ᱾ ᱱᱤᱛ ᱫᱚ ᱵᱚᱱᱫᱚ ᱛᱟᱦᱮᱸ, ᱚᱯᱷ ᱛᱟᱦᱮᱸ᱾ ᱱᱤᱛ ᱫᱚ ᱚᱸᱰᱮ ᱤᱭᱟᱹ ᱠᱮᱫ ᱠᱷᱟᱱ, ᱴᱟᱪ ᱠᱮᱫ ᱠᱷᱟᱱ ᱢᱟᱭᱠᱨᱳᱯᱷᱳᱱ ᱚᱱ᱾ ᱥᱳᱭᱞᱮᱱ ᱫᱟ, ᱥᱳᱭᱞᱮᱱ ᱫᱟ, ᱢᱤᱭᱩᱴ ᱛᱟᱢ, ᱢᱤᱭᱩᱴ ᱛᱟᱢ, ᱢᱤᱭᱩᱴ ᱛᱟᱢ, ᱢᱟᱭᱠᱨᱳᱯᱷᱳᱱ ᱚᱯᱷ ᱛᱟᱢ᱾ ᱟᱪᱪᱷᱟ, ᱱᱤᱛᱚᱜ ᱫᱚ ᱫᱮᱞᱟ ᱱᱚᱛᱮ ᱟᱥᱟ ᱟᱨ ᱤᱭᱟᱹ ᱨᱮᱜᱮ, ᱫᱤᱞᱤᱯ ᱦᱮᱢᱵᱨᱚᱢ ᱡᱩᱫᱤ ᱦᱮᱡ ᱟᱠᱟᱱᱟ, ᱫᱤᱞᱤᱯ ᱦᱮᱢᱵᱨᱚᱢ ᱡᱩᱫᱤ ᱦᱮᱡ ᱦᱮᱞᱳ᱾ ᱫᱤᱞᱤᱯ ᱦᱮᱞᱳ, ᱦᱮᱞᱳ᱾ ᱫᱤᱞᱤᱯ ᱦᱮᱢᱵᱨᱚᱢ? ᱦᱮᱸ, ᱦᱮᱞᱳ᱾ ᱫᱤᱞᱤᱯ ᱦᱮᱢᱵᱨᱚᱢ᱾ ᱟᱢ ᱫᱚ, ᱦᱮᱸ᱾ ᱟᱪᱪᱷᱟ, ᱟᱪᱪᱷᱟ, ᱢᱟ, ᱫᱤᱞᱤᱯ ᱦᱮᱢᱵᱨᱚᱢ, ᱮᱱᱟᱝ ᱠᱷᱚᱱᱤᱧ ᱦᱚᱦᱚᱣᱟᱢ ᱠᱟᱱᱟ, ᱟᱢᱟᱜ ᱚᱱᱚᱬᱦᱮ ᱫᱚ ᱨᱩᱠᱷᱤᱭᱟᱹ, ᱨᱩᱠᱷᱤᱭᱟᱹ ᱚᱱᱚᱬᱦᱮ᱾ ᱦᱮᱸ᱾ ᱟᱢ ᱫᱚᱢ ᱥᱟᱱᱟᱢ ᱚᱱᱚᱬᱦᱤᱭᱟᱹ ᱠᱚᱴᱷᱮᱱ ᱛᱟᱦᱮᱸᱭᱮᱱᱟ ᱤᱧᱟᱹᱜ ᱞᱟᱥᱟᱲᱦᱮᱫ ᱡᱚᱦᱟᱨ᱾ ᱨᱩᱠᱷᱤᱭᱟᱹ᱾ ᱵᱷᱤᱰᱤ ᱜᱚᱴ ᱞᱮᱠᱟ ᱠᱩᱫᱟᱹᱣ ᱟᱛᱮ ᱟᱢ ᱫᱚᱠᱚ ᱞᱟᱜᱟ ᱟᱹᱪᱩᱨ ᱢᱮᱭᱟ ᱱᱚᱣᱟ ᱯᱟᱦᱴᱟ ᱠᱷᱚᱱᱟᱜ ᱦᱟᱱᱟ ᱯᱟᱦᱴᱟ᱾ ᱟᱹᱫᱤᱢ ᱟᱢ ᱫᱚᱠᱚ ᱵᱷᱤᱲᱠᱟᱹᱣ ᱢᱮᱭᱟ᱾ ᱟᱢ ᱵᱮ ᱵᱟᱝᱢᱟ ᱟᱹᱫᱤᱢ ᱡᱟᱹᱛᱤ ᱯᱷᱮᱰᱟᱛ ᱦᱚᱲ, ᱱᱤᱛ ᱢᱟ ᱵᱟᱝ ᱠᱚ ᱵᱟᱛᱟᱣ ᱟᱢᱟᱜ ᱟᱹᱭᱫᱟᱹᱨ, ᱟᱢᱟᱜ ᱨᱚᱲ᱾ ᱵᱤᱨ ᱜᱟᱡᱟᱲ ᱢᱟᱜ ᱯᱷᱟᱨᱪᱟ ᱠᱟᱛᱮ ᱵᱮᱱᱟᱣ ᱞᱮᱫ ᱟᱢ ᱠᱩᱸᱵᱚ ᱥᱟᱛᱮ, ᱟᱨᱡᱟᱣ ᱞᱮᱫ ᱟᱢ ᱡᱚᱢᱟᱜ ᱰᱷᱚᱰᱟ ᱰᱷᱤᱯᱤ ᱥᱚᱢᱟᱱ ᱠᱟᱛᱮ᱾ ᱚᱠᱟᱨᱮᱢ ᱜᱟᱹᱰᱭᱟᱹᱣ ᱞᱮᱫᱼᱟ ᱟᱢᱟᱜ ᱫᱩᱞᱟᱹᱲ ᱨᱮᱭᱟᱜ ᱨᱮᱦᱮᱫ? ᱯᱟᱹᱴᱩᱵ ᱚᱰᱚᱠ ᱠᱮᱫ ᱛᱟᱢ ᱠᱚ ᱠᱩᱠᱢᱩ, ᱧᱩᱛᱟᱹᱛ ᱠᱮᱫ ᱛᱟᱢ ᱠᱚ ᱵᱮᱸᱜᱮᱫ᱾ ᱟᱢ ᱫᱚ ᱵᱟᱹᱪᱠᱟᱹ ᱨᱮ ᱞᱮᱠᱟ ᱜᱤᱫᱽᱨᱟᱹ ᱮᱨᱟ ᱠᱚ ᱟᱛᱮ ᱢᱮᱱᱟᱢᱟ ᱟᱴᱟᱯ ᱡᱟᱲᱟᱯ, ᱡᱤᱣᱤᱢ ᱵᱟᱧᱪᱟᱣ ᱠᱩᱰᱟᱹᱢ ᱥᱟᱛᱮ᱾ ᱟᱢ ᱫᱚ ᱟᱹᱭᱫᱟᱹᱨ ᱵᱟᱹᱱᱩᱜ ᱵᱮᱱᱟᱣ ᱟᱠᱟᱫ ᱫᱤᱥᱚᱢ ᱨᱮᱢᱟ, ᱚᱱᱟ ᱠᱚᱢᱟ ᱞᱟᱞᱚᱪᱤᱭᱟᱹ ᱠᱚᱣᱟᱜ ᱪᱮᱫ ᱚᱞ ᱵᱮᱞ ᱵᱟᱹᱱᱩᱜ ᱛᱟᱢᱟ ᱵᱟᱝᱢᱟ᱾ ᱛᱤᱸᱜᱩ ᱠᱮᱴᱮᱡᱚᱜ ᱢᱮ, ᱯᱟᱴᱮ ᱠᱮᱴᱮᱡ ᱛᱟᱢ ᱰᱟᱸᱰᱟ, ᱞᱟᱹᱲᱦᱟᱹᱭ ᱢᱮ ᱟᱹᱭᱫᱟᱹᱨ ᱞᱟᱹᱜᱤᱫ, ᱜᱮᱨ ᱠᱟᱛᱮ ᱡᱟᱸᱵᱮ ᱰᱟᱴᱟ᱾ ᱟᱢᱜᱮ ᱛᱮᱭᱟᱨᱤᱡ, ᱟᱢᱜᱮ ᱟᱨᱡᱟᱣᱤᱡ, ᱟᱢᱜᱮᱢ ᱫᱩᱞᱟᱹᱲᱟ ᱫᱤᱥᱚᱢ ᱫᱚ, ᱱᱤᱛ ᱵᱟᱢ ᱨᱩᱠᱷᱤᱭᱟᱹ ᱞᱮᱱᱠᱷᱟᱱ ᱞᱚᱴᱚᱢᱚᱜ ᱛᱟᱢ ᱢᱚᱱ ᱫᱚ᱾ ᱡᱤᱣᱤ ᱪᱟᱞᱟᱜ ᱢᱟᱭᱟᱢ ᱞᱤᱸᱡᱤ, ᱦᱟᱹᱨᱣᱟᱹ ᱠᱟᱛᱮ ᱟᱞᱚᱢ ᱧᱤᱨ, ᱛᱚᱯᱚᱞ ᱛᱟᱢ ᱵᱚᱭᱦᱟ ᱥᱟᱹᱜᱟᱹᱭ, ᱟᱞᱚᱢ ᱛᱟᱦᱮᱱ ᱡᱟᱹᱯᱤᱫ ᱛᱷᱤᱨ᱾ ᱚᱛ ᱦᱟᱥᱟ ᱵᱷᱤᱴᱟᱹ ᱢᱟᱹᱴᱤ, ᱟᱢ ᱫᱚ ᱟᱹᱫᱤᱢ ᱥᱚᱱᱟ ᱞᱮᱠᱟᱢ ᱠᱷᱟᱹᱴᱤ, ᱟᱢᱟᱜ ᱪᱤᱱᱦᱟᱹ ᱚᱞ ᱵᱮᱞ ᱡᱚᱛᱚᱱᱟᱛᱮ ᱫᱚᱦᱚᱭ ᱢᱮ, ᱟᱞᱚᱢ ᱠᱚᱞᱥᱟ ᱜᱤᱰᱤ᱾ ᱟᱢ ᱫᱚ ᱡᱩᱜᱽ ᱥᱟᱶ ᱵᱚᱫᱚᱞᱚᱜ ᱢᱮ, ᱚᱠᱛᱚ ᱥᱟᱶᱛᱮ ᱛᱟᱲᱟᱢ ᱢᱮ, ᱟᱢᱟᱜ ᱡᱟᱹᱛ ᱨᱮᱦᱮᱫ ᱜᱟᱹᱰᱭᱟᱹᱣ ᱢᱮ, ᱡᱮᱛᱮ ᱛᱤᱥ ᱨᱮᱦᱚᱸ ᱟᱞᱚ ᱠᱚ ᱞᱟᱜᱟ ᱢᱮ᱾ ᱡᱚᱦᱟᱨ ᱜᱮ᱾ ᱫᱤᱞᱤᱯ ᱦᱮᱢᱵᱨᱚᱢ ᱜᱚᱢᱠᱮ, ᱟᱹᱰᱤ ᱱᱟᱯᱟᱭ ᱚᱱᱚᱬᱦᱮ ᱟᱵᱮᱱᱟᱜ ᱟᱵᱨᱤᱛᱤ ᱟᱸᱡᱚᱢᱚᱜ ᱠᱟᱱᱟ, ᱯᱟᱲᱦᱟᱣ ᱟᱸᱡᱚᱢᱚᱜ ᱠᱟᱱᱟ᱾ ᱟᱹᱰᱤ ᱥᱟᱨᱦᱟᱣ ᱜᱮ᱾ ᱱᱤᱛᱚᱜ ᱫᱚ ᱞᱟᱦᱟ ᱛᱮᱵᱚᱱ ᱯᱩᱪᱩᱡ ᱦᱚᱴᱚ ᱟᱠᱟᱫᱟ ᱢᱤᱫᱴᱟᱝ, ᱥᱮ ᱯᱩᱪᱩᱡ ᱟᱠᱟᱱ ᱛᱟᱵᱚᱱᱟ, ᱵᱟᱭ ᱥᱮᱴᱮᱨ ᱟᱠᱟᱱᱟ, ᱩᱱᱤ ᱥᱩᱠᱤᱞᱟᱞ ᱢᱩᱨᱢᱩ ᱢᱮᱱᱟᱭᱟ᱾ ᱥᱩᱠᱤᱞᱟᱞ ᱢᱩᱨᱢᱩ, ᱥᱩᱠᱤᱞᱟᱞ ᱢᱩᱨᱢᱩ ᱜᱚᱢᱠᱮ, ᱡᱩᱫᱤ ᱢᱮᱱᱟᱢ ᱠᱷᱟᱱ᱾ ᱥᱩᱠᱤᱞᱟᱞ ᱢᱩᱨᱢᱩ ᱜᱚᱢᱠᱮ ᱢᱮᱱᱟᱭᱟ? ᱵᱟᱹᱱᱩᱜ ᱮᱭᱟ᱾ ᱱᱤᱛᱚᱜ ᱫᱚ ᱟᱵᱚ ᱴᱷᱮᱱ ᱮ ᱥᱮᱴᱮᱨᱚᱜ ᱠᱟᱱᱟ, ᱥᱮᱴᱮᱨᱤᱧ ᱱᱮᱦᱚᱨᱟᱭ ᱠᱟᱱᱟ ᱱᱟᱝ ᱞᱚᱠᱠᱷᱚᱱ ᱠᱤᱥᱠᱩ᱾ ᱞᱚᱠᱠᱷᱚᱱ ᱠᱤᱥᱠᱩ, ᱩᱱᱤᱭᱟᱜ ᱚᱱᱚᱬᱦᱮ ᱫᱚ ᱤᱧ ᱦᱚᱸᱛᱚ᱾ ᱩᱱᱤᱭᱟᱜ ᱚᱱᱚᱬᱦᱮ ᱨᱮᱱᱟᱜ ᱧᱩᱛᱩᱢ ᱤᱧ ᱦᱚᱸᱛᱚ᱾ ᱞᱚᱠᱠᱷᱚᱱ ᱠᱤᱥᱠᱩ᱾ ᱡᱚᱦᱟᱨ ᱜᱮ ᱥᱟᱱᱟᱢ ᱠᱚ᱾ ᱚᱱᱚᱬᱦᱮ ᱤᱧ ᱦᱚᱸᱛᱚ, ᱚᱞ ᱟᱠᱟᱫᱟᱭ ᱜᱩᱨᱟᱹᱭ ᱠᱤᱥᱠᱩ᱾ ᱵᱤᱨ ᱵᱩᱨᱩ ᱫᱟᱨᱮ ᱱᱟᱹᱲᱤ ᱦᱟᱹᱞᱤ ᱦᱟᱹᱨᱭᱟᱹᱲ ᱥᱟᱜᱮᱱᱚᱜ, ᱠᱩᱪᱤ ᱢᱚᱱᱮ ᱯᱚᱦᱟᱞ ᱦᱚᱲᱢᱚ ᱞᱤᱠᱤᱡ ᱞᱤᱠᱤᱫᱚᱜ᱾ ᱤᱧ ᱦᱚᱸᱛᱚ ᱫᱟᱨᱮ ᱱᱟᱹᱲᱤ ᱥᱟᱡᱚᱜ ᱥᱟᱱᱟᱧᱟ ᱟᱢ ᱞᱮᱠᱟ, ᱥᱟᱶᱛᱟ ᱛᱟᱞᱟ ᱫᱟᱞᱟᱭ ᱫᱟᱞᱟᱭ ᱵᱟᱦᱟ ᱥᱟᱱᱟᱧᱟ᱾ ᱤᱧ ᱦᱚᱸᱛᱚ ᱟᱢ ᱞᱮᱠᱟ ᱟᱞᱟᱭ ᱥᱟᱱᱟᱧ ᱡᱤᱵᱚᱱ ᱡᱤᱣᱤ, ᱤᱧ ᱞᱟᱹᱜᱤᱫ ᱫᱚ ᱵᱟᱝᱟ, ᱦᱚᱲᱟᱜ ᱱᱟᱯᱟᱭ ᱱᱤᱨᱟᱹᱭ ᱞᱟᱹᱜᱤᱫ᱾ ᱡᱚᱦᱟᱨ᱾ ᱟᱹᱰᱤ ᱟᱹᱰᱤ ᱥᱟᱨᱦᱟᱣ ᱜᱩᱨᱟᱹᱭ ᱠᱤᱥᱠᱩ, ᱞᱚᱠᱠᱷᱚᱱ ᱠᱤᱥᱠᱩ ᱜᱮ, ᱩᱱᱤ ᱫᱚ ᱥᱟᱦᱤᱛᱛᱚ ᱡᱚᱜᱚᱛ ᱨᱮ ᱧᱩᱛᱩᱢ ᱦᱟᱛᱟᱣ ᱠᱟᱣᱱᱟᱭ ᱜᱩᱨᱟᱹᱭ ᱠᱤᱥᱠᱩ ᱢᱮᱱᱛᱮ᱾ ᱩᱱᱤᱭᱟᱜ ᱤᱧ ᱦᱚᱸᱛᱚ ᱚᱱᱚᱬᱦᱮ ᱵᱚᱱ ᱟᱸᱡᱚᱢ ᱠᱮᱫᱟ᱾ ᱟᱫᱚ ᱚᱱᱟ ᱚᱱᱚᱬᱦᱮ ᱫᱚ ᱟᱹᱰᱤ ᱥᱟᱨᱦᱟᱣᱟᱱᱟᱜ ᱚᱱᱚᱬᱦᱮ ᱜᱮ ᱠᱟᱱᱟ, ᱥᱟᱨᱦᱟᱣ ᱪᱟᱞᱟᱭ ᱦᱩᱭᱩᱜ ᱠᱟᱱᱟ᱾ ᱱᱤᱛᱚᱜ ᱫᱚ ᱟᱵᱚᱱ ᱴᱷᱮᱱ ᱥᱟᱵᱤᱛᱨᱤ ᱦᱟᱸᱥᱫᱟ ᱵᱚᱨᱫᱷᱚᱢᱟᱱ ᱡᱩᱫᱤ ᱥᱮᱴᱮᱨ ᱟᱠᱟᱱ ᱠᱷᱟᱱ, ᱦᱮᱡ ᱟᱠᱟᱱ ᱠᱷᱟᱱ, ᱛᱟᱦᱞᱮ ᱩᱱᱤ ᱠᱟᱹᱡ ᱥᱮᱨᱮᱧ ᱵᱚᱱ ᱟᱸᱡᱚᱢ ᱦᱚᱪᱚᱭᱮᱭᱟ᱾ ᱟᱡ ᱡᱩᱫᱤ ᱢᱮᱱᱟᱭ ᱠᱷᱟᱱ, ᱥᱟᱵᱤᱛᱨᱤ ᱦᱟᱸᱥᱫᱟ᱾ ᱵᱟᱝ ᱟᱸᱡᱚᱢᱚᱜ ᱠᱟᱱᱟ ᱩᱱᱤᱭᱟᱜ ᱫᱚ, ᱱᱤᱛᱚᱜ ᱫᱷᱟᱹᱨᱤᱡ ᱵᱟᱭ ᱦᱮᱡ ᱟᱠᱟᱱᱟ᱾ ᱦᱮᱡ ᱞᱮᱱᱠᱷᱟᱱ ᱵᱤᱡᱚᱭ ᱯᱚᱫᱚ ᱵᱟᱹᱵᱩ ᱠᱟᱹᱴᱤᱡ ᱪᱟᱞᱟᱝ ᱮᱢ ᱞᱟᱹᱭ ᱥᱟᱰᱮ ᱟᱹᱧᱟ ᱡᱮ ᱩᱱᱤ ᱦᱚᱸ ᱦᱮᱡ ᱟᱠᱟᱱᱟᱭ᱾ ᱵᱟᱭ ᱦᱮᱡ ᱫᱟᱲᱮᱭᱟᱜ ᱠᱟᱱᱟ, ᱵᱟᱝᱠᱷᱟᱱ ᱫᱚ ᱦᱮᱡ ᱥᱮᱴᱮᱨ ᱟᱠᱟᱱ ᱠᱷᱟᱱ ᱯᱚᱨᱮ ᱛᱮ ᱦᱚᱸ᱾ ᱱᱤᱛᱚᱜ ᱫᱚ ᱚᱱᱚᱬᱦᱮ ᱵᱟᱠᱷᱮᱲ ᱥᱮᱫ ᱜᱮᱵᱚᱱ ᱪᱟᱞᱟᱜᱼᱟ᱾ ᱚᱱᱚᱬᱦᱮ ᱵᱟᱠᱷᱮᱲ ᱥᱮᱫ ᱦᱟᱸᱜ ᱠᱷᱟᱱ ᱱᱤᱛᱚᱜ ᱫᱚ ᱟᱵᱚᱱ ᱴᱷᱮᱱ ᱦᱮᱡ ᱥᱮᱴᱮᱨᱚᱜ ᱠᱟᱱ ᱛᱟᱵᱚᱱᱟ ᱡᱤᱵᱚᱱ ᱠᱨᱤᱥᱱᱚ ᱥᱚᱨᱮᱱ, ᱥᱚᱦᱟᱜᱤ ᱩᱭᱦᱟᱹᱨ ᱜᱮᱭᱟᱢ, ᱩᱭᱦᱟᱹᱨ ᱜᱮᱭᱟᱢ ᱢᱤᱫ ᱫᱤᱱ᱾ ᱥᱚᱦᱟᱜᱤ ᱩᱭᱦᱟᱹᱨ ᱜᱮᱭᱟᱢ ᱢᱤᱫ ᱫᱤᱱ ᱚᱱᱚᱬᱦᱮ ᱧᱩᱛᱩᱢ, ᱚᱱᱟ ᱚᱱᱚᱬᱦᱮ ᱟᱵᱚᱱᱮ ᱵᱟᱠᱷᱮᱬ ᱟᱸᱡᱚᱢ ᱟᱵᱚᱱ ᱠᱟᱱᱟ ᱡᱤᱵᱚᱱ ᱠᱨᱤᱥᱱᱚ ᱥᱚᱨᱮᱱ᱾ ᱡᱤᱵᱚᱱ ᱠᱨᱤᱥᱱᱚ ᱥᱚᱨᱮᱱ ᱜᱚᱢᱠᱮ, ᱢᱟ ᱟᱢᱟᱜ ᱚᱱᱚᱬᱦᱮ ᱟᱸᱡᱚᱢ ᱟᱵᱚᱱ ᱢᱮ᱾ ᱥᱚᱦᱟᱜᱤ ᱩᱭᱦᱟᱹᱨ ᱜᱮᱭᱟᱢ ᱢᱤᱫ ᱫᱤᱱ᱾ ᱡᱤᱵᱚᱱ ᱠᱨᱤᱥᱱᱚ ᱥᱚᱨᱮᱱ ᱜᱚᱢᱠᱮ, ᱡᱟᱦᱟᱱᱟᱜ ᱯᱨᱚᱵᱞᱮᱢ ᱦᱩᱭᱩᱜ ᱠᱟᱱᱟ ᱪᱮᱫ ᱪᱚ, ᱵᱤᱡᱚᱭ ᱯᱚᱫᱚ ᱵᱟᱹᱵᱩ ᱥᱮ ᱪᱮᱫ? ᱠᱟᱹᱴᱤᱡ ᱱᱚᱣᱟ, ᱢᱟᱱᱮ ᱡᱟᱦᱟᱱᱟᱜ ᱯᱨᱚᱵᱞᱮᱢ ᱦᱩᱭᱩᱜ ᱠᱟᱱᱟ? ᱵᱤᱡᱚᱭ ᱯᱚᱫᱚ ᱵᱟᱹᱵᱩ, ᱟᱢᱟᱜ ᱠᱟᱛᱷᱟᱧ ᱟᱸᱡᱚᱢ ᱞᱮᱜᱮ᱾ ᱨᱚᱲ ᱟᱸᱡᱚᱢ ᱮᱫᱟᱢ? ᱟᱸᱡᱚᱢ ᱮᱫᱟ ᱵᱤᱱ? ᱦᱮᱞᱳ᱾ ᱦᱮᱞᱳ, ᱡᱟᱦᱟᱱᱟᱜ ᱯᱨᱚᱵᱞᱮᱢ ᱦᱩᱭᱩᱜ ᱠᱟᱱᱟ ᱡᱟᱹᱱᱤᱡ᱾ ᱡᱤᱵᱚᱱ ᱵᱟᱹᱵᱩ, ᱚᱱᱟ ᱢᱤᱭᱩᱴ ᱜᱮᱛᱟᱢᱟ, ᱟᱱᱢᱤᱭᱩᱴ ᱢᱮ᱾ ᱦᱮᱞᱳ, ᱡᱟᱦᱟᱱᱟᱜ ᱯᱨᱚᱵᱞᱮᱢ ᱦᱩᱭᱩᱜ ᱠᱟᱱᱟ ᱥᱮ ᱪᱮᱫ ᱤᱭᱟᱹ ᱨᱮᱱᱟᱜ? ᱵᱟᱝ, ᱵᱟᱝ, ᱴᱷᱤᱠ ᱜᱮᱭᱟ, ᱴᱷᱤᱠ ᱜᱮᱭᱟ᱾ ᱡᱤᱵᱚᱱ ᱵᱟᱹᱵᱩ ᱢᱮᱱᱟᱜ ᱟᱠᱟᱫᱮ ᱜᱮᱭᱟ, ᱩᱱᱤ ᱵᱟᱭ ᱟᱱᱢᱤᱭᱩᱴ ᱟᱠᱟᱫ ᱛᱟᱭᱟ᱾ ᱚᱱᱟᱛᱮ ᱵᱟᱝ ᱟᱸᱡᱚᱢᱚᱜ ᱠᱟᱱ ᱛᱟᱭᱟ ᱨᱚᱲ᱾ ᱠᱤᱪᱷᱩ᱾ ᱦᱮᱞᱳ, ᱡᱤᱵᱚᱱ ᱠᱨᱤᱥᱱᱚ ᱥᱚᱨᱮᱱ ᱜᱚᱢᱠᱮ, ᱢᱟ ᱟᱢ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱩᱱᱤ ᱫᱚ ᱛᱟᱭᱚᱢ ᱛᱮ ᱦᱟᱸᱜ ᱚᱱᱮ ᱵᱟᱭ ᱜᱟᱱ ᱫᱟᱲᱮᱭᱟᱜ ᱠᱟᱱᱟ, ᱯᱚᱨᱮ ᱛᱮ ᱦᱟᱸᱜ ᱴᱷᱤᱠ ᱛᱟᱵᱚᱱᱟ᱾ ᱟᱫᱚ ᱯᱚᱨᱮ ᱛᱮ ᱞᱟᱦᱟᱭ ᱛᱟᱵᱚᱱ ᱢᱮ᱾ ᱟᱨ ᱥᱳᱭᱞᱮᱱ ᱫᱟ, ᱥᱳᱭᱞᱮᱱ ᱫᱟ, ᱟᱨᱚ ᱤᱭᱟᱹᱭ ᱛᱟᱵᱚᱱ ᱢᱮ, ᱚᱯᱷ ᱢᱮ ᱢᱟᱭᱤᱠ ᱫᱚ᱾ ᱥᱳᱭᱞᱮᱱ ᱫᱟ, ᱢᱤᱭᱩᱴ ᱠᱟᱜ ᱢᱮ᱾ ᱢᱤᱭᱩᱴ ᱡᱟᱹᱱᱤᱡ ᱚᱠᱟ ᱴᱷᱮᱱ ᱵᱟᱭ ᱤᱭᱟᱹ ᱠᱟᱫᱟ᱾ ᱟᱪᱪᱷᱟ, ᱵᱟᱭ ᱵᱩᱡᱷᱟᱹᱣ ᱠᱟᱫᱟ ᱚᱱᱟ ᱢᱤᱭᱩᱴ ᱫᱚ ᱪᱮᱫ᱾ ᱟᱪᱪᱷᱟ, ᱱᱤᱛᱚᱜ ᱫᱚ ᱚᱱᱚᱬᱦᱮ ᱵᱟᱠᱷᱮᱬ ᱥᱮᱫ ᱵᱚᱱ ᱪᱟᱞᱟᱜᱼᱟ᱾ ᱱᱤᱛᱚᱜ ᱫᱚ ᱟᱵᱚᱱ ᱴᱷᱮᱱᱮ ᱚᱱᱚᱬᱦᱮ ᱯᱟᱲᱦᱟᱣ ᱟᱸᱡᱚᱢ ᱟᱵᱚᱱᱟᱭ ᱥᱨᱤᱡᱚᱱ ᱦᱟᱸᱥᱫᱟ᱾ ᱧᱩᱨᱩ ᱫᱟᱜ, ᱥᱨᱤᱡᱚᱱ ᱦᱟᱸᱥᱫᱟ ᱜᱚᱢᱠᱮ, ᱢᱟ ᱟᱢ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱥᱨᱤᱡᱚᱱ ᱦᱟᱸᱥᱫᱟ᱾ ᱟᱪᱪᱷᱟ, ᱟᱹᱵᱤᱱ ᱵᱤᱱ ᱟᱹᱞᱤᱧᱟᱜ ᱠᱟᱛᱷᱟ ᱵᱤᱱ ᱟᱸᱡᱚᱢ ᱧᱟᱢ ᱮᱫᱟ? ᱦᱮᱸ, ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱩᱱᱤ ᱵᱟᱹᱱᱩᱜ ᱟᱠᱟᱫᱮᱭᱟ, ᱟᱵᱮᱱ ᱛᱟᱯᱚᱨᱮ ᱦᱚᱦᱚ ᱠᱚᱵᱮᱱ ᱢᱟ᱾ ᱱᱤᱛᱚᱜ ᱫᱚ ᱚᱱᱟ ᱩᱱᱤ ᱢᱟ ᱵᱟᱹᱱᱩᱜ ᱮᱭᱟ, ᱛᱟᱦᱞᱮ ᱱᱮᱯᱳᱞᱤᱭᱚᱱ ᱴᱩᱰᱩ, ᱮᱢ ᱱᱮᱯᱳᱞᱤᱭᱚᱱ ᱴᱩᱰᱩ, ᱩᱱᱤᱭᱟᱜ ᱚᱱᱚᱬᱦᱮ ᱯᱤᱲᱦᱤ, ᱯᱤᱲᱦᱤ ᱚᱱᱚᱬᱦᱮ ᱟᱵᱚᱱᱮ ᱯᱟᱲᱦᱟᱣ ᱮᱫᱟ ᱮᱢ ᱱᱮᱯᱳᱞᱤᱭᱚᱱ ᱴᱩᱰᱩ᱾ ᱡᱟᱦᱟᱱᱟᱜ ᱯᱨᱚᱵᱞᱮᱢ ᱦᱩᱭᱩᱜ ᱠᱟᱱ ᱞᱮᱠᱟ ᱜᱮᱧ ᱵᱩᱡᱷᱟᱹᱣ ᱮᱫᱟ, ᱱᱚᱣᱟ ᱵᱟᱠᱚ, ᱢᱟᱱᱮ, ᱱᱮᱴ ᱨᱮᱱᱟᱜ ᱯᱨᱚᱵᱞᱮᱢ ᱠᱤᱝᱵᱟ ᱡᱟᱦᱟᱱᱟᱜ ᱧᱤᱫᱟᱹ ᱤᱫᱤ ᱞᱮᱱᱠᱷᱟᱱ ᱜᱮ ᱟᱫᱚ ᱟᱹᱰᱤ ᱠᱚ ᱦᱚᱭᱛᱳ ᱟᱹᱰᱤ ᱱᱟᱱᱟ ᱨᱚᱠᱚᱢ ᱚᱥᱩᱵᱤᱫᱷᱟ ᱦᱩᱭᱩᱜ ᱛᱟᱠᱚ ᱜᱮᱭᱟ, ᱱᱚᱜᱼᱚ ᱱᱚᱝᱠᱟ ᱵᱩᱡᱷᱟᱹᱜ ᱠᱟᱱᱟ᱾ ᱟᱵᱚᱱ ᱨᱮᱱ ᱤᱭᱟᱹ ᱥᱚᱝᱠᱷᱟ ᱦᱚᱸ ᱟᱹᱰᱤ ᱡᱳᱨ ᱠᱚ ᱞᱟᱦᱟᱭᱮᱱᱟ, ᱱᱩᱱᱟᱹᱜ ᱡᱮ ᱟᱵᱚᱱ ᱵᱚᱱ ᱧᱟᱢ ᱫᱟᱲᱮᱭᱟᱠᱚᱣᱟ ᱯᱳᱭᱞᱳ ᱨᱮ ᱚᱱᱟ ᱟᱥᱟ ᱵᱟᱝ ᱛᱟᱦᱮᱸ ᱠᱟᱱᱟ᱾ ᱱᱚᱣᱟ ᱫᱚ ᱨᱟᱹᱥᱠᱟᱹ ᱨᱮᱱᱟᱜ ᱠᱟᱛᱷᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱵᱚ ᱱᱚᱜᱼᱚᱭ ᱛᱮᱦᱮᱧ ᱚᱱᱚᱬᱦᱮ ᱵᱟᱠᱷᱨᱟ ᱛᱮ, ᱢᱟᱱᱮ, ᱱᱩᱱᱟᱹᱜ ᱟᱵᱚᱱ ᱵᱚᱱ ᱦᱮᱡ ᱥᱮᱴᱮᱨ ᱫᱟᱲᱮ ᱫᱟᱲᱮ ᱠᱟᱣᱫᱟ ᱚᱱᱚᱬᱦᱮ ᱨᱮ᱾ ᱦᱮᱞᱳ᱾ ᱦᱮᱞᱳ᱾ ᱦᱮᱸ ᱜᱚᱢᱠᱮ, ᱤᱧ ᱥᱤᱨᱡᱚᱱ ᱦᱟᱸᱥᱫᱟᱧ ᱦᱮᱡ ᱟᱠᱟᱱᱟ᱾ ᱥᱤᱨᱡᱚᱱ ᱦᱟᱸᱥᱫᱟ᱾ ᱟᱪᱪᱷᱟ, ᱢᱟ ᱟᱢ ᱟᱢᱟᱜ ᱧᱩᱨᱩ ᱫᱟᱜ ᱚᱱᱚᱬᱦᱮ ᱵᱟᱠᱷᱮᱲ ᱛᱟᱵᱚᱱ ᱢᱮ᱾ ᱦᱮᱸ, ᱥᱟᱱᱟᱢ ᱠᱚᱜᱮ ᱡᱚᱦᱟᱨ᱾ ᱤᱧᱟᱹᱜ ᱚᱱᱚᱬᱦᱮ ᱫᱚ ᱧᱩᱨᱩᱜ ᱫᱟᱜ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱤᱧ ᱫᱚ ᱧᱩᱨᱩᱜ ᱫᱟᱜ ᱥᱮᱨᱢᱟ ᱠᱷᱚᱱ ᱤᱧ ᱫᱩᱧ ᱡᱚᱨᱚᱜ ᱠᱟᱱ, ᱤᱧᱟᱹᱜ ᱡᱷᱚᱢᱚᱨ ᱡᱟᱹᱲᱤᱛᱮ ᱥᱟᱱᱟᱢ ᱡᱤᱭᱟᱹᱞᱤ ᱠᱚ ᱨᱟᱹᱥᱠᱟᱹ ᱡᱚᱝ ᱠᱟᱱ᱾ ᱤᱧ ᱫᱚ ᱧᱩᱨᱩᱜ ᱫᱟᱜ ᱥᱮᱨᱢᱟ ᱠᱷᱚᱱ ᱤᱧ ᱫᱩᱧ ᱡᱚᱨᱚᱜᱼᱟ, ᱤᱧᱟᱹᱜ ᱨᱩᱯ ᱡᱤᱭᱟᱹᱞᱤ ᱠᱚᱴᱷᱮᱱ ᱵᱟᱝ ᱤᱧ ᱩᱫᱩᱜ ᱥᱚᱫᱚᱨᱟ, ᱮᱱᱦᱚᱸ ᱥᱟᱱᱟᱢ ᱡᱤᱭᱟᱹᱞᱤ ᱨᱟᱹᱥᱠᱟᱹ ᱦᱚᱪᱚ ᱠᱚᱣᱟ᱾ ᱤᱧ ᱫᱚ ᱧᱩᱨᱩᱜ ᱫᱟᱜ, ᱛᱤᱱᱟᱹᱜ ᱪᱮᱦᱨᱟ ᱱᱚᱣᱟ ᱫᱷᱟᱹᱨᱛᱤ ᱛᱟᱞᱟᱨᱮ, ᱨᱟᱹᱥᱠᱟᱹ ᱥᱟᱞᱟᱜ ᱛᱮ ᱟᱬᱜᱚ ᱥᱟᱱᱟᱧ, ᱢᱟᱹᱱᱢᱤ ᱠᱚ ᱥᱟᱶ ᱨᱟᱹᱥᱠᱟᱹ ᱡᱚᱝ ᱥᱟᱱᱟᱧ᱾ ᱤᱧ ᱫᱚ ᱧᱩᱨᱩᱜ ᱫᱟᱜ, ᱛᱤᱱᱟᱹᱜ ᱪᱮᱦᱨᱟᱧ ᱞᱤᱸᱡᱤ ᱵᱟᱲᱟᱭᱟ, ᱨᱟᱹᱥᱠᱟᱹ ᱜᱮ ᱵᱟᱹᱫᱽ ᱵᱟᱹᱭᱦᱟᱹᱲ ᱵᱩᱨᱩ ᱱᱟᱹᱭ ᱮᱢᱟᱱ ᱨᱮ, ᱠᱷᱟᱹᱞᱤ ᱡᱤᱭᱟᱹᱞᱤ ᱠᱚ ᱨᱟᱹᱥᱠᱟᱹ ᱪᱟᱞ ᱞᱟᱹᱜᱤᱫ᱾ ᱤᱧ ᱫᱚ ᱧᱩᱨᱩᱜ ᱫᱟᱜ, ᱵᱟᱝ ᱤᱧ ᱧᱩᱨᱩᱜ ᱥᱟᱨᱟ ᱵᱮᱲᱟ, ᱵᱟᱹᱧ ᱛᱟᱦᱮᱱ ᱟᱯᱮ ᱠᱚ ᱛᱟᱞᱟᱨᱮ ᱥᱟᱨᱟ ᱡᱚᱱᱚᱢ᱾ ᱵᱟᱹᱭ ᱵᱟᱹᱭᱛᱮ ᱡᱤᱭᱟᱹᱞᱤ ᱠᱚᱴᱷᱮᱱ ᱠᱷᱚᱱ ᱤᱧ ᱫᱩᱧ ᱥᱟᱦᱟ ᱡᱚᱝ᱾ ᱤᱧ ᱫᱚ ᱧᱩᱨᱩᱜ ᱫᱟᱜ, ᱵᱟᱝ ᱤᱧ ᱵᱚᱫᱷᱟᱣ ᱠᱮᱛᱟ ᱯᱮᱭᱟ ᱢᱚᱱᱮ, ᱵᱟᱹᱧ ᱛᱟᱦᱮᱱ ᱟᱯᱮ ᱠᱚ ᱫᱩᱞᱟᱹᱲᱮ ᱞᱟᱹᱜᱤᱫ᱾ ᱵᱟᱹᱭ ᱵᱟᱹᱭᱛᱮ ᱤᱧ ᱫᱩᱧ ᱪᱟᱞᱟᱜ ᱠᱟᱱ᱾ ᱤᱧ ᱫᱚ ᱧᱩᱨᱩᱜ ᱫᱟᱜ, ᱵᱟᱲᱟᱭ ᱠᱟᱛᱮ ᱦᱚᱸ ᱟᱯᱮ ᱫᱚ ᱵᱟᱝ ᱯᱮ ᱫᱚᱦᱚ ᱫᱟᱲᱮᱭᱟᱹᱧ ᱟᱯᱮ ᱠᱚ ᱥᱟᱢᱟᱝ ᱨᱮ᱾ ᱫᱟᱱᱟᱝ ᱪᱟᱞᱟᱜ ᱟᱹᱧ ᱢᱮᱫ ᱥᱟᱢᱟᱝ ᱠᱷᱚᱱ, ᱤᱧ ᱫᱚ ᱧᱩᱨᱩᱜ ᱫᱟᱜ᱾ ᱵᱟᱲᱟᱭ ᱠᱟᱛᱮ ᱵᱟᱫᱷᱟᱧ ᱨᱮᱦᱚᱸ ᱤᱧ ᱫᱩᱧ ᱪᱟᱞᱟᱣ ᱡᱚᱝ᱾ ᱫᱟᱱᱟᱝ ᱪᱟᱞᱟᱜ ᱜᱮ ᱤᱧ ᱫᱚ ᱥᱟᱱᱟᱧ, ᱪᱮᱫᱟᱜ ᱥᱮ ᱤᱧ ᱫᱚ ᱧᱩᱨᱩᱜ ᱫᱟᱜ᱾ ᱡᱚᱦᱟᱨ᱾ ᱟᱹᱰᱤ ᱟᱭᱢᱟ ᱥᱟᱨᱦᱟᱣ ᱥᱤᱨᱡᱚᱱ ᱦᱟᱸᱥᱫᱟ ᱜᱚᱢᱠᱮ, ᱟᱢ ᱱᱚᱰᱮ ᱚᱱᱚᱬᱦᱮ ᱵᱟᱠᱷᱮᱲ ᱠᱟᱛᱮᱢ ᱟᱸᱡᱚᱢᱟᱫ ᱞᱮᱛᱮ ᱟᱹᱰᱤ ᱡᱳᱨ ᱥᱟᱨᱦᱟᱣ ᱜᱮ᱾ ᱟᱨ ᱮᱱᱟᱝ ᱨᱮ ᱡᱟᱦᱟᱸ ᱠᱟᱛᱷᱟᱧ ᱞᱟᱹᱭᱮᱫ ᱛᱟᱦᱮᱸᱫ ᱡᱮ ᱯᱳᱭᱞᱳ ᱫᱤᱱ ᱨᱮᱜᱮ ᱱᱩᱱᱟᱹᱜ ᱚᱱᱚᱬᱦᱤᱭᱟᱹ ᱠᱚ ᱟᱵᱚᱱ ᱴᱷᱮᱱ ᱠᱚ ᱜᱟᱛᱮ ᱢᱮᱥᱟᱜᱼᱟ ᱢᱮᱱᱛᱮ ᱵᱟᱝ ᱛᱟᱦᱮᱸ ᱠᱟᱱᱟ᱾ ᱟᱨᱦᱚᱸ ᱮᱱᱛᱮ ᱡᱟᱦᱟᱸᱭ ᱠᱚᱠᱚ ᱜᱟᱛᱮ ᱢᱮᱥᱟ ᱨᱮᱱᱟᱜ ᱟᱥᱟ ᱛᱟᱦᱮᱸ ᱠᱟᱱ ᱛᱟᱠᱚ ᱜᱮᱭᱟ, ᱤᱧ ᱫᱤᱡᱚᱯᱚᱫᱚ ᱵᱟᱵᱟᱭ ᱢᱤᱛᱟᱹᱧ ᱠᱟᱱᱟ ᱡᱮ ᱢᱤᱫᱴᱮᱱ ᱡᱤᱱᱤᱥ ᱱᱚᱰᱮ ᱫᱚ ᱟᱢᱫᱟ ᱠᱚᱡ ᱚᱱᱚᱲᱤᱭᱟᱹ ᱜᱮ ᱜᱟᱛᱮ ᱢᱮᱥᱟ ᱢᱮᱱᱟᱜ ᱠᱚᱣᱟ, ᱠᱤᱱᱛᱩ ᱛᱮᱦᱮᱧ ᱫᱚ ᱪᱮᱫ ᱞᱮᱠᱟ ᱠᱟᱛᱮ ᱱᱩᱠᱩ ᱫᱚ ᱚᱱᱚᱬᱦᱮ ᱵᱟᱠᱷᱮᱲ ᱨᱮ ᱛᱮᱦᱮᱧᱟᱜ ᱫᱤᱱ ᱨᱮᱵᱚᱱ ᱢᱩᱪᱟᱹᱫ ᱦᱚᱪᱚ ᱫᱟᱲᱮᱭᱟᱜᱼᱟ, ᱢᱮᱱᱠᱷᱟᱱ ᱵᱟᱝ ᱞᱮ ᱵᱷᱟᱜᱽ ᱦᱩᱭᱱᱟ᱾ ᱚᱱᱟ ᱫᱚ ᱵᱷᱟᱜᱽ ᱦᱩᱭᱱᱟ, ᱠᱟᱨᱚᱱ ᱩᱱᱠᱩ ᱫᱚᱠᱚ ᱛᱟᱦᱮᱱ ᱠᱟᱱ ᱛᱟᱵᱚᱱᱟ᱾ ᱛᱚ ᱟᱹᱰᱤ ᱟᱭᱢᱟ ᱚᱱᱚᱬᱦᱤᱭᱟᱹ ᱜᱮᱠᱚ ᱥᱮᱴᱮᱨ ᱟᱠᱟᱱᱟ, ᱥᱮᱴᱮᱨ ᱞᱮᱱᱟ᱾ ᱡᱷᱚᱛᱚ ᱦᱚᱲ ᱜᱮ ᱫᱟᱣ ᱦᱟᱛᱟᱣ ᱠᱚ ᱠᱷᱚᱡᱽ ᱞᱮᱫᱟ, ᱠᱤᱱᱛᱩ ᱟᱵᱚᱱᱟᱜ ᱱᱚᱣᱟ ᱤᱭᱟᱹᱨᱮ, ᱮᱱᱛᱮ ᱵᱷᱟᱨᱪᱩᱭᱟᱞ ᱯᱨᱳᱜᱨᱟᱢ ᱨᱮᱫᱚ ᱵᱟᱝᱵᱚᱱ ᱥᱮᱞᱮᱫ ᱦᱚᱪᱚ ᱫᱟᱲᱮᱭᱟᱜᱼᱟ ᱵᱚᱱ᱾ ᱟᱞᱚ ᱯᱮ ᱟᱹᱲᱤᱥᱚᱜᱼᱟ, ᱛᱟᱭᱚᱢ ᱫᱟᱨᱟᱢ ᱫᱤᱱ ᱨᱮ ᱡᱷᱚᱛᱚ ᱦᱚᱲᱟᱜ ᱟᱥᱟ ᱜᱮ ᱠᱤᱱᱛᱩ ᱯᱩᱨᱚᱱ ᱦᱩᱭᱩᱜᱼᱟ᱾ ᱱᱚᱣᱟ ᱜᱮ ᱠᱟᱛᱷᱟ ᱦᱟᱸᱜ ᱤᱧ ᱫᱚᱦᱚ ᱠᱮᱫᱟ᱾ ᱱᱤᱛᱚᱜ ᱫᱚ ᱟᱵᱚᱱ ᱴᱷᱮᱱ ᱥᱮᱴᱮᱨᱚᱜ ᱠᱟᱱᱟ ᱵᱳᱫᱽᱫᱚᱱᱟᱛᱷ ᱦᱟᱸᱥᱫᱟ᱾ ᱵᱳᱫᱽᱫᱚᱱᱟᱛᱷ ᱦᱟᱸᱥᱫᱟ ᱜᱚᱢᱠᱮ, ᱩᱱᱤ ᱫᱚ ᱞᱟᱹᱲᱦᱟᱹᱭ ᱴᱟᱺᱰᱤ ᱠᱷᱚᱱᱮ, ᱟᱭᱟᱜ ᱚᱱᱚᱬᱦᱮ ᱨᱮᱱᱟᱜ ᱧᱩᱛᱩᱢ ᱵᱳᱫᱽᱫᱚᱱᱟᱛᱷ ᱦᱟᱸᱥᱫᱟ᱾ ᱡᱚᱦᱟᱨ᱾ ᱡᱟᱦᱟᱸᱭ ᱫᱚ ᱛᱮᱦᱮᱧ ᱡᱟᱦᱟᱸ ᱠᱚᱯᱮ ᱟᱸᱡᱚᱢᱮᱫ ᱛᱟᱵᱚᱱᱟ, ᱥᱟᱱᱟᱢ ᱜᱮ ᱤᱧ ᱯᱟᱦᱴᱟ ᱠᱷᱚᱱ ᱢᱟᱱᱚᱛ ᱡᱚᱦᱟᱨ᱾ ᱤᱧᱟᱹᱜ ᱡᱟᱦᱟᱸ ᱚᱱᱚᱬᱦᱮ, ᱚᱱᱟ ᱫᱚ ᱵᱟᱥᱛᱚᱵ ᱠᱷᱚᱱ 1996 ᱥᱟᱞ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ ᱟᱞᱮ ᱡᱟᱢᱵᱚᱱᱤ ᱢᱚᱛᱚ ᱢᱩᱞᱩᱠ ᱨᱮ, ᱚᱱᱟ ᱫᱤᱥᱟᱹ ᱠᱟᱛᱮ ᱜᱮ ᱤᱧᱟᱹᱜ ᱚᱞ ᱞᱟᱹᱲᱦᱟᱹᱭ ᱴᱟᱺᱰᱤ ᱠᱷᱚᱱ᱾ ᱞᱟᱹᱲᱦᱟᱹᱭ, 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 ᱮᱛᱚᱦᱚᱵ ᱟᱠᱟᱱᱟ ᱞᱟᱹᱲᱦᱟᱹᱭ᱾ ᱡᱟᱹᱛ ᱫᱷᱚᱨᱚᱢ ᱥᱟᱶᱛᱟ ᱵᱟᱧᱪᱟᱣ ᱢᱮ ᱟᱢ ᱦᱚᱸ ᱜᱟᱶᱛᱟ᱾ ᱟᱢᱨᱮᱱ ᱦᱟᱯᱲᱟᱢ ᱠᱚ ᱮᱲᱮ ᱦᱚᱪᱚ ᱟᱢ ᱠᱤ ᱵᱟᱢ ᱞᱟᱹᱲᱦᱟᱹᱭᱟ? ᱚᱱᱟ ᱵᱟᱵᱚᱛ ᱡᱟᱦᱮᱨ ᱜᱟᱲ ᱟᱛᱟᱨᱚᱜ ᱛᱟᱢ ᱠᱷᱟᱱ, ᱥᱤᱫᱩ ᱠᱟᱹᱱᱦᱩ ᱢᱩᱴᱷᱟᱹᱱ ᱠᱚ ᱛᱷᱤᱭᱟᱹᱭ ᱛᱟᱢ ᱠᱷᱟᱱ, ᱛᱚᱵᱮ ᱠᱤ ᱟᱢ ᱫᱚ ᱵᱟᱢ ᱞᱟᱹᱲᱦᱟᱹᱭᱟ? ᱟᱡ ᱟᱡᱛᱮ ᱩᱱ ᱫᱚᱢ ᱞᱟᱹᱲᱦᱟᱹᱭᱟ᱾ ᱚᱠᱚᱭ ᱦᱚᱸ ᱞᱟᱹᱭ ᱫᱚ ᱵᱟᱝ ᱜᱟᱱᱚᱜᱼᱟ᱾ ᱚᱠᱟᱴᱟᱜ ᱯᱚᱨᱟᱢᱮᱥ ᱵᱟᱝ ᱞᱟᱜᱟᱜᱼᱟ, ᱩᱱ ᱫᱚ ᱟᱡ ᱟᱡᱛᱮ ᱢᱟᱭᱟᱢ ᱡᱷᱟᱨᱱᱟᱜᱼᱟ᱾ ᱢᱮᱱᱮ ᱞᱟᱹᱜᱤᱫ ᱤᱧ ᱫᱩᱧ ᱥᱮᱴᱮᱨᱚᱜ ᱜᱮ ᱞᱟᱹᱲᱦᱟᱹᱭ ᱴᱟᱺᱰᱤ ᱨᱮ, ᱞᱟᱹᱲᱦᱟᱹᱭ ᱰᱟᱹᱦᱤ ᱨᱮ᱾ ᱚᱱᱠᱟ ᱜᱮ ᱫᱤᱥᱟᱹ ᱦᱤᱡᱩᱜ ᱜᱮᱭᱟ ᱩᱱ ᱫᱚ 1996 ᱥᱟᱞ ᱨᱮᱱᱟᱜ 30 ᱡᱩᱱ ᱢᱟᱦᱟ, ᱴᱷᱟᱶ ᱫᱚ ᱫᱷᱚᱲᱥᱟ ᱠᱟᱞᱤᱵᱟᱸᱫᱷ ᱪᱚᱠ ᱨᱮ᱾ ᱥᱤᱫᱩ ᱠᱟᱹᱱᱩᱣᱟᱜ ᱢᱩᱴᱷᱟᱹᱱ ᱨᱮ ᱵᱟᱦᱟ ᱢᱟᱞᱟ ᱦᱚᱨᱚᱜ ᱚᱠᱛᱮ ᱥᱟᱭ ᱥᱟᱭ ᱦᱤᱥᱟᱹᱞᱤᱭᱟᱹ ᱵᱟᱹᱭᱨᱤ ᱜᱩᱞᱤ ᱵᱟᱱᱫᱩᱠ ᱠᱚ ᱟᱲᱟᱜ ᱠᱮᱫ᱾ ᱛᱷᱤᱭᱟᱹ ᱠᱮᱫᱮᱭᱟ ᱠᱚ ᱥᱤᱫᱩ ᱠᱟᱹᱱᱩᱣᱟᱜ ᱛᱷᱟᱱ ᱨᱮ᱾ ᱛᱤᱸᱜᱩ ᱫᱟᱨᱟᱢ ᱢᱮᱱᱟ ᱠᱚ ᱩᱭᱦᱟᱹᱨ ᱢᱮᱱᱟᱜ ᱜᱮ᱾ ᱥᱚᱜᱟᱰᱤ, ᱜᱟᱹᱢᱵᱷᱟᱹᱨᱤᱭᱟᱹ, ᱵᱚᱱᱠᱟᱴᱟ, ᱟᱥᱛᱤ, ᱢᱟᱢᱚᱲᱫᱟ, ᱥᱟᱛᱯᱟᱴᱤ, ᱥᱳᱱᱟᱦᱟᱨᱟ ᱟᱨ ᱵᱟᱭᱨᱮ ᱵᱟᱭᱨᱮ ᱠᱷᱚᱱ ᱫᱚ ᱜᱚᱴᱟ ᱡᱟᱢᱵᱚᱱᱤ ᱛᱷᱟᱱᱟ ᱠᱷᱚᱱ ᱠᱚ ᱦᱮᱡ ᱟᱠᱟᱱᱟ, ᱵᱟᱝᱢᱟ ᱵᱮᱡᱷᱟ ᱛᱩᱧ ᱦᱩᱭᱩᱜᱼᱟ᱾ ᱢᱮᱱᱟᱜᱼᱟ 100 ᱠᱮᱡᱤ ᱠᱷᱟᱹᱥᱤ ᱡᱮᱞ ᱟᱨ ᱮᱴᱟᱜ ᱞᱟᱹᱲᱦᱟᱹᱭ, ᱞᱟᱹᱲᱦᱟᱹᱭ, ᱞᱟᱹᱲᱦᱟᱹᱭ᱾ ᱥᱮᱴᱮᱨ ᱮᱱᱟ ᱠᱚ ᱠᱟᱞᱤᱵᱟᱸᱫᱷ ᱵᱟᱹᱢᱫᱤᱭᱟᱹ, ᱡᱟᱨᱯᱟᱭᱟᱠᱚ ᱢᱟᱢᱚᱲᱫᱟ ᱟᱛᱳ᱾ ᱡᱟᱹᱯᱤᱫ ᱵᱟᱝ ᱛᱟᱦᱮᱸ ᱠᱟᱱ ᱵᱚᱭᱦᱟ ᱢᱤᱥᱨᱟ, ᱫᱟᱫᱟ ᱦᱤᱞᱤ, ᱟᱭᱳ ᱵᱟᱵᱟ ᱥᱟᱱᱟᱢ ᱠᱚᱜᱮ ᱦᱩᱛᱟᱹ ᱦᱩᱞᱤ᱾ ᱥᱮᱴᱮᱨ ᱮᱱᱟ ᱠᱚ ᱢᱟᱢᱚᱲᱫᱟ, ᱩᱭᱦᱟᱹᱨ ᱢᱮᱱᱟᱜᱼᱟ ᱢᱟᱨᱟᱝ ᱫᱟᱫᱟᱭ ᱵᱟᱡᱟᱣ ᱮᱱᱟ ᱵᱚᱦᱚᱜ ᱢᱚᱞᱚᱝ ᱨᱮ, ᱢᱟᱭᱟᱢ ᱡᱚᱨᱚᱜ ᱠᱟᱱᱟ ᱟᱨᱟᱜ ᱜᱮ᱾ ᱢᱤᱥᱨᱟ ᱢᱮᱱ ᱠᱮᱫᱟᱭ, ᱫᱟᱫᱟ ᱢᱟᱭᱟᱢ ᱡᱚᱨᱚᱜ ᱠᱟᱱ ᱛᱟᱢᱟ᱾ ᱢᱟᱨᱟᱝ ᱫᱟᱫᱟ ᱛᱤ ᱤᱫᱤ ᱠᱮᱫ ᱛᱟᱭᱟᱭ᱾ ᱡᱚᱨᱟ ᱡᱚᱨᱟ ᱵᱚᱨᱟ ᱛᱤ ᱡᱚᱵᱮᱭᱮᱱ᱾ ᱠᱚᱭᱚᱜ ᱟᱠᱟᱫᱟᱭ ᱥᱟᱹᱨᱤᱜᱮ᱾ ᱢᱤᱥᱨᱟ ᱜᱮ ᱥᱟᱵ ᱥᱟᱵ ᱛᱮ ᱤᱫᱤ ᱠᱮᱫᱮᱭᱟᱭ ᱦᱟᱱᱟ ᱜᱟᱰᱟ ᱯᱟᱨᱚᱢ ᱜᱮ᱾ ᱦᱟᱡᱟᱨ ᱵᱟᱡᱟᱣ ᱟᱠᱟᱱ ᱠᱚᱫᱚ ᱪᱤᱠᱤᱛᱥᱟ ᱪᱟᱞᱟᱜ ᱠᱟᱱᱟ᱾ ᱵᱚᱸᱜᱟ ᱵᱩᱨᱩ ᱟᱥᱤᱥ ᱫᱤᱞ ᱫᱟᱲᱮ, ᱵᱳᱢᱟ, ᱜᱩᱞᱤ, ᱵᱟᱱᱫᱩᱠ ᱮᱱ ᱨᱮᱦᱚᱸ ᱞᱮ ᱫᱟᱨᱟᱢ ᱞᱮᱫ ᱠᱚ᱾ ᱤᱧ ᱫᱚ ᱢᱟᱹᱬᱤᱠ ᱛᱤ ᱛᱤᱨ ᱛᱤᱨᱭᱟᱹ ᱜᱮ ᱟᱞᱮᱨᱮᱱ ᱜᱮ ᱢᱤᱫ ᱜᱟᱫᱮᱞ ᱵᱷᱤᱰᱤ ᱧᱮᱞ ᱧᱮᱞ ᱛᱮᱠᱚ ᱞᱟᱜᱟ ᱤᱫᱤ ᱠᱮᱫ ᱠᱚ᱾ ᱟᱭᱳ ᱟᱨ ᱤᱧ ᱞᱤᱧ ᱠᱚᱭᱚᱜ ᱟᱠᱟᱫ ᱠᱚ, ᱤᱫᱤ ᱦᱚᱪᱚᱱ ᱠᱚ ᱟᱨ ᱵᱚᱱ ᱟᱹᱥᱩᱞ ᱠᱚ, ᱟᱭᱳᱭ ᱞᱟᱹᱭ ᱠᱮᱫᱟ᱾ ᱦᱤᱞᱤ ᱛᱟᱠᱚ ᱦᱚᱸ ᱵᱟᱝ ᱠᱚ ᱛᱟᱭᱚᱢ ᱟᱠᱟᱱ, ᱴᱷᱤᱞᱤ ᱨᱮ ᱫᱟᱜ ᱯᱮᱨᱮᱡ ᱠᱟᱛᱮ ᱞᱟᱹᱲᱦᱟᱹᱭ ᱴᱟᱺᱰᱤ ᱛᱮ᱾ ᱱᱤᱛᱚᱜ ᱦᱚᱧ ᱩᱭᱦᱟᱹᱨ ᱞᱮᱠᱷᱟᱱ ᱚᱱᱛᱚᱨ ᱠᱷᱟᱫᱽᱞᱮ ᱦᱤᱡᱩᱜᱼᱟ᱾ ᱡᱚᱦᱟᱨ ᱜᱮ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱫᱚᱥᱟᱨ ᱠᱟᱨᱛᱮ ᱡᱚᱦᱟᱨ᱾ ᱵᱩᱫᱽᱫᱷᱚᱱᱟᱛᱷ ᱦᱟᱸᱥᱫᱟ ᱜᱚᱢᱠᱮ᱾ ᱟᱹᱰᱤ ᱟᱹᱰᱤ ᱥᱟᱨᱦᱟᱣ᱾ ᱞᱟᱹᱲᱦᱟᱹᱭ ᱴᱟᱺᱰᱤ ᱠᱷᱚᱱᱟᱜ ᱚᱱᱚᱬᱦᱮᱢ ᱟᱸᱡᱚᱢᱮᱫ ᱦᱚᱪᱚ ᱠᱮᱫ ᱛᱟᱵᱚᱱᱟ ᱯᱟᱲᱦᱟᱣ ᱠᱟᱛᱮ᱾ ᱟᱫᱚ ᱞᱟᱹᱲᱦᱟᱹᱭ ᱴᱟᱺᱰᱤ ᱫᱚ ᱥᱟᱨᱟᱫᱤᱱ ᱜᱮ ᱟᱵᱚᱱᱟᱜ ᱚᱱᱛᱚᱨ ᱢᱚᱱᱮ ᱡᱤᱣᱤ ᱫᱚ ᱞᱟᱹᱲᱦᱟᱹᱭ ᱫᱚ ᱦᱩᱭᱩᱜ ᱠᱟᱱ ᱜᱮᱭᱟ᱾ ᱡᱚᱛᱚᱠᱷᱚᱱ ᱯᱚᱨᱡᱚᱱᱛᱚ ᱟᱵᱚᱱ ᱡᱤᱣᱮᱫ ᱵᱚᱱ ᱛᱟᱦᱮᱱᱟ, ᱩᱱ ᱜᱷᱟᱹᱲᱤᱡ ᱜᱮ ᱠᱤᱱᱛᱩ ᱟᱵᱚᱱᱟᱜ ᱡᱤᱵᱚᱱ ᱡᱤᱣᱤ ᱨᱮᱫᱚ ᱞᱟᱹᱲᱦᱟᱹᱭ ᱫᱚ ᱪᱟᱞᱟᱜ ᱠᱟᱱᱟ᱾ ᱢᱤᱫᱴᱟᱝ ᱵᱟᱦᱨᱮ ᱨᱮᱱᱟᱜ ᱞᱟᱹᱲᱦᱟᱹᱭ ᱟᱨ ᱵᱟᱝᱠᱷᱟᱱ ᱢᱤᱫᱴᱟᱝ ᱫᱚ ᱚᱱᱛᱚᱨ ᱵᱷᱤᱛᱤᱨ ᱨᱮᱱᱟᱜ ᱞᱟᱹᱲᱦᱟᱹᱭ, ᱥᱚᱝᱥᱟᱨᱤᱠ ᱡᱤᱵᱚᱱ, ᱠᱚᱨᱢᱚ ᱡᱤᱵᱚᱱ᱾ ᱡᱟᱠᱜᱮ, ᱱᱚᱰᱮ ᱟᱨᱦᱚᱸ ᱢᱤᱫᱴᱟᱝ ᱦᱚᱦᱚ ᱟᱠᱚ ᱛᱟᱵᱚᱱᱟ, ᱡᱟᱦᱟᱸᱭ ᱠᱚ ᱟᱵᱚᱱ ᱮᱱᱟᱝ ᱨᱮ ᱵᱟᱝᱠᱚ ᱜᱟᱛᱮ ᱢᱮᱥᱟ ᱫᱟᱲᱮ ᱠᱟᱣᱫᱟ, ᱩᱱᱠᱩ ᱠᱚᱫᱚ ᱴᱤᱠᱟᱹᱨᱟᱢ ᱴᱩᱰᱩ ᱜᱚᱢᱠᱮ ᱦᱮᱡ ᱥᱮᱴᱮᱨ ᱟᱠᱟᱱᱟ, ᱟᱢ ᱛᱟᱵᱚᱱᱟᱢ ᱠᱤ? ᱴᱤᱠᱟᱹᱨᱟᱢ ᱴᱩᱰᱩ᱾ ᱜᱚᱲᱚᱧ ᱠᱷᱚᱡᱚᱜ ᱠᱟᱱᱟ ᱫᱤᱡᱚᱯᱚᱫᱚ ᱵᱟᱹᱵᱩ ᱴᱷᱮᱱ᱾ ᱴᱤᱠᱟᱹᱨᱟᱢ ᱴᱩᱰᱩ᱾ ᱵᱟᱝ, ᱵᱟᱝ, ᱵᱟᱹᱱᱩᱜ ᱟᱠᱟᱫᱮᱭᱟ᱾ ᱡᱤᱵᱚᱱ ᱵᱟᱹᱵᱩ ᱢᱮᱱᱟᱭᱟ, ᱡᱤᱵᱚᱱ ᱠᱨᱤᱥᱱᱚ ᱥᱚᱨᱮᱱ᱾ ᱟᱨ ᱢᱤᱫ ᱫᱷᱟᱣ ᱥᱚᱝᱜᱷᱚᱢᱤᱛᱨᱟ ᱦᱟᱸᱥᱫᱟ᱾ ᱢᱮᱱᱟᱜ ᱟᱠᱟᱫᱮᱭᱟ, ᱢᱮᱱᱟᱜ ᱟᱠᱟᱫᱮᱭᱟ᱾ ᱟᱪᱪᱷᱟ, ᱟᱪᱪᱷᱟ, ᱱᱤᱛᱚᱜ ᱫᱚ ᱚᱠᱚᱭ ᱦᱮᱡ ᱟᱠᱟᱱ ᱛᱟᱵᱚᱱᱟ ᱱᱩᱭ ᱫᱚ? ᱡᱤᱵᱚᱱ ᱠᱨᱤᱥᱱᱚ ᱥᱚᱨᱮᱱ, ᱞᱟᱹᱭ ᱵᱤᱱ, ᱧᱩᱛᱩᱢ ᱞᱟᱹᱭ ᱛᱟᱵᱤᱱ, ᱚᱠᱚᱭ ᱵᱤᱱ ᱦᱮᱡ ᱥᱮᱴᱮᱨ? ᱦᱮᱞᱳ? ᱡᱤᱵᱚᱱ ᱠᱨᱤᱥᱱᱚ ᱥᱚᱨᱮᱱ᱾ ᱡᱤᱵᱚᱱ ᱠᱨᱤᱥᱱᱚ ᱥᱚᱨᱮᱱ, ᱛᱟᱦᱞᱮ ᱢᱟ ᱟᱹᱵᱤᱱᱟᱜ ᱫᱚ ᱥᱚᱦᱟᱜᱤ ᱩᱭᱦᱟᱹᱨ ᱜᱮᱭᱟᱢ ᱢᱤᱫ ᱫᱤᱱ᱾ ᱥᱚᱦᱟᱜᱤ ᱩᱭᱦᱟᱹᱨ ᱜᱮᱭᱟᱢ ᱢᱤᱫ ᱫᱤᱱ, ᱚᱱᱚᱬᱦᱮ ᱨᱮᱱᱟᱜ ᱧᱩᱛᱩᱢ᱾ ᱩᱱᱤ ᱡᱤᱵᱚᱱ ᱠᱨᱤᱥᱱᱚ ᱥᱚᱨᱮᱱ ᱜᱚᱢᱠᱮ, ᱩᱱᱤ ᱟᱵᱚᱱ ᱟᱭᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱠᱟᱱᱟᱭ᱾ ᱡᱤᱵᱚᱱ ᱠᱨᱤᱥᱱᱚ ᱥᱚᱨᱮᱱ ᱜᱚᱢᱠᱮ, ᱢᱟ᱾ ᱥᱟᱱᱟᱢ ᱠᱚᱜᱮ ᱡᱚᱦᱟᱨ᱾ ᱟᱪᱪᱷᱟ᱾ ᱤᱧᱟᱹᱜ ᱚᱱᱚᱬᱦᱮ ᱨᱮᱱᱟᱜ ᱧᱩᱛᱩᱢ ᱥᱚᱦᱟᱜᱤ ᱩᱭᱦᱟᱹᱨ ᱜᱮᱭᱟᱢ ᱢᱤᱫ ᱫᱤᱱ᱾ ᱥᱚᱦᱟᱜᱤ, ᱤᱧ ᱵᱟᱹᱜᱤ ᱠᱟᱛᱮ ᱟᱢᱤᱡ ᱜᱟᱛᱮᱭᱟᱜ ᱛᱤ ᱥᱟᱵ ᱠᱟᱛᱮ ᱛᱮᱦᱮᱧ ᱟᱢ ᱫᱚ ᱯᱟᱞᱮᱱ ᱟᱹᱰᱤ ᱨᱟᱹᱥᱠᱟᱹ ᱨᱮ ᱢᱮᱱᱟᱜ ᱢᱮᱭᱟ᱾ ᱢᱮᱱᱠᱷᱟᱱ ᱱᱤᱛᱚᱜ ᱤᱧ ᱪᱮᱫ ᱞᱮᱠᱟ ᱢᱤᱱᱟᱹᱧᱟ, ᱟᱢ ᱠᱤᱢ ᱩᱭᱦᱟᱹᱨᱟ ᱤᱧᱟᱹᱜ ᱠᱟᱛᱷᱟ ᱥᱚᱦᱟᱜᱤ? ᱥᱚᱦᱟᱜᱤ, ᱤᱧ ᱫᱚ ᱟᱢ ᱢᱚᱱᱮ ᱡᱤᱣᱤ ᱟᱞᱟᱭᱟᱛᱤᱧ ᱫᱩᱞᱟᱹᱲᱟᱫ ᱢᱮ ᱛᱟᱦᱮᱸᱫ᱾ ᱡᱷᱚᱢ ᱡᱷᱚᱢ ᱥᱟᱹᱨᱫᱤ ᱥᱮᱨᱢᱟ ᱡᱟᱹᱲᱤ ᱫᱟᱜ ᱞᱮᱠᱟᱧ ᱫᱩᱞᱟᱹᱲᱟᱫ ᱢᱮ ᱛᱟᱦᱮᱸᱫ᱾ ᱟᱨ ᱟᱢ ᱫᱚ ᱤᱧᱟᱹᱜ ᱱᱚᱣᱟ ᱦᱮᱲᱮᱢ ᱫᱩᱞᱟᱹᱲ ᱠᱟᱥᱟ ᱠᱮᱫ ᱢᱮᱭᱟ᱾ ᱤᱧᱟᱹᱜ ᱠᱟᱬᱟ ᱯᱟᱹᱛᱭᱟᱹᱣ ᱨᱮᱱᱟᱜ ᱫᱟᱣ ᱦᱟᱛᱟᱣ ᱠᱟᱛᱮ ᱫᱟᱱᱟᱝ ᱨᱮ ᱠᱟᱹᱡ ᱠᱟᱹᱡ ᱛᱮ ᱤᱧᱟᱹᱜ ᱚᱱᱛᱚᱨᱮᱢ ᱨᱟᱹᱯᱩᱫ ᱟᱠᱟᱫᱟ ᱥᱚᱦᱟᱜᱤ᱾ ᱟᱨ ᱢᱤᱫ ᱫᱤᱱ, ᱢᱤᱫ ᱫᱤᱱ ᱥᱟᱹᱨᱤ ᱥᱟᱹᱨᱤ ᱤᱧ ᱵᱟᱹᱜᱤ ᱠᱟᱛᱮ ᱮᱴᱟᱜ ᱦᱚᱲᱟᱜ ᱛᱤᱢ ᱥᱟᱵ ᱟᱠᱟᱫᱟ᱾ ᱤᱧᱟᱹᱜ ᱵᱚᱦᱚᱜ ᱨᱮ ᱥᱮᱨᱢᱟ ᱨᱟᱹᱯᱩᱫ ᱟᱬᱜᱚ ᱞᱮᱱᱟ᱾ ᱢᱮᱫ ᱥᱟᱢᱟᱝ ᱨᱮ ᱤᱧᱟᱹᱜ ᱥᱟᱱᱟᱢ ᱠᱩᱠᱢᱩ ᱞᱟᱸᱫᱩᱲ ᱟᱬᱜᱚᱧ ᱧᱮᱞ ᱞᱮᱫᱟ᱾ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ ᱪᱮᱫ ᱤᱧ ᱪᱤᱠᱟᱹᱭᱟ᱾ ᱯᱟᱹᱛᱭᱟᱹᱣ ᱵᱟᱝ ᱦᱤᱡᱩᱜ ᱠᱟᱱ ᱛᱤᱧ ᱛᱟᱦᱮᱸᱫ, ᱟᱢᱟᱜ ᱮᱢ ᱠᱟᱛᱷᱟ ᱟᱢ ᱜᱮ ᱵᱟᱢ ᱫᱚᱦᱚᱭᱟ᱾ ᱮᱱᱦᱚᱸ ᱠᱚᱲᱟᱢ ᱯᱚᱥᱟᱜ ᱦᱟᱹᱥᱩ ᱵᱟᱹᱭ ᱵᱟᱹᱭ ᱛᱮ ᱛᱮᱦᱮᱧ ᱤᱧᱤᱧ ᱥᱟᱢᱵᱲᱟᱣ ᱟᱠᱟᱫᱟ᱾ ᱥᱮᱬᱟ ᱟᱠᱟᱫᱟᱹᱧ ᱛᱮᱦᱮᱧ ᱱᱚᱣᱟ ᱫᱷᱩᱲᱤ ᱫᱷᱟᱹᱨᱛᱤ ᱨᱮᱦᱚᱸ ᱟᱢ ᱵᱮᱜᱚᱨ ᱪᱤᱠᱟᱹᱛᱮ ᱮᱠᱞᱟ ᱮᱠᱞᱟ ᱵᱟᱧᱪᱟᱣ ᱛᱟᱦᱮᱱ ᱦᱩᱭᱩᱜᱼᱟ᱾ ᱛᱟᱦᱮᱱ ᱢᱮ, ᱟᱢ ᱜᱮ ᱵᱟᱲᱮ ᱥᱩᱠ ᱨᱮ ᱛᱟᱦᱮᱱ ᱢᱮ᱾ ᱡᱮ ᱦᱤᱞᱳᱜ ᱟᱢᱟᱜ ᱵᱷᱩᱞᱮᱢ ᱵᱩᱡᱷᱟᱹᱣ ᱛᱟᱢᱟ, ᱵᱟᱲᱟᱭ ᱢᱮ ᱩᱱ ᱦᱤᱞᱳᱜ ᱜᱮ ᱦᱩᱭᱩᱜᱼᱟ ᱤᱧᱟᱹᱜ ᱥᱟᱹᱨᱤ ᱫᱩᱞᱟᱹᱲ ᱨᱮᱱᱟᱜ ᱡᱤᱛᱠᱟᱹᱨ᱾ ᱵᱟᱲᱟᱭᱤᱧ ᱥᱚᱦᱟᱜᱤ, ᱱᱤᱛᱚᱜ ᱟᱢ ᱤᱧᱟᱹᱜ ᱠᱟᱛᱷᱟ ᱦᱤᱲᱤᱧ ᱠᱟᱛᱮ, ᱱᱟᱣᱟ ᱜᱟᱛᱮ ᱧᱟᱢ ᱠᱟᱛᱮ, ᱫᱩᱞᱟᱹᱲ ᱫᱚᱨᱭᱟ ᱨᱮ ᱯᱟᱭᱨᱟ ᱯᱟᱭᱨᱟ ᱛᱮᱢ ᱯᱟᱭᱨᱟ ᱯᱟᱨᱯᱟᱲᱟᱣᱚᱜ ᱠᱟᱱᱟ᱾ ᱛᱚᱵᱮ ᱥᱚᱦᱟᱜᱤ, ᱡᱮ ᱦᱤᱞᱳᱜ ᱟᱢᱟᱜ ᱢᱮᱫ ᱫᱟᱜ ᱡᱚᱨᱚᱜᱼᱟ, ᱩᱱᱮᱢ ᱩᱭᱦᱟᱹᱨᱟ ᱤᱧᱟᱹᱜ ᱠᱟᱛᱷᱟ, ᱤᱧᱟᱹᱜ ᱫᱩᱞᱟᱹᱲ᱾ ᱩᱱ ᱫᱚ ᱯᱟᱞᱮᱱ ᱫᱟᱹᱲ ᱠᱟᱛᱮ ᱤᱧ ᱴᱷᱮᱱ ᱨᱩᱣᱟᱹᱲ ᱦᱮᱡ ᱥᱟᱱᱟ ᱢᱮᱭᱟ᱾ ᱢᱮᱱᱠᱷᱟᱱ ᱥᱚᱦᱟᱜᱤ, ᱨᱩᱣᱟᱹᱲ ᱦᱮᱡ ᱰᱟᱦᱟᱨ ᱢᱟ ᱵᱟᱝ ᱥᱚᱡᱷᱮᱭᱟ᱾ ᱟᱢᱟᱜ ᱴᱷᱚᱯ ᱴᱷᱚᱯ ᱡᱚᱨᱚᱜ ᱢᱮᱫ ᱫᱟᱜ ᱩᱱᱮ ᱞᱮᱠᱷᱟᱭᱟ ᱤᱧᱟᱹᱜ ᱛᱮᱦᱮᱧᱟᱜ ᱫᱩᱠ, ᱛᱮᱦᱮᱧ ᱤᱧ ᱪᱤᱠᱟᱹᱛᱮ ᱫᱤᱱ ᱠᱚᱧ ᱯᱟᱨᱚᱢ ᱮᱫᱟ᱾ ᱵᱩᱡᱷᱟᱹᱣ ᱜᱮᱭᱟᱢ, ᱩᱭᱦᱟᱹᱨ ᱜᱮᱭᱟᱢ ᱥᱚᱦᱟᱜᱤ, ᱢᱤᱫ ᱫᱤᱱ ᱛᱟᱭᱚᱢ ᱨᱮ ᱛᱤᱱᱟᱹᱜ ᱜᱚᱱᱚᱝᱟᱱ ᱡᱤᱱᱤᱥᱮᱢ ᱵᱟᱹᱜᱤᱭᱟᱫᱟ, ᱡᱟᱦᱟᱸ ᱫᱚ ᱟᱫᱚ ᱛᱤᱥ ᱨᱮᱦᱚᱸ ᱨᱩᱣᱟᱹᱲ ᱛᱮ ᱵᱟᱢ ᱧᱟᱢᱟ, ᱛᱤᱥ ᱨᱮᱦᱚᱸ ᱵᱟᱝ, ᱛᱤᱥ ᱨᱮᱦᱚᱸ ᱵᱟᱝ᱾ ᱥᱟᱱᱟᱢ ᱠᱚᱜᱮ ᱡᱚᱦᱟᱨ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ᱾ ᱦᱮᱸ, ᱡᱤᱵᱚᱱ ᱠᱨᱤᱥᱱᱚ ᱥᱚᱨᱮᱱ ᱜᱚᱢᱠᱮ, ᱮᱱᱟᱝ ᱨᱮ ᱡᱟᱦᱟᱸᱧ ᱦᱚᱦᱚ ᱞᱮᱫᱟ, ᱩᱱᱤ ᱵᱟᱝ ᱦᱮᱡ ᱥᱮᱴᱮᱨ ᱞᱮᱱᱟ᱾ ᱛᱚᱵᱮ ᱱᱚᱝᱠᱟ ᱚᱱᱚᱬᱦᱮ ᱠᱚ ᱱᱚᱝᱠᱟ ᱵᱮᱱᱟᱣ ᱛᱟᱵᱚᱱᱟᱯᱮ, ᱡᱟᱦᱟᱸ ᱫᱚᱯᱮ ᱚᱞ ᱫᱟᱲᱮᱭᱟᱜ ᱠᱟᱱᱟ, ᱱᱚᱝᱠᱟᱱ ᱚᱱᱚᱬᱦᱮ ᱠᱚᱫᱚ ᱟᱯᱮ ᱛᱟᱭᱱᱚᱢ ᱨᱮ ᱟᱞᱚᱯᱮ ᱛᱟᱦᱮᱱᱟ᱾ ᱚᱱᱟ ᱦᱚᱛᱮᱡ ᱛᱮ ᱵᱷᱟᱜᱮ ᱱᱚᱣᱟ ᱦᱮᱡ ᱮᱱᱟ ᱚᱱᱚᱬᱦᱮ, ᱱᱚᱣᱟ ᱨᱮᱦᱚᱸ ᱞᱮ ᱟᱸᱡᱚᱢ ᱧᱟᱢᱟ ᱥᱚᱦᱟᱜᱤᱭᱟᱜ ᱩᱭᱦᱟᱹᱨ, ᱥᱚᱦᱟᱜᱤ ᱩᱭᱦᱟᱹᱨ ᱜᱮᱭᱟ ᱢᱤᱫᱴᱤᱡ᱾ ᱟᱫᱚ ᱱᱚᱝᱠᱟᱱ ᱵᱷᱟᱜᱮ ᱢᱤᱫᱴᱟᱝ ᱜᱟᱞᱟᱝ ᱚᱱᱚᱬᱦᱮ ᱟᱢᱮᱢ ᱯᱩᱪᱩᱡ ᱦᱚᱪᱚᱭᱮᱫ ᱞᱮ ᱛᱟᱦᱮᱸ ᱠᱟᱱ᱾ ᱢᱟ ᱮᱱᱠᱷᱟᱱ ᱥᱟᱨᱦᱟᱣ ᱜᱮ᱾ ᱱᱤᱛᱚᱜ ᱫᱚ ᱟᱨᱦᱚᱸ ᱡᱟᱦᱟᱸ ᱠᱚ ᱟᱵᱚᱨᱮᱱ ᱚᱱᱚᱬᱦᱮ ᱞᱟᱹᱭᱛᱮ ᱥᱮ ᱯᱟᱲᱦᱟᱣ ᱛᱮᱠᱚ ᱵᱤᱞᱚᱢ ᱞᱮᱱ ᱛᱟᱵᱚᱱᱟ, ᱩᱱᱠᱩ ᱟᱨ ᱢᱤᱫ ᱫᱷᱟᱣ ᱦᱚᱦᱚ ᱦᱩᱭᱩᱜ ᱠᱟᱱᱟ᱾ ᱦᱮᱸ, ᱜᱚᱲᱚ ᱨᱮ ᱵᱤᱡᱚᱭᱯᱚᱫᱚ ᱦᱟᱸᱥᱫᱟ ᱜᱚᱢᱠᱮ ᱛᱮᱭᱟᱨ ᱛᱟᱦᱮᱱ ᱢᱮ, ᱟᱢ ᱜᱚᱲᱚᱣᱟᱹᱧ ᱢᱮ᱾ ᱴᱤᱠᱟᱹᱨᱟᱢ ᱴᱩᱰᱩ᱾ ᱵᱟᱭ ᱥᱮᱴᱮᱨ ᱠᱟᱱᱟ, ᱩᱱᱤ ᱫᱚ ᱵᱟᱹᱱᱩᱜ ᱠᱟᱫᱮᱭᱟ᱾ ᱢᱮᱱᱟᱜ? ᱟᱪᱪᱷᱟ᱾ ᱵᱟᱹᱱᱩᱭᱟ, ᱵᱟᱹᱱᱩᱭᱟ᱾ ᱥᱚᱝᱜᱷᱚᱢᱤᱛᱨᱟ ᱦᱟᱸᱥᱫᱟ᱾ ᱥᱚᱝᱜᱷᱚᱢᱤᱛᱨᱟ ᱦᱟᱸᱥᱫᱟ᱾ ᱢᱮᱱᱟᱜ ᱠᱟᱫᱮᱭᱟ᱾ ᱥᱚᱛᱤᱞᱟᱞ ᱢᱩᱨᱢᱩ᱾ ᱦᱮᱸ, ᱢᱟ ᱮᱱᱠᱷᱟᱱ᱾ ᱟᱫᱚ ᱚᱠᱚᱭ? ᱟᱢ ᱫᱚ, ᱦᱮᱸ? ᱦᱮᱞᱳ? ᱥᱚᱝᱜᱷᱚᱢᱤᱛᱨᱟ, ᱟᱢᱫᱟ ᱠᱚ ᱧᱩᱛᱩᱢ ᱦᱚᱦᱚ ᱜᱚᱫ ᱠᱟᱫᱟ ᱛᱚ᱾ ᱦᱳᱭ, ᱚᱱᱟᱴᱟᱜ, ᱦᱮᱸ, ᱴᱷᱤᱠ ᱜᱮᱭᱟ, ᱚᱱᱟ ᱞᱟᱹᱭ ᱞᱮᱠᱷᱟᱱ ᱜᱮ ᱵᱷᱟᱜᱮ᱾ ᱥᱚᱝᱜᱷᱚᱢᱤᱛᱨᱟ, ᱢᱟ, ᱥᱚᱝᱜᱷᱚᱢᱤᱛᱨᱟ, ᱛᱤᱨᱤ ᱡᱩᱨᱤ ᱵᱮᱜᱚᱨ᱾ ᱚᱱᱚᱬᱦᱮ ᱨᱮᱱᱟᱜ ᱧᱩᱛᱩᱢ ᱛᱟᱭ ᱛᱤᱨᱤ ᱡᱩᱨᱤ ᱵᱮᱜᱚᱨ᱾ ᱥᱚᱝᱜᱷᱚᱢᱤᱛᱨᱟ ᱦᱟᱸᱥᱫᱟ, ᱢᱟ ᱢᱟᱹᱭ, ᱟᱢ ᱯᱟᱲᱦᱟᱣ ᱟᱸᱡᱚᱢ ᱟᱞᱮᱢ ᱚᱱᱚᱬᱦᱮ᱾ ᱛᱤᱨᱤ ᱡᱩᱨᱤ ᱵᱮᱜᱚᱨ᱾ ᱟᱪᱪᱷᱟ, ᱵᱤᱡᱚᱭᱯᱚᱫᱚ ᱵᱟᱹᱵᱩ, ᱚᱠᱟ ᱴᱷᱮᱱ ᱯᱨᱚᱵᱞᱮᱢ ᱦᱩᱭᱩᱜ ᱠᱟᱱᱟ ᱡᱟᱹᱱᱤᱡ? ᱵᱟᱝ ᱟᱸᱡᱚᱢ ᱧᱟᱢᱚᱜ ᱠᱟᱱ ᱫᱚ? ᱟᱸᱡᱚᱢ ᱧᱟᱢᱚᱜ ᱠᱟᱱᱟ? ᱦᱮᱸ, ᱱᱤᱛᱚᱜ ᱟᱸᱡᱚᱢᱚᱜ ᱠᱟᱱᱟ᱾ ᱜᱷᱟᱱᱮᱠ ᱟᱸᱡᱚᱢᱚᱜ ᱠᱟᱱᱟ, ᱜᱷᱟᱱᱮᱠ ᱵᱟᱝ ᱟᱸᱡᱚᱢ ᱧᱟᱢᱚᱜ ᱠᱟᱱᱟ᱾ ᱡᱟᱦᱟᱱᱟᱜ ᱜᱮ ᱢᱤᱫᱴᱟᱝ ᱯᱨᱚᱵᱞᱮᱢ ᱦᱩᱭᱩᱜ ᱠᱟᱱᱟ ᱱᱚᱣᱟ ᱠᱟᱱᱮᱠᱥᱚᱱ ᱨᱮᱱᱟᱜ᱾ ᱦᱳᱭ, ᱱᱮᱴ ᱨᱮᱱᱟᱜ ᱵᱟᱝᱠᱷᱟᱱ ᱡᱟᱦᱟᱱᱟᱜ ᱨᱮᱱᱟᱜ ᱜᱮ᱾ ᱛᱤᱨᱤ ᱡᱩᱨᱤ ᱵᱮᱜᱚᱨ᱾ ᱫᱟᱞᱟᱱ ᱠᱚᱴᱷᱟ ᱧᱮᱞᱛᱮ ᱦᱚᱲᱢᱚᱭ ᱧᱮᱞᱛᱮ᱾ ᱚᱞᱯᱚ ᱩᱢᱮᱨ ᱨᱮᱜᱮ ᱠᱚ ᱜᱚᱝ ᱠᱟᱹᱫᱤᱧᱟ ᱟᱹᱰᱤ ᱨᱟᱹᱥᱠᱟᱹ ᱛᱮ᱾ ᱵᱟᱠᱚ ᱩᱭᱦᱟᱹᱨ ᱵᱷᱟᱹᱵᱤ ᱞᱮᱫᱟ, ᱜᱚᱝ ᱮᱭᱟᱵᱚᱱ ᱦᱟᱲᱟᱢ ᱨᱮ ᱪᱮᱫᱟᱜ? ᱠᱤᱱᱛᱩ ᱵᱟᱹᱲᱤᱡ ᱜᱮᱛᱟᱢ᱾ ᱚᱠᱚᱭ ᱞᱟᱹᱭᱛᱮ ᱟᱹᱰᱤ ᱡᱟᱞᱟ ᱪᱮᱫ ᱩᱱᱤ ᱛᱤᱨᱤ ᱡᱩᱨᱤ ᱦᱤᱨᱞᱟᱹ ᱵᱟᱝᱠᱷᱟᱱ ᱛᱤᱱᱟᱹᱜ ᱡᱤᱭᱚᱱ ᱡᱟᱦᱟᱸ ᱨᱮ ᱯᱨᱚᱵᱞᱮᱢ ᱦᱩᱭᱩᱜ ᱠᱟᱱᱟ ᱱᱟ, ᱢᱟᱹᱭᱟᱜ ᱤᱭᱟᱹ ᱵᱟᱝ ᱟᱸᱡᱚᱢ ᱧᱟᱢᱚᱜ ᱠᱟᱱᱟ, ᱥᱚᱝᱜᱷᱚ ᱵᱤᱠᱨᱚᱢᱤᱭᱟᱜ ᱠᱟᱛᱷᱟ ᱠᱚ ᱵᱟᱝ ᱟᱸᱡᱚᱢᱚᱜ ᱠᱟᱱᱟ, ᱚᱱᱟ ᱠᱚ᱾ ᱡᱟᱦᱟᱱᱟᱜ ᱯᱨᱚᱵᱞᱮᱢ ᱦᱩᱭᱩᱜ ᱠᱟᱱᱟ ᱠᱤ? ᱵᱤᱫᱽᱫᱟᱯᱚᱫᱚ ᱵᱟᱹᱵᱩ ᱱᱚᱰᱮ? ᱦᱮᱸ? ᱡᱟᱦᱟᱱᱟᱜ ᱯᱨᱚᱵᱞᱮᱢ ᱦᱩᱭᱩᱜ, ᱦᱮᱸ? ᱵᱟᱝ, ᱚᱱᱚᱬᱦᱮ ᱵᱟᱝ ᱟᱸᱡᱚᱢ ᱧᱟᱢ ᱞᱮᱱᱟ᱾ ᱱᱤᱛᱚᱜ ᱟᱸᱡᱚᱢ ᱧᱟᱢᱚᱜ ᱠᱟᱱᱟ, ᱦᱮᱸ, ᱱᱤᱛᱚᱜ, ᱠᱤᱱᱛᱩ ᱮᱱᱟᱝ ᱫᱚ ᱵᱟᱝ ᱟᱸᱡᱚᱢ ᱧᱟᱢ ᱞᱮᱱᱟ᱾ ᱟᱪᱪᱷᱟ, ᱟᱪᱪᱷᱟ᱾ ᱛᱟᱞᱟᱨᱮ ᱵᱟᱝ ᱟᱸᱡᱚᱢ ᱧᱟᱢ ᱞᱮᱱᱟ, ᱵᱮᱥ ᱮᱛᱚᱦᱚᱵ ᱥᱚᱢᱚᱭ ᱫᱚ ᱟᱸᱡᱚᱢ ᱞᱮᱱᱟ᱾ ᱟᱪᱪᱷᱟ, ᱢᱟ ᱮᱴᱟᱜ ᱨᱚᱠᱚᱢ ᱛᱮ ᱞᱟᱹᱭ ᱢᱮ᱾ ᱦᱮᱸ, ᱟᱨ ᱢᱤᱫ ᱫᱷᱟᱣ ᱤᱧ ᱢᱮᱱ ᱮᱫᱟ ᱛᱟᱦᱞᱮ᱾ ᱮᱴᱟᱜ ᱨᱚᱠᱚᱢ ᱛᱮ᱾ ᱛᱤᱨᱤ ᱡᱩᱨᱤ ᱵᱮᱜᱚᱨ᱾ ᱫᱟᱞᱟᱱ ᱠᱚᱴᱷᱟ ᱧᱮᱞᱛᱮ, ᱦᱳᱲᱳ ᱢᱩᱲᱟᱹᱭ ᱧᱮᱞᱛᱮ, ᱚᱞᱯᱚ ᱩᱢᱮᱨ ᱨᱮᱜᱮ ᱠᱚ ᱜᱚᱝ ᱠᱟᱹᱫᱤᱧᱟ ᱨᱟᱹᱥᱠᱟᱹ ᱛᱮ᱾ ᱵᱟᱠᱚ ᱩᱭᱦᱟᱹᱨ ᱵᱷᱟᱹᱵᱤ ᱞᱮᱫᱟ, ᱜᱚᱝ ᱮᱭᱟ ᱵᱚᱱ ᱦᱟᱲᱟᱢ ᱨᱮ ᱪᱮᱫᱟᱜ? ᱟᱹᱣᱨᱤ ᱯᱟᱨᱚᱢᱚᱜ ᱛᱮᱜᱮ ᱥᱮᱨᱢᱟ, ᱨᱟᱺᱰᱤᱭᱮᱱᱟᱹᱧ ᱤᱧ ᱢᱟ᱾ ᱫᱤᱱ ᱢᱟᱥ ᱥᱮᱨᱢᱟ ᱯᱟᱨᱚᱢᱚᱜ, ᱡᱩᱠᱩᱱ ᱡᱩᱠᱩᱱᱚᱜ ᱦᱚᱲᱢᱚ, ᱛᱤᱨᱤ ᱡᱩᱨᱤ ᱵᱟᱹᱱᱩᱭ ᱛᱤᱧᱟ᱾ ᱧᱤᱫᱟᱹ ᱡᱟᱹᱯᱤᱫ ᱵᱟᱹᱱᱩᱜ ᱛᱤᱧᱟ᱾ ᱢᱟᱞᱟ ᱯᱚᱛᱟᱢ ᱞᱮᱠᱟᱜᱮ ᱛᱟᱦᱮᱸ ᱠᱟᱱᱟᱞᱤᱧ ᱠᱮᱱᱮ ᱠᱚᱛᱮ᱾ ᱨᱟᱜᱟᱭ ᱢᱚᱱᱮ ᱡᱤᱣᱤ ᱩᱭᱦᱟᱹᱨ ᱛᱮ᱾ ᱪᱮᱫ ᱞᱮᱠᱟᱭ ᱴᱩᱸᱰᱟᱹᱝ ᱠᱤᱧᱟ ᱡᱟᱸᱜᱟ ᱛᱮ᱾ ᱥᱟᱱᱟᱢ ᱜᱮᱯᱮ ᱢᱮᱛᱟᱧᱟ, ᱪᱤᱠᱟᱹᱭᱟᱢ, ᱢᱚᱞᱚᱝ ᱜᱮ ᱟᱢᱟᱜ ᱵᱟᱹᱲᱤᱡ ᱜᱮᱛᱟᱢ᱾ ᱚᱠᱚᱭᱤᱧ ᱵᱩᱡᱷᱟᱹᱣᱮᱭᱟ ᱞᱟᱹᱭᱛᱮ? ᱨᱟᱺᱰᱤ ᱡᱟᱞᱟ ᱪᱮᱫ ᱠᱟᱱᱛᱮ? ᱡᱟᱦᱟᱸᱭ ᱨᱟᱺᱰᱤ ᱠᱟᱱᱟ, ᱩᱱᱤᱜᱮ ᱵᱩᱡᱷᱟᱹᱣ ᱧᱟᱢᱟᱭ, ᱛᱤᱨᱤ ᱡᱩᱨᱤ ᱦᱤᱨᱞᱟᱹ ᱵᱮᱜᱚᱨ ᱛᱤᱱᱟᱹᱜ ᱡᱤᱭᱚᱱ ᱡᱟᱞᱟ᱾ ᱦᱮᱞᱳ᱾ ᱦᱮᱞᱳ᱾ ᱦᱮᱸ ᱜᱚ, ᱢᱟ, ᱢᱩᱪᱟᱹᱫ ᱟᱠᱟᱱᱟ᱾ ᱚ ᱦᱚ, ᱢᱩᱪᱟᱹᱫ ᱟᱠᱟᱱᱟ, ᱛᱟᱦᱚᱞᱮ ᱛᱚ ᱵᱟᱹᱧ ᱵᱩᱡᱷᱟᱹᱣ ᱧᱟᱢ ᱠᱟᱫᱟ᱾ ᱟᱪᱪᱷᱟ, ᱦᱮᱸ, ᱥᱟᱨᱦᱟᱣ ᱜᱮ ᱥᱚᱝᱜᱷᱚᱢᱤᱛᱨᱟ ᱦᱟᱸᱥᱫᱟ, ᱡᱟᱦᱟᱸ ᱛᱤᱨᱤ ᱡᱩᱨᱤ ᱵᱮᱜᱚᱨ ᱫᱚ ᱟᱹᱰᱤ ᱡᱟᱞᱟ ᱨᱮᱱᱟᱜ ᱠᱟᱛᱷᱟ ᱜᱮ ᱱᱚᱰᱮ ᱫᱚ, ᱚᱱᱚᱬᱦᱮ ᱨᱮ ᱥᱟᱵ ᱨᱟᱠᱟᱵ ᱟᱠᱟᱱᱟ᱾ ᱡᱚᱦᱟᱨ ᱜᱮ ᱟᱨ ᱥᱟᱨᱦᱟᱣ ᱜᱮ᱾ ᱱᱤᱛᱚᱜ ᱫᱚ ᱟᱨ ᱢᱤᱫ ᱦᱚᱲ ᱡᱟᱦᱟᱸᱭ ᱯᱟᱨᱚᱢ ᱪᱟᱞᱟᱣ ᱞᱮᱱᱟ, ᱥᱚᱛᱤᱞᱟᱞ ᱢᱩᱨᱢᱩ ᱢᱮᱱᱟᱭᱟ? ᱥᱚᱛᱤᱞᱟᱞ ᱢᱩᱨᱢᱩ ᱢᱮᱱᱟᱭᱟ? ᱵᱟᱹᱱᱩᱜ ᱠᱟᱫᱮᱭᱟ, ᱵᱟᱹᱱᱩᱜ ᱠᱟᱫᱮᱭᱟ, ᱱᱤᱛ ᱦᱚᱸ ᱵᱟᱭ ᱥᱮᱴᱮᱨ ᱟᱠᱟᱱᱟ, ᱵᱟᱭ ᱥᱮᱴᱮᱨ ᱫᱟᱲᱮᱭᱟᱜ᱾ ᱵᱟᱹᱱᱩᱜ ᱟᱠᱟᱫᱮᱭᱟ, ᱵᱟᱭ ᱥᱮᱴᱮᱨ ᱫᱟᱲᱮ ᱠᱟᱣᱫᱟ᱾ ᱮᱢ ᱱᱮᱯᱳᱞᱤᱭᱚᱱ ᱴᱩᱰᱩ? ᱢᱮᱱᱟᱜ ᱠᱟᱫᱮᱭᱟ, ᱢᱮᱱᱟᱜ ᱠᱟᱫᱮᱭᱟ᱾ ᱮᱢ ᱱᱮᱯᱳᱞᱤᱭᱚᱱ ᱴᱩᱰᱩ ᱜᱚᱢᱠᱮ, ᱢᱟ, ᱢᱮᱱᱟᱭᱟ, ᱢᱮᱱᱟᱭᱟ᱾ ᱚᱱᱚᱬᱦᱮ, ᱟᱢᱟᱜ ᱚᱱᱚᱬᱦᱮ ᱯᱟᱲᱦᱟᱣ ᱟᱸᱡᱚᱢᱟᱜ ᱞᱮᱢᱮ᱾ ᱯᱤᱲᱦᱤ, ᱯᱤᱲᱦᱤ ᱚᱱᱚᱬᱦᱮ, ᱟᱢ ᱫᱚ ᱯᱤᱲᱦᱤ ᱚᱱᱚᱬᱦᱮ ᱪᱮᱛᱟᱱ ᱨᱮᱢ ᱦᱮᱡ ᱥᱮᱴᱮᱨ ᱟᱠᱟᱱ ᱛᱟᱵᱚᱱᱟ ᱯᱟᱲᱦᱟᱣ ᱟᱸᱡᱚᱢ ᱞᱟᱹᱜᱤᱫ ᱛᱮ᱾ ᱛᱚ ᱢᱟ ᱮᱱᱠᱷᱟᱱ ᱯᱟᱲᱦᱟᱣ ᱟᱸᱡᱚᱢᱟᱞᱮ᱾ ᱮᱢ ᱱᱮᱯᱳᱞᱤᱭᱚᱱ ᱴᱩᱰᱩ ᱜᱚᱢᱠᱮ ᱢᱮᱱᱟᱢ ᱠᱷᱟᱱ, ᱟᱨ ᱵᱟᱠᱷᱟᱡ ᱫᱚ ᱠᱟᱹᱴᱤᱡ ᱠᱟᱹᱢᱤ ᱦᱚᱨᱟ ᱠᱚ ᱞᱟᱦᱟ ᱪᱟᱞᱟᱣ ᱤᱫᱤ ᱦᱩᱭᱩᱜ ᱞᱟᱹᱜᱤᱫᱚᱜ ᱠᱟᱱᱟ᱾ ᱟᱪᱪᱷᱟ, ᱢᱮᱱᱟᱜ ᱫᱚ ᱢᱮᱱᱟᱜ ᱟᱠᱟᱫᱮᱭᱟ, ᱩᱱᱤ ᱦᱮᱡ ᱟᱠᱟᱱᱟᱭ᱾ ᱦᱮᱸ, ᱦᱮᱸ, ᱟᱸᱡᱚᱢᱚᱜ ᱠᱟᱱᱟ᱾ ᱟᱸᱡᱚᱢᱚᱜ ᱠᱟᱱᱟ? ᱟᱪᱪᱷᱟ᱾ ᱟᱸᱡᱚᱢᱚᱜ ᱠᱟᱱᱟ᱾ ᱯᱷᱩᱨᱜᱟᱹᱞ ᱢᱟᱦᱟ ᱨᱮ ᱚᱱᱚᱬᱦᱮ᱾ ᱯᱷᱩᱨᱜᱟᱹᱞ, ᱡᱟᱦᱟᱸᱭ ᱯᱟᱲᱦᱟᱣᱮᱫ ᱛᱟᱵᱚᱱᱟ᱾ ᱯᱷᱩᱨᱜᱟᱹᱞ ᱢᱟᱦᱟ ᱨᱮ ᱯᱷᱩᱨᱜᱟᱹᱞ ᱪᱤᱨ ᱦᱤᱯᱤᱲ ᱦᱤᱯᱤᱲ ᱛᱮ ᱦᱤᱲᱤᱧ ᱥᱟᱹᱛ ᱟᱠᱟᱱᱟ ᱯᱷᱩᱨᱜᱟᱹᱞ ᱨᱮᱱᱟᱜ ᱡᱟᱹᱛᱤᱭᱟᱹᱨᱤ ᱢᱮᱱᱮᱛ᱾ ᱥᱟᱹᱨᱩ ᱥᱟᱠᱟᱢ ᱫᱟᱜ ᱞᱮᱠᱟ ᱢᱚᱱᱮ ᱠᱷᱚᱱᱟᱜ ᱦᱤᱸᱡᱽᱨᱟᱹᱣ ᱨᱚᱦᱚᱲ ᱟᱠᱟᱱᱟ ᱵᱤᱨ ᱵᱟᱱᱴᱟ ᱠᱚᱣᱟᱜ ᱦᱩᱞᱥᱟᱹᱭ ᱨᱮᱱᱟᱜ ᱦᱚᱨᱟ ᱟᱨ ᱞᱟᱹᱲᱦᱟᱹᱭ ᱨᱮᱱᱟᱜ ᱠᱟᱛᱷᱟ ᱠᱚ᱾ ᱥᱩᱢᱩᱝ ᱢᱩᱰᱨᱩᱡ ᱵᱷᱟᱵᱽᱱᱟ ᱨᱮ ᱴᱷᱟᱶ ᱟᱠᱟᱱᱟ ᱟᱯᱟᱱ ᱟᱹᱯᱤᱱ ᱠᱟᱨᱟᱡᱽ ᱠᱟᱨᱫᱷᱟᱹᱱᱤ᱾ 12 ᱯᱟᱹᱨᱤᱥ ᱵᱟᱦᱮᱨ ᱥᱩᱥᱟᱹᱨᱤᱭᱟᱹ ᱠᱚ ᱤᱥᱤᱱ ᱟᱬᱜᱚ ᱟᱠᱟᱫᱟ ᱟᱵᱚ ᱠᱚ ᱥᱟᱢᱟᱝ ᱨᱮ ᱞᱟᱦᱟᱱᱛᱤ ᱨᱮᱱᱟᱜ ᱞᱚᱞᱚ ᱨᱟᱥᱮ᱾ ᱦᱟᱹᱴᱤᱧ ᱦᱟᱯᱟᱴᱤᱧ ᱠᱟᱱᱟ ᱵᱚᱱ ᱟᱲᱟᱭ ᱚᱲᱚᱭ, ᱵᱚᱛᱚᱨ ᱵᱚᱛᱚᱨ ᱵᱟᱱᱟᱨ ᱛᱤᱵᱚᱱ ᱞᱟᱦᱟᱭ᱾ ᱥᱮᱸᱫᱽᱨᱟ ᱡᱚᱲᱚ ᱦᱟᱹᱴᱤᱧ ᱯᱟᱹᱨᱠᱟᱹᱣ ᱢᱟᱱᱣᱟ ᱛᱮᱦᱮᱧ, ᱢᱟᱥᱮ ᱩᱭᱦᱟᱹᱨ ᱢᱟᱵᱚᱱ ᱚᱠᱟ ᱦᱟᱞᱚᱛ ᱛᱟᱵᱚᱱ᱾ ᱥᱟᱨᱡᱚᱢ ᱥᱟᱠᱟᱢ ᱢᱮᱞᱟᱱ ᱯᱟᱛᱲᱟ ᱨᱮ ᱟᱬᱛᱤᱭᱮᱫ ᱠᱚ ᱠᱟᱹᱴᱷᱩᱣᱟᱹ ᱫᱟᱠᱟ᱾ ᱴᱷᱚᱥᱚᱱᱚᱜ ᱜᱟᱲ ᱠᱷᱚᱱ ᱢᱟᱞᱚᱴᱮ ᱮᱛᱚᱦᱚᱵ ᱟᱠᱟᱱᱟ ᱯᱮ ᱴᱤᱠᱟᱹᱜ ᱥᱟᱶᱛᱟ ᱵᱟᱦᱟ ᱥᱩᱱᱩᱢ᱾ ᱯᱟᱹᱛᱭᱟᱹᱣ ᱨᱮᱱᱟᱜ ᱥᱮᱭᱟᱞᱚᱢ ᱛᱟᱹᱯᱩᱜᱚᱜ ᱟᱠᱟᱲ ᱵᱟᱦᱟ ᱟᱥᱤᱫ ᱫᱷᱮᱥᱱᱟ ᱛᱮ᱾ ᱫᱟᱭᱟ ᱜᱮ ᱛᱮᱦᱮᱧ ᱟᱹᱨᱤ ᱚᱛᱱᱚᱜ ᱡᱟᱛᱟᱨ ᱠᱷᱟᱛᱟ᱾ ᱮᱱᱦᱚᱸ ᱫᱤᱦᱨᱤ ᱥᱩᱱᱩᱢ ᱥᱤᱸᱫᱩᱨᱮ ᱟᱬᱜᱚᱭ ᱠᱷᱟᱨᱵᱟᱣ ᱠᱷᱚᱸᱰ ᱥᱟᱢᱟᱝ ᱨᱮ ᱤᱠᱲᱩᱢ ᱠᱟᱛᱮ ᱜᱮᱥᱟᱭ ᱥᱮᱨᱢᱟ ᱨᱮᱱᱟᱜ ᱥᱚᱱᱚᱛ ᱥᱟᱹᱨᱤ ᱥᱟᱹᱲᱤᱭᱟᱹᱨ ᱨᱮ ᱯᱟᱹᱛᱭᱟᱹᱣ ᱮ ᱡᱤᱭᱟᱹᱲ᱾ ᱡᱟᱹᱱᱤᱡ ᱢᱟᱹᱱ ᱢᱟᱹᱱ ᱛᱮ ᱥᱟᱸᱜᱮ ᱤᱫᱤ ᱟᱠᱟᱫᱟ ᱵᱚᱱ ᱢᱚᱬᱮ ᱠᱚ ᱛᱩᱨᱩᱭ ᱠᱚ ᱥᱟᱹᱨᱛᱤ ᱜᱷᱟᱨᱚᱸᱡᱽ᱾ ᱚᱱᱟ ᱛᱮᱜᱮ ᱯᱟᱞᱮᱱ ᱥᱟᱜᱟᱫ ᱦᱟᱺᱰᱤ ᱠᱷᱚᱱ ᱯᱟᱨᱪᱟᱣ ᱤᱫᱤᱭᱮᱫᱟ ᱵᱚᱠᱚᱞ ᱵᱚᱰᱮ ᱥᱤᱬᱤᱡ ᱥᱤᱨᱡᱚᱱ᱾ ᱢᱚᱱᱮ ᱦᱩᱭᱩᱜᱼᱟ ᱦᱟᱹᱥᱤᱞ ᱪᱮᱬᱮᱭᱟᱜ ᱰᱟᱹᱰᱩ ᱤᱞ ᱯᱷᱟᱹᱠᱲᱟᱹᱜ ᱨᱮ ᱞᱟᱞᱚᱪ ᱥᱟᱝ ᱛᱮᱨᱟᱝ ᱟᱠᱟᱱᱟ᱾ ᱟᱹᱫᱤᱢ ᱚᱱᱛᱚᱨ ᱠᱷᱚᱱ ᱠᱷᱚᱡᱚᱜ ᱠᱟᱱᱟ ᱟᱹᱡᱟᱹᱲᱤ ᱟᱯᱱᱟᱨᱟᱜ ᱯᱟᱹᱨᱥᱤ, ᱨᱚᱲ ᱚᱞ ᱛᱷᱩᱛᱤ ᱛᱟᱞᱟᱨᱮ ᱢᱤᱪᱷᱟᱹ ᱜᱮ ᱩᱰᱟᱹᱣ ᱵᱟᱲᱟᱭᱟ ᱯᱷᱮᱣᱱᱟ ᱩᱯᱚᱨ᱾ ᱥᱟᱱᱛᱟᱲ ᱵᱟᱠᱷᱳᱞ ᱠᱩᱫᱩᱢ ᱠᱟᱹᱦᱱᱤ ᱫᱟᱬᱟ ᱵᱟᱲᱟᱭᱟ ᱧᱩᱨ ᱤᱞ ᱞᱮᱠᱟ ᱦᱟᱯᱲᱟᱢ ᱦᱮᱣᱟ ᱠᱷᱟᱸᱡᱽᱞᱚᱝ ᱯᱟᱨᱠᱚᱢ ᱟᱨ ᱜᱩᱯᱤ ᱴᱟᱺᱰᱤ ᱨᱮ᱾ ᱢᱮᱫ ᱥᱟᱢᱟᱝ ᱥᱟᱢᱟᱝ ᱛᱮ ᱫᱤᱱᱟᱹᱢ ᱫᱮᱢᱮᱨ ᱫᱮᱢᱮᱨ ᱫᱤᱯᱤᱞ ᱯᱟᱨᱚᱢᱚᱜ ᱠᱟᱱᱟ ᱫᱚᱝ, ᱞᱟᱜᱽᱲᱮ, ᱵᱟᱦᱟ, ᱠᱟᱨᱟᱢ, ᱫᱟᱸᱥᱟᱭ, ᱥᱚᱦᱨᱟᱭ᱾ ᱤᱧᱟᱜ ᱯᱟᱹᱛᱭᱟᱹᱣ, ᱤᱧᱟᱜ ᱜᱚᱨᱚᱵ, ᱤᱧᱟᱜ ᱩᱯᱨᱩᱢ, ᱞᱟᱠᱪᱟᱨ ᱟᱨ ᱜᱚᱨᱚᱵ᱾ ᱚᱨᱥᱚᱝ ᱟᱛᱟᱥ ᱥᱟᱦᱟᱣ ᱠᱟᱛᱮ ᱠᱚᱨᱚᱡ ᱢᱚᱴᱚᱡ ᱯᱟᱹᱣᱲᱤ ᱞᱟᱦᱟ᱾ ᱞᱮᱠᱷᱟ ᱥᱩᱢᱩᱝ ᱦᱟᱹᱨᱩᱣᱟᱹ ᱦᱩᱨᱩᱫ ᱥᱚᱱᱮᱨ ᱯᱤᱲᱤ ᱦᱚᱵᱚᱨ ᱠᱟᱛᱮ ᱦᱟᱥᱟ ᱠᱩᱯᱩᱴᱩ᱾ ᱪᱟᱯᱟᱞ ᱞᱟᱹᱜᱤᱫ ᱥᱟᱢᱟᱱᱚᱢ ᱥᱟᱸᱫᱮᱥ, ᱪᱟᱯᱟᱞ ᱞᱟᱹᱜᱤᱫ ᱥᱟᱱᱟᱢ ᱥᱟᱸᱫᱮᱥ᱾ ᱢᱟ ᱮᱱᱠᱷᱟᱱ ᱥᱟᱱᱟᱢ ᱥᱮᱞᱮᱫᱤᱭᱟᱹ ᱥᱟᱶᱛᱮ ᱟᱸᱡᱚᱢᱤᱭᱟᱹ ᱠᱚ ᱢᱟᱱᱚᱛ ᱡᱚᱦᱟᱨ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱣᱟᱭ ᱠᱟᱱ ᱛᱟᱵᱚᱱᱟ ᱵᱤᱡᱚᱯᱚᱫᱚ ᱦᱟᱸᱥᱫᱟ, ᱥᱮᱛᱮᱧᱚᱜ ᱢᱟ ᱫᱩᱞᱟᱹᱲ᱾ ᱵᱤᱡᱚᱯᱚᱫᱚ ᱦᱟᱸᱥᱫᱟ, ᱥᱮᱛᱮᱧᱚᱜ ᱢᱟ ᱫᱩᱞᱟᱹᱲ᱾ ᱵᱤᱡᱚᱯᱚᱫᱚ ᱵᱟᱹᱵᱩ, ᱱᱤᱛᱚᱜ ᱟᱵᱤᱱ ᱥᱟᱵᱤᱛᱨᱤ ᱦᱟᱸᱥᱫᱟ ᱦᱚᱦᱚᱣᱟᱭ ᱢᱮ ᱱᱟᱜ ᱠᱷᱟᱱ, ᱠᱟᱹᱡ ᱵᱟᱦᱨᱮᱧ ᱪᱟᱞᱟᱜ ᱠᱟᱱᱟ᱾ ᱦᱮᱸ, ᱢᱟᱱᱮ ᱥᱟᱵᱤᱛᱨᱤ ᱦᱟᱸᱥᱫᱟ ᱥᱮᱨᱮᱧ ᱞᱟᱹᱜᱤᱫ ᱦᱚᱦᱚᱣᱟᱭ ᱢᱮ᱾ ᱱᱤᱛᱚᱜ ᱫᱚ ᱵᱟᱹᱱᱩᱜ ᱟᱠᱟᱫᱮᱭᱟ, ᱩᱱᱤ ᱫᱚ ᱵᱟᱭ ᱦᱮᱡ ᱠᱟᱱᱟ᱾ ᱟᱪᱪᱷᱟ, ᱚᱱᱚᱬᱦᱮ ᱯᱟᱲᱦᱟᱣ ᱦᱟᱛᱟᱲ ᱵᱤᱱ᱾ ᱟᱪᱪᱷᱟ, ᱴᱷᱤᱠ ᱜᱮᱭᱟ᱾ ᱥᱮᱛᱮᱧᱚᱜ ᱢᱟ ᱫᱩᱞᱟᱹᱲ᱾ ᱵᱚᱦᱚᱜ ᱪᱮᱛᱟᱱ ᱨᱮ ᱥᱮᱨᱢᱟ, ᱡᱟᱸᱜᱟ ᱞᱟᱛᱟᱨ ᱨᱮ ᱫᱷᱟᱹᱨᱛᱤ, ᱦᱟᱱᱮ ᱛᱤᱥ ᱥᱮᱫᱟᱭ ᱠᱷᱚᱱ ᱢᱮᱱᱟᱜ ᱜᱮᱭᱟ ᱱᱤᱛ ᱦᱚᱸ ᱚᱱᱠᱟ ᱜᱮ᱾ ᱠᱩᱦᱲᱟᱹ ᱧᱩᱛᱟᱹᱛ ᱫᱷᱟᱹᱨᱛᱤ ᱨᱮ, ᱵᱟᱝᱠᱷᱟᱱ ᱨᱟᱦᱞᱟ ᱨᱤᱢᱤᱞ ᱨᱮ, ᱥᱮᱨᱢᱟ ᱞᱟᱯᱷᱟᱝ ᱠᱩᱠᱢᱩ ᱤᱧ ᱛᱮ ᱤᱧᱤᱧ ᱯᱟᱸᱡᱟᱜᱼᱟ᱾ ᱚᱠᱚᱭ ᱠᱚᱫᱚ ᱦᱟᱞᱟ ᱦᱟᱛᱟᱣ, ᱚᱠᱚᱭ ᱠᱚᱫᱚ ᱦᱚᱠ ᱦᱟᱛᱟᱣ, ᱦᱟᱹᱞᱤ ᱦᱟᱹᱲᱭᱟᱹ ᱫᱷᱩᱵᱤ ᱜᱷᱟᱥ, ᱜᱚᱨᱚᱧ ᱜᱟᱵᱟᱣ ᱦᱟᱥᱟ ᱚᱛ, ᱞᱟᱹᱲᱦᱟᱹᱭ ᱫᱚ ᱵᱟᱝ, ᱞᱟᱹᱠᱛᱤ ᱫᱚ ᱱᱤᱨᱟᱹᱭ, ᱞᱤᱸᱜᱤᱱ ᱢᱟᱭᱟᱢ ᱫᱚ ᱵᱟᱝ, ᱥᱮᱛᱮᱧᱚᱜ ᱢᱟ ᱫᱩᱞᱟᱹᱲ᱾ ᱡᱚᱦᱟᱨ᱾ ᱟᱪᱪᱷᱟ᱾ ᱥᱟᱵᱤᱛᱨᱤ ᱦᱟᱸᱥᱫᱟ ᱦᱮᱡ ᱠᱟᱱ ᱛᱟᱵᱚᱱᱟ ᱠᱤ? ᱥᱟᱵᱤᱛᱨᱤ, ᱥᱟᱵᱤᱛᱨᱤ᱾ ᱵᱟᱝ, ᱵᱟᱹᱱᱩᱜ ᱟᱠᱟᱫᱮᱭᱟ᱾ ᱥᱚᱛᱤᱞᱟᱞ ᱢᱩᱨᱢᱩ ᱥᱮᱴᱮᱨ ᱟᱠᱟᱱ ᱛᱟᱵᱚᱱᱟ ᱠᱤ ᱱᱤᱛᱚᱜ? ᱟᱪᱪᱷᱟ, ᱨᱮᱱᱩᱠᱟ ᱢᱮᱱᱟᱢᱟ ᱥᱮᱢ ᱪᱟᱞᱟᱣ ᱮᱱᱟ? ᱦᱮᱞᱳ᱾ ᱦᱮᱞᱳ᱾ ᱦᱮᱸ ᱜᱳ, ᱦᱮᱸ, ᱢᱟ ᱞᱟᱹᱭ ᱵᱮᱱ, ᱯᱩᱨᱟᱹᱣ ᱠᱮᱫᱟᱞᱤᱧ, ᱯᱟᱲᱦᱟᱣ ᱯᱩᱨᱟᱹᱣ ᱠᱮᱫᱟᱞᱤᱧ᱾ ᱟᱪᱪᱷᱟ, ᱟᱹᱵᱤᱱᱟᱜ ᱚᱱᱚᱬᱦᱮ ᱵᱟᱹᱞᱤᱧ ᱟᱸᱡᱚᱢ ᱧᱟᱢ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱢᱟ᱾ ᱟᱫᱚ ᱦᱮᱸ, ᱱᱚᱜᱼᱚᱭ ᱛᱮᱦᱮᱧᱟᱜ ᱚᱱᱚᱬᱦᱮ ᱵᱟᱠᱷᱮᱬ ᱥᱮ ᱚᱱᱚᱬᱦᱮ ᱯᱟᱲᱦᱟᱣ ᱟᱠᱷᱲᱟ ᱠᱚ, ᱟᱫᱚ ᱛᱮᱦᱮᱧ ᱫᱚᱵᱚᱱ ᱢᱩᱪᱟᱹᱫ ᱠᱮᱫᱟ᱾ ᱟᱫᱚ ᱡᱟᱦᱟᱸᱭ ᱠᱚᱠᱚ ᱛᱟᱭᱱᱚᱢ ᱢᱟᱲᱟᱝ ᱠᱚ ᱛᱟᱦᱮᱸ ᱠᱟᱱᱟ ᱱᱟᱝ, ᱢᱤᱫ ᱵᱟᱨ ᱵᱟᱠᱚ ᱜᱟᱛᱮ ᱢᱮᱥᱟ, ᱧᱩᱛᱩᱢ ᱮᱢ ᱠᱟᱛᱮ ᱵᱟᱠᱚ ᱜᱟᱛᱮ ᱢᱮᱥᱟ ᱫᱟᱲᱮᱭᱟᱜ ᱛᱟᱵᱚᱱᱟ, ᱚᱱᱟ ᱦᱚᱸ ᱢᱤᱫᱴᱟᱝ ᱩᱭᱦᱟᱹᱨ ᱵᱷᱟᱵᱽᱱᱟ ᱨᱮᱱᱟᱜ ᱠᱟᱛᱷᱟ ᱦᱚᱸ ᱛᱟᱦᱮᱱ ᱠᱟᱱᱟ᱾ ᱟᱨ ᱩᱱᱠᱩ ᱴᱷᱮᱱ ᱦᱚᱸ ᱪᱮᱫ ᱛᱟᱦᱮᱸ ᱠᱟᱱᱟ, ᱪᱮᱫ ᱫᱚᱞᱤᱞ ᱛᱟᱦᱮᱸ ᱠᱟᱱᱟ, ᱪᱮᱫ ᱚᱱᱟ ᱠᱚ ᱦᱟᱸᱜ ᱵᱟᱝᱵᱚᱱ ᱟᱹᱭᱠᱟᱹᱣ ᱧᱟᱢ ᱫᱟᱲᱮᱭᱟᱫᱟ᱾ ᱛᱚ ᱚᱱᱚᱬᱦᱮ ᱫᱚ ᱛᱮᱦᱮᱧ ᱡᱟᱦᱟᱸ ᱵᱚᱱ ᱵᱟᱠᱷᱮᱲ ᱠᱮᱫᱟ ᱥᱮᱵᱚᱱ ᱯᱟᱲᱦᱟᱣ ᱠᱮᱫᱟ, ᱱᱚᱣᱟ ᱫᱚ ᱱᱤᱡᱮᱨᱟᱜ ᱢᱚᱱᱚ ᱥᱨᱤᱥᱴᱤ, ᱢᱚᱱᱮ ᱨᱮᱱᱟᱜ ᱥᱨᱤᱥᱴᱤ᱾ ᱱᱚᱣᱟ ᱥᱨᱤᱥᱴᱤ ᱫᱚ ᱮᱢᱚᱱ ᱡᱤᱱᱤᱥ ᱠᱟᱱᱟ, ᱡᱟᱦᱟᱸ ᱫᱚ ᱟᱵᱚᱱᱟᱜ ᱚᱱᱛᱚᱨ ᱢᱚᱱᱮ ᱡᱤᱣᱤ ᱨᱮᱱᱟᱜ ᱢᱤᱫᱴᱟᱝ ᱵᱷᱟᱜᱮ ᱦᱚᱨ ᱛᱮ ᱥᱮᱴᱮᱨᱚᱜ ᱨᱮᱱᱟᱜ ᱢᱤᱫᱴᱟᱝ ᱵᱷᱟᱜᱮ ᱠᱟᱱᱟ᱾ ᱱᱚᱣᱟ ᱫᱚ ᱟᱹᱭᱩᱨ ᱯᱚᱫᱚᱠᱷᱮᱯ ᱡᱟᱦᱟᱸ ᱠᱚ ᱢᱮᱛᱟᱜᱼᱟ᱾ ᱛᱚ ᱚᱱᱚᱬᱦᱮ ᱫᱚ ᱠᱷᱟᱹᱞᱤ ᱡᱮ ᱚᱱᱚᱬᱦᱮ ᱡᱟᱦᱟᱸ ᱜᱮ ᱱᱚᱣᱟ ᱫᱷᱟᱹᱨᱛᱤ ᱯᱩᱨᱤ ᱨᱮ ᱥᱤᱨᱡᱚᱱ ᱟᱠᱟᱱ ᱚᱱᱚᱬᱦᱮ, ᱚᱱᱚᱬᱦᱮ ᱛᱮᱜᱮ ᱠᱤᱱᱛᱩ ᱱᱚᱣᱟ ᱫᱷᱟᱹᱨᱛᱤ ᱫᱚ ᱫᱟᱞᱚᱵ ᱢᱮᱱᱟᱜᱼᱟ᱾ ᱚᱱᱚᱬᱦᱮ ᱫᱚ ᱡᱷᱚᱛᱚ ᱦᱚᱲ ᱠᱤᱱᱛᱩ ᱥᱤᱨᱡᱟᱹᱣᱮᱫ ᱵᱚᱱᱟ᱾ ᱪᱮᱫ ᱨᱮ? ᱥᱟᱱᱛᱤ ᱛᱮ, ᱢᱚᱱᱮ ᱩᱥᱟᱹᱥ ᱛᱮ, ᱱᱤᱨᱟᱹᱭ ᱛᱮ, ᱥᱩᱞᱩᱠ ᱛᱮ, ᱥᱩᱯᱩᱠ ᱛᱮ ᱛᱟᱦᱮᱸᱱ ᱨᱮᱱᱟᱜ ᱢᱤᱫᱴᱟᱝ ᱱᱚᱣᱟ ᱫᱚ ᱦᱚᱨᱟ ᱠᱟᱱᱟ, ᱱᱚᱣᱟ ᱚᱱᱚᱬᱦᱮ ᱛᱮᱫᱚ᱾ ᱛᱚ ᱚᱱᱟ ᱚᱱᱚᱬᱦᱮ ᱡᱚᱠᱷᱚᱱ ᱫᱤᱥᱚᱢ ᱨᱮ ᱡᱟᱦᱟᱱᱟᱜ ᱜᱮ ᱨᱟᱦᱟᱡᱟᱱᱤ ᱦᱤᱡᱩᱜᱼᱟ, ᱮᱱᱟᱝ ᱨᱤᱧ ᱞᱟᱹᱭ ᱠᱮᱫ ᱞᱮᱠᱟ ᱨᱟᱦᱟᱡᱟᱱᱤ ᱦᱤᱡᱩᱜᱼᱟ, ᱵᱟᱝᱠᱷᱟᱱ ᱫᱤᱥᱚᱢ ᱨᱮᱱᱟᱜ ᱢᱤᱫᱴᱟᱝ ᱞᱟᱹᱲᱦᱟᱹᱭ ᱨᱮᱱᱟᱜ ᱩᱜᱽᱨᱚᱛᱟ ᱦᱤᱡᱩᱜᱼᱟ, ᱩᱱ ᱚᱱᱚᱬᱦᱮ ᱜᱮ ᱠᱤᱱᱛᱩ ᱫᱤᱥᱚᱢ ᱫᱚᱭ ᱥᱟᱵ ᱫᱚᱦᱚ ᱠᱟᱫᱟ ᱥᱟᱱᱛᱤ ᱨᱮ᱾ ᱱᱚᱣᱟ ᱫᱚ ᱡᱟᱦᱟᱸᱭ ᱜᱮ ᱯᱟᱹᱛᱭᱟᱹᱜ ᱟᱨ ᱵᱟᱵᱚᱱ ᱯᱟᱹᱛᱭᱟᱹᱜ, ᱚᱱᱚᱬᱦᱮ ᱡᱟᱦᱟᱸ ᱠᱚ ᱚᱞᱟ, ᱩᱱᱠᱩᱣᱟᱜ ᱚᱱᱛᱚᱨ ᱢᱚᱱᱮ ᱡᱩᱫᱤ ᱪᱤᱱᱛᱟᱹ ᱟᱹᱰᱤ ᱱᱚᱨᱚᱢ, ᱟᱹᱰᱤ ᱪᱤᱱᱛᱟᱹ ᱵᱷᱟᱵᱽᱱᱟ ᱨᱮᱱᱟᱜ ᱵᱮᱯᱟᱨ᱾ ᱱᱚᱰᱮ ᱫᱚ ᱩᱱᱤ ᱫᱚᱭ ᱩᱭᱦᱟᱹᱨ ᱟᱹᱪᱩᱨᱟ, ᱦᱟᱯᱮᱱ ᱫᱤᱱ ᱨᱮᱱᱟᱜ ᱠᱟᱛᱷᱟ ᱦᱚᱸ ᱞᱟᱦᱟ ᱨᱮᱜᱮ ᱵᱩᱡᱷᱟᱹᱣ ᱧᱟᱢ ᱞᱮᱫᱟᱭ᱾ ᱫᱤᱱᱟᱹᱢ ᱫᱤᱱᱟᱹᱢ ᱡᱩᱫᱤ ᱚᱱᱚᱬᱦᱮ ᱪᱚᱨᱪᱟ ᱦᱩᱭᱩᱜᱼᱟ, ᱛᱟᱦᱞᱮ ᱦᱟᱯᱮᱱ ᱫᱤᱱ ᱨᱮᱱᱟᱜ ᱠᱟᱛᱷᱟ ᱠᱚᱭ ᱩᱭᱦᱟᱹᱨ ᱥᱮᱴᱮᱨ ᱜᱚᱫᱟ ᱡᱮ ᱱᱚᱣᱟ ᱯᱚᱨᱤᱥᱛᱷᱤᱛᱤ ᱨᱮ ᱦᱟᱯᱮᱱ ᱪᱮᱫ ᱨᱮ ᱛᱤᱸᱜᱩᱱᱟ, ᱱᱚᱣᱟ ᱨᱮᱱᱟᱜ ᱯᱚᱨᱤᱵᱮᱥ, ᱯᱚᱨᱤᱥᱛᱷᱤᱛᱤ᱾ ᱩᱱᱤ ᱫᱚ ᱞᱟᱦᱟ ᱠᱷᱚᱱ ᱜᱮ ᱞᱟᱹᱭᱟᱭ, ᱡᱟᱦᱟᱸᱭ ᱡᱩᱫᱤ ᱟᱹᱰᱤ ᱫᱤᱱ ᱠᱷᱚᱱᱮ ᱪᱚᱨᱪᱟᱭᱟ᱾ ᱚᱱᱟᱛᱮ ᱚᱱᱚᱬᱦᱮ ᱡᱟᱦᱟᱸ ᱠᱚ ᱪᱚᱨᱪᱟᱭ ᱛᱟᱵᱚᱱᱟ, ᱱᱩᱠᱩ ᱫᱚᱠᱚ ᱢᱮᱛᱟ ᱠᱚᱣᱟ ᱠᱚᱵᱤ, ᱟᱨ ᱱᱩᱠᱩ ᱫᱚᱠᱚ ᱢᱮᱛᱟ ᱠᱚᱣᱟ ᱵᱟᱝᱞᱟ ᱛᱮᱠᱷᱟᱱ, ᱱᱩᱠᱩ ᱫᱚᱠᱚ ᱟᱵᱚ ᱱᱚᱣᱟ ᱦᱚᱲ ᱛᱮᱠᱷᱟᱱ ᱫᱚ ᱚᱱᱚᱬᱦᱤᱭᱟᱹ ᱠᱚ ᱢᱮᱛᱟ ᱠᱚᱣᱟ᱾ ᱛᱟᱦᱞᱮ ᱚᱱᱚᱬᱦᱤᱭᱟᱹ ᱠᱷᱮᱛᱨᱮ ᱫᱚ ᱚᱱᱚᱬᱦᱮ ᱫᱚ ᱠᱷᱟᱹᱞᱤ ᱞᱟᱸᱫᱟ ᱩᱰᱟᱹᱣ ᱨᱮᱱᱟᱜ ᱠᱟᱛᱷᱟ ᱫᱚ ᱵᱟᱝ ᱠᱟᱱᱟ᱾ ᱚᱱᱚᱬᱦᱮ ᱫᱚ ᱠᱷᱟᱹᱞᱤ ᱪᱚᱨᱪᱟ ᱨᱮᱱᱟᱜ ᱵᱤᱥᱚᱭ ᱦᱚᱸ ᱵᱟᱝ ᱠᱟᱱᱟ᱾ ᱟᱹᱰᱤ ᱠᱤᱪᱷᱩ ᱡᱤᱱᱤᱥ ᱠᱤᱱᱛᱩ ᱪᱚᱨᱪᱟ ᱥᱟᱶᱛᱮ ᱩᱱᱤ ᱫᱚᱭ ᱮᱢᱟ ᱵᱟᱨᱛᱟ, ᱡᱟᱦᱟᱸ ᱫᱚ ᱟᱵᱚᱱᱟᱜ ᱥᱚᱢᱟᱡᱽ ᱨᱮᱱᱟᱜ ᱩᱱᱱᱚᱭᱚᱱ ᱨᱮᱱᱟᱜ, ᱥᱚᱢᱟᱡᱽ ᱞᱟᱦᱟ ᱪᱟᱞᱟᱣ ᱨᱮᱱᱟᱜ ᱢᱤᱫᱴᱟᱝ ᱵᱟᱨᱛᱟ, ᱵᱷᱟᱜᱮ ᱦᱚᱨᱮ ᱯᱟᱸᱡᱟ ᱧᱟᱢ ᱨᱮᱱᱟᱜ ᱢᱤᱫᱴᱟᱝ ᱦᱚᱨᱟᱭ ᱞᱟᱹᱭ ᱦᱚᱴᱚ ᱟᱵᱚᱱᱟ᱾ ᱩᱱᱤ ᱚᱠᱟ ᱡᱩᱜᱽ ᱨᱮ ᱚᱱᱚᱬᱦᱮ ᱫᱚ ᱢᱤᱫᱴᱟᱝ ᱡᱟᱭᱜᱟ ᱨᱮ ᱛᱷᱤᱨ ᱵᱟᱹᱱᱩᱜᱼᱟ᱾ ᱚᱱᱚᱬᱦᱮ ᱫᱚ ᱡᱩᱜᱽ ᱥᱟᱶᱛᱮ, ᱩᱱᱤ ᱫᱚ ᱢᱟᱹᱱᱢᱤ ᱡᱤᱵᱚᱱ ᱥᱟᱶᱛᱮ ᱛᱟᱭᱚᱢ ᱛᱟᱭᱚᱢ ᱛᱮ ᱪᱟᱞᱟᱣ ᱤᱫᱤᱜ ᱠᱟᱱᱟ᱾ ᱩᱱᱤ ᱫᱚ ᱞᱟᱦᱟ ᱪᱟᱞᱟᱜ ᱠᱟᱱᱟᱭ᱾ ᱢᱟᱹᱱᱢᱤ ᱪᱟᱞᱟᱜ ᱪᱮᱫ ᱛᱮ? ᱢᱟᱹᱱᱢᱤᱭᱟᱜ ᱛᱟᱭᱚᱢ ᱛᱟᱭᱚᱢ ᱛᱮ᱾ ᱢᱟᱹᱱᱢᱤ ᱚᱠᱟ ᱠᱚ ᱡᱤᱱᱤᱥ ᱠᱟᱹᱢᱤ ᱠᱟᱹᱢᱤ ᱠᱟᱛᱮ ᱟᱡ ᱮ ᱫᱚᱦᱚ ᱦᱚᱴᱚ ᱠᱟᱫᱟ, ᱚᱱᱟᱭ ᱥᱟᱹᱨ ᱥᱟᱢᱴᱟᱣ ᱤᱫᱤᱭᱟ, ᱱᱟᱜᱟᱢᱮ ᱛᱮᱭᱟᱨᱟ᱾ ᱟᱨ ᱢᱤᱫᱴᱟᱝ ᱪᱮᱫ, ᱵᱟᱹᱲᱤᱡ ᱠᱷᱟᱱᱮ ᱠᱤᱱᱛᱩ ᱩᱱᱤ ᱞᱟᱦᱟ ᱨᱮᱜᱮ ᱠᱤᱱᱛᱩ ᱦᱤᱱᱴᱥ ᱮ ᱮᱢᱟᱭᱟ ᱵᱟᱹᱲᱤᱡ ᱦᱚᱲ ᱞᱟᱹᱜᱤᱫ ᱛᱮ᱾ ᱱᱚᱜᱼᱚ ᱱᱚᱣᱟ ᱜᱮ ᱚᱱᱚᱬᱦᱮ ᱨᱮᱱᱟᱜ ᱵᱮᱯᱟᱨ ᱤᱭᱟᱹ ᱫᱚ ᱠᱟᱱᱟ, ᱠᱟᱹᱢᱤ ᱦᱚᱨᱟ ᱫᱚ ᱠᱟᱱᱟ᱾ ᱚᱱᱚᱬᱦᱮ ᱫᱚ ᱚᱱᱟᱛᱮ ᱥᱟᱨᱟ ᱯᱨᱤᱛᱷᱤᱵᱤ ᱨᱮ, ᱤᱧ ᱥᱩᱢᱩᱝ ᱫᱚ ᱵᱟᱹᱧ ᱞᱟᱹᱭ ᱫᱟ, ᱥᱟᱨᱟ ᱯᱨᱤᱛᱷᱤᱵᱤ ᱨᱮᱱ ᱦᱚᱲ ᱚᱱᱚᱬᱦᱮ ᱫᱚᱠᱚ ᱠᱚᱫᱚᱨᱟ᱾ ᱚᱱᱚᱬᱦᱮ ᱫᱚ ᱥᱟᱱᱛᱤ ᱨᱮᱱᱟᱜ ᱵᱟᱨᱛᱟᱭ ᱟᱹᱜᱩᱭᱟ᱾ ᱵᱟᱨ ᱵᱟᱨ ᱱᱚᱣᱟ ᱫᱷᱟᱹᱨᱛᱤ ᱟᱹᱰᱤ ᱥᱚᱢᱚᱭ ᱜᱮ ᱤᱭᱟᱹᱜ ᱠᱟᱱᱟ, ᱱᱤᱯᱩᱡ ᱨᱮᱱᱟᱜ ᱢᱤᱫᱴᱟᱝ ᱦᱚᱨᱟ ᱥᱮᱫ ᱪᱟᱞᱟᱜ ᱠᱟᱱᱟ, ᱠᱤᱱᱛᱩ ᱚᱱᱚᱬᱦᱤᱭᱟᱹ ᱜᱮ, ᱚᱱᱚᱬᱦᱤᱭᱟᱹ ᱥᱮ ᱚᱱᱚᱬᱦᱮ ᱜᱮ ᱠᱤᱱᱛᱩ ᱥᱟᱵ ᱫᱚᱦᱚ ᱠᱟᱫᱟ ᱱᱚᱣᱟ ᱫᱷᱟᱹᱨᱛᱤ ᱯᱩᱨᱤ᱾ ᱟᱫᱚ ᱚᱱᱟ ᱦᱚᱛᱮᱡ ᱛᱮ ᱵᱟᱨ ᱵᱟᱨ ᱢᱮᱱ ᱦᱩᱭᱩᱜ ᱠᱟᱱᱟ, ᱫᱮᱞᱟ ᱥᱮ ᱟᱵᱚ ᱢᱤᱫ ᱫᱷᱟᱣ ᱚᱱᱚᱬᱦᱮ ᱵᱚᱱ ᱪᱚᱨᱪᱟ ᱞᱮᱜᱮ᱾ ᱚᱱᱚᱬᱦᱮ ᱨᱮᱱᱟᱜ ᱡᱟᱦᱟᱸᱭ ᱠᱚ ᱞᱟᱸᱫᱟᱭᱟ, ᱞᱟᱹᱭᱟᱠᱚ ᱡᱮ ᱚᱱᱚᱬᱦᱮ ᱪᱚᱨᱪᱟ ᱠᱟᱛᱮ ᱫᱚ ᱪᱮᱫ ᱮᱢ ᱧᱟᱢᱟ, ᱠᱤᱱᱛᱩ ᱱᱚᱣᱟ ᱚᱱᱛᱚᱨ ᱨᱮᱫᱚ ᱢᱮᱱᱟᱜ ᱟᱱᱟᱝ ᱟᱹᱰᱤ ᱨᱚᱠᱚᱢ ᱡᱤᱱᱤᱥ᱾ ᱚᱱᱟ ᱫᱚᱧ ᱞᱟᱹᱭᱮᱫ ᱛᱟᱦᱮᱸ ᱠᱟᱱ ᱯᱚᱧᱪᱚ ᱤᱱᱫᱨᱤᱭᱚ ᱥᱮ ᱯᱚᱧᱪᱚ ᱡᱟᱦᱟᱸ ᱠᱚ ᱢᱮᱛᱟᱜ ᱠᱟᱱᱟ ᱥᱚᱲᱚ ᱨᱤᱯᱩ, ᱱᱚᱜᱼᱚ ᱱᱚᱣᱟ ᱠᱚ ᱡᱤᱱᱤᱥ ᱜᱮ ᱟᱵᱚᱱᱟᱜ ᱚᱱᱛᱚᱨ ᱵᱷᱤᱛᱤᱨ ᱨᱮ ᱫᱚᱭ ᱩᱫᱽᱜᱟᱹᱣ ᱮᱫᱟ ᱥᱚᱵ ᱥᱚᱢᱚᱭ᱾ ᱚᱠᱟᱴᱟᱜ ᱮᱢ ᱪᱮᱛᱟᱱᱮᱭᱟ? ᱚᱠᱟᱴᱟᱜ ᱫᱟᱭᱟ ᱫᱩᱞᱟᱹᱲ? ᱜᱷᱟᱱᱮ ᱩᱱᱤ ᱪᱮᱛᱟᱱᱚᱜ ᱠᱟᱱᱟᱭ, ᱜᱷᱟᱱᱮ ᱦᱤᱝᱥᱟᱹ ᱥᱩᱭᱟᱹᱭ ᱪᱮᱛᱟᱱᱚᱜ ᱠᱟᱱᱟ᱾ ᱱᱚᱜᱼᱚᱭ ᱡᱮ ᱵᱟᱨᱭᱟ ᱡᱤᱱᱤᱥ ᱵᱟᱨ ᱵᱟᱨ, ᱵᱟᱨ ᱵᱟᱨ ᱩᱴᱷᱟᱹᱱᱟᱢᱟ ᱦᱩᱭᱩᱜ ᱠᱟᱱᱟ᱾ ᱫᱟᱭᱟ ᱫᱩᱞᱟᱹᱲ ᱚᱠᱟ ᱥᱚᱢᱚᱭ ᱫᱚ ᱞᱟᱛᱟᱨᱚᱜ ᱠᱟᱱᱟ, ᱩᱱ ᱫᱚ ᱠᱤᱱᱛᱩ ᱩᱜᱽᱨᱚᱛᱟ ᱢᱟᱱᱚᱥᱤᱠᱚᱛᱟ ᱦᱤᱡᱩᱜ ᱠᱟᱱᱟ᱾ ᱟᱨ ᱩᱜᱽᱨᱚᱛᱟ ᱡᱚᱠᱷᱚᱱᱮ ᱵᱟᱲᱦᱟᱜ ᱠᱟᱱᱟ, ᱤᱱ ᱠᱷᱟᱱ ᱜᱮ ᱠᱤᱱᱛᱩ ᱫᱟᱭᱟ ᱫᱩᱞᱟᱹᱲ ᱫᱚᱭ ᱛᱟᱭᱚᱢᱚᱜ ᱠᱟᱱᱟ, ᱞᱟᱛᱟᱨ ᱥᱮᱫ ᱟᱬᱜᱚᱱ ᱠᱟᱱᱟ᱾ ᱥᱚᱵ ᱥᱚᱢᱚᱭ ᱱᱚᱣᱟ ᱫᱚ ᱟᱵᱚᱱᱟᱜ ᱚᱱᱛᱚᱨ ᱵᱷᱤᱛᱨᱤ ᱨᱮ ᱦᱤᱡᱩᱜ ᱠᱟᱱᱟ᱾ ᱟᱵᱚ ᱫᱚᱵᱚᱱ ᱞᱟᱹᱭᱫᱟ, ᱚᱱᱚᱬᱦᱤᱭᱟᱹ ᱫᱚᱭ ᱞᱟᱹᱭᱫᱟ, ᱵᱟᱝᱟ, ᱟᱢ ᱫᱚ ᱫᱟᱭᱟ ᱫᱩᱞᱟᱹᱲ ᱫᱚ ᱥᱟᱵ ᱫᱚᱦᱚ ᱠᱟᱜ ᱢᱮ᱾ ᱫᱟᱭᱟ ᱫᱩᱞᱟᱹᱲ ᱨᱮ ᱢᱮᱱᱟᱜᱼᱟ ᱟᱵᱚᱱᱟᱜ ᱚᱱᱛᱚᱨ ᱵᱷᱤᱛᱨᱤ ᱨᱮᱱᱟᱜ ᱵᱮᱱᱟᱣ ᱨᱮᱱᱟᱜ, ᱱᱚᱣᱟ ᱥᱨᱤᱥᱴᱤ ᱨᱮᱱᱟᱜ ᱢᱤᱫᱴᱟᱝ ᱦᱚᱨᱟ᱾ ᱱᱚᱣᱟ ᱦᱚᱨᱟ ᱫᱚ ᱟᱞᱚᱵᱚᱱ ᱨᱟᱹᱯᱩᱫ ᱢᱟ᱾ ᱢᱟ ᱮᱱᱠᱷᱟᱱ ᱛᱮᱦᱮᱧᱟᱜ ᱟᱵᱚᱱᱟᱜ ᱟᱠᱷᱲᱟ ᱫᱚᱵᱚᱱ, ᱛᱮᱦᱮᱧ ᱫᱚᱵᱚᱱ ᱢᱩᱪᱟᱹᱫᱟ᱾ ᱟᱫᱚ ᱟᱠᱷᱲᱟ ᱢᱩᱪᱟᱹᱫ ᱞᱟᱦᱟᱨᱮ ᱵᱤᱡᱚᱭ ᱯᱚᱫᱚ ᱵᱟᱹᱵᱩ ᱴᱷᱮᱱ ᱤᱧ ᱫᱚ ᱟᱨᱦᱚᱸᱧ ᱨᱩᱣᱟᱹᱲ ᱠᱟᱜ ᱠᱟᱱᱟ ᱢᱟᱭᱠᱨᱳᱯᱷᱳᱱ, ᱟᱨ ᱩᱱᱤ ᱜᱮ ᱦᱟᱸᱜ ᱠᱷᱟᱱ ᱥᱩᱠᱨᱮᱛ ᱜᱚᱢᱠᱮ ᱡᱟᱦᱟᱸᱭ ᱫᱚ, ᱩᱱᱤ ᱴᱷᱮᱱ ᱜᱮ, ᱩᱱᱤ ᱜᱮ ᱡᱷᱚᱛᱚ ᱠᱟᱛᱷᱟ ᱦᱟᱸᱜ ᱟᱡ ᱴᱷᱮᱱᱮ ᱞᱟᱹᱭ ᱥᱚᱫᱚᱨ ᱟᱵᱚᱱᱟ᱾ ᱢᱟ ᱮᱱᱠᱷᱟᱱ ᱤᱧ ᱫᱚ ᱛᱮᱦᱮᱧᱟᱜ ᱚᱱᱚᱬᱦᱮ ᱵᱟᱠᱷᱮᱬ ᱥᱮ ᱚᱱᱚᱬᱦᱮ ᱯᱟᱲᱦᱟᱣ ᱟᱠᱷᱲᱟ ᱫᱚ ᱛᱮᱦᱮᱧᱠᱟᱨ ᱢᱚᱛᱚ ᱫᱚᱧ ᱪᱟᱵᱟ ᱦᱟᱛᱟᱲ ᱠᱟᱫᱟ᱾ ᱟᱨᱦᱚᱸ ᱛᱟᱭᱚᱢ ᱫᱤᱱ ᱨᱮ ᱨᱳᱵᱵᱟᱨ ᱦᱤᱞᱳᱜ ᱫᱟᱨᱟᱭ ᱠᱟᱱ ᱥᱤᱸᱜᱮ ᱢᱟᱦᱟ ᱡᱟᱦᱟᱸ ᱫᱚᱠᱚ ᱢᱮᱛᱟᱜᱼᱟ, ᱚᱱᱟ ᱥᱤᱸᱜᱮ ᱢᱟᱦᱟ ᱟᱵᱚᱱᱟᱜ ᱥᱟᱱᱛᱟᱲᱤ ᱛᱮ ᱚᱱᱟ ᱥᱤᱸᱜᱮ ᱢᱟᱦᱟ ᱦᱤᱞᱳᱜ ᱵᱚᱱ ᱟᱨᱚ ᱵᱚᱱ ᱧᱟᱯᱟᱢᱟ᱾ ᱱᱚᱝᱠᱟ ᱜᱮ, ᱱᱚᱜᱼᱚ ᱱᱚᱝᱠᱟ ᱜᱮ 8 ᱴᱟᱲᱟᱝ ᱥᱚᱢᱚᱭ ᱚᱠᱛᱚ ᱨᱮ᱾ ᱢᱟ ᱮᱱᱠᱷᱟᱱ ᱡᱚᱦᱟᱨ ᱤᱧᱟᱹᱜ ᱯᱟᱦᱴᱟ ᱠᱷᱚᱱ᱾ ᱥᱟᱱᱟᱢ ᱠᱚᱜᱮ ᱡᱚᱦᱟᱨ᱾ ᱟᱹᱰᱤ ᱟᱭᱢᱟ ᱜᱷᱟᱹᱲᱤᱡ ᱚᱠᱛᱚ ᱯᱮ ᱮᱢ ᱠᱮᱫ ᱛᱟᱵᱚᱱᱟ, ᱱᱚᱜᱼᱚᱭ ᱯᱨᱟᱭ 1.5 ᱜᱷᱚᱱᱴᱟ ᱞᱮᱠᱟ ᱦᱩᱭ ᱜᱚᱫ ᱮᱱᱟ᱾ ᱟᱫᱚ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱯᱟᱦᱴᱟ ᱠᱷᱚᱱᱟᱜ ᱡᱟᱦᱟᱸ ᱥᱟᱯᱲᱟᱣ ᱞᱮᱱ ᱵᱷᱟᱨᱪᱩᱭᱟᱞ ᱚᱱᱚᱬᱦᱮ ᱟᱠᱷᱲᱟ, ᱱᱚᱣᱟ ᱯᱮ ᱥᱟᱹᱠᱷᱤ ᱥᱚᱵᱷᱟ ᱠᱮᱫ ᱛᱟᱵᱚᱱᱟ᱾ ᱚᱱᱟᱛᱮ ᱫᱚᱲᱦᱟ ᱜᱟᱨᱛᱮ ᱟᱨᱦᱚᱸ ᱜᱩᱱ ᱢᱟᱱᱟᱣ ᱥᱟᱨᱦᱟᱣ ᱡᱚᱦᱟᱨᱤᱧ ᱪᱟᱞ ᱟᱯᱮ ᱠᱟᱱ ᱛᱟᱵᱚᱱᱟ᱾ ᱟᱨᱦᱚᱸ ᱫᱟᱨᱟᱭ ᱠᱟᱱ ᱪᱟᱸᱫᱳ ᱨᱮᱱᱟᱜ ᱱᱚᱝᱠᱟ ᱢᱩᱪᱟᱹᱫ ᱨᱳᱵᱵᱟᱨ ᱥᱮ ᱥᱤᱸᱜᱤ ᱢᱟᱦᱟ ᱦᱤᱞᱳᱜ ᱟᱨᱚ ᱱᱚᱝᱠᱟ ᱫᱚᱲᱦᱟ ᱵᱚᱱ ᱧᱟᱯᱟᱢ ᱢᱟ᱾ ᱮᱱᱦᱤᱞᱳᱜ ᱟᱨᱚ ᱱᱚᱝᱠᱟ ᱜᱮ ᱚᱱᱚᱬᱦᱮ ᱟᱠᱷᱲᱟ ᱥᱟᱱᱟᱢ ᱠᱚᱛᱮ ᱵᱚᱱ ᱥᱟᱹᱠᱷᱤ ᱥᱚᱵᱷᱟᱭᱟ᱾ ᱟᱨ ᱢᱟ ᱛᱚᱵᱮ ᱱᱟᱭᱛᱮ ᱱᱟᱯᱟᱭ ᱛᱮ ᱛᱟᱦᱮᱱ ᱛᱟᱵᱚᱱ ᱯᱮ᱾ ᱟᱨᱦᱚᱸ ᱫᱟᱨᱟᱭ ᱠᱟᱱ ᱥᱤᱸᱜᱤ ᱢᱟᱦᱟ ᱱᱚᱝᱠᱟ ᱵᱚᱱ ᱧᱟᱯᱟᱢ ᱛᱮ ᱚᱱᱚᱬᱦᱮ ᱵᱚᱱ ᱯᱟᱲᱦᱟᱣᱟ᱾ ᱱᱤᱭᱟᱹ ᱠᱟᱛᱷᱟ ᱢᱮᱱ ᱠᱟᱛᱮ ᱜᱮ ᱤᱧᱦᱚᱸ ᱟᱠᱷᱲᱟ ᱫᱚᱧ ᱢᱩᱪᱟᱹᱫᱮᱫ ᱛᱟᱵᱚᱱᱟ᱾ ᱟᱨ ᱱᱚᱣᱟ ᱠᱳᱨᱳᱱᱟ ᱨᱮᱱᱟᱜ ᱟᱵᱚᱦᱟᱣᱟ ᱨᱮ ᱢᱚᱡᱽ ᱛᱮ ᱱᱟᱯᱟᱭ ᱛᱮ ᱥᱟᱱᱟᱢ ᱠᱚᱜᱮ ᱚᱲᱟᱜ ᱨᱮᱜᱮ ᱛᱟᱦᱮᱱ ᱛᱟᱵᱚᱱ ᱯᱮ᱾ ᱟᱨᱦᱚᱸ ᱱᱟᱯᱟᱭ ᱢᱮᱲᱦᱮᱫ ᱛᱤ ᱢᱮᱲᱦᱮᱫ ᱡᱟᱸᱜᱟ ᱟᱛᱮ ᱫᱟᱨᱟᱭ ᱪᱟᱸᱫᱳ ᱨᱮᱱᱟᱜ ᱥᱤᱸᱜᱤ ᱢᱟᱦᱟ ᱨᱮᱵᱚᱱ ᱧᱟᱯᱟᱢ ᱫᱚᱦᱲᱟ ᱫᱟᱲᱮᱭᱟᱜ ᱢᱟ, ᱱᱚᱣᱟ ᱤᱧ ᱪᱟᱸᱫᱳ ᱵᱚᱸᱜᱟ ᱴᱷᱮᱱ ᱱᱮᱦᱚᱨ ᱡᱚᱦᱟᱨᱚᱜ ᱠᱟᱹᱱᱟᱹᱧ᱾ ᱱᱟᱭᱛᱮ ᱱᱟᱯᱟᱭ ᱛᱮ ᱛᱟᱦᱮᱱ ᱛᱟᱵᱚᱱ ᱯᱮ ᱟᱨ ᱫᱚᱥᱟᱨ ᱨᱚᱵᱤᱵᱟᱨ ᱨᱮᱵᱚᱱ ᱧᱟᱯᱟᱢ ᱨᱩᱣᱟᱹᱲᱚᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ, ᱧᱤᱫᱟᱹ ᱡᱚᱦᱟᱨ, ᱥᱟᱹᱜᱩᱱ ᱧᱤᱫᱟᱹ᱾